ᱪᱮᱫ ᱛᱮ ᱜᱤᱫᱽᱨᱟᱹᱧ ᱟᱹᱥᱩᱞ ᱠᱚᱣᱟ? ᱱᱚᱣᱟ ᱢᱟ ᱦᱮᱢᱚᱱᱛ ᱥᱚᱨᱮᱱ ᱥᱚᱨᱠᱟᱨ ᱴᱷᱮᱡ ᱤᱧ ᱪᱟᱞᱟᱣ ᱠᱚᱜ ᱛᱤᱧ ᱢᱟ, ᱟᱨ ᱵᱟᱭ ᱧᱮᱞᱤᱧ ᱠᱷᱟᱡ ᱤᱧ ᱴᱷᱮᱡ ᱱᱚᱰᱮ ᱵᱷᱳᱴ ᱠᱚᱭ ᱟᱞᱚᱭ ᱦᱤᱡᱩᱜ ᱢᱟ᱾ ᱡᱚᱦᱟᱨ, ᱤᱧ ᱜᱮ ᱵᱟᱯᱤ, ᱴᱨᱟᱭᱤᱵᱽ ᱴᱤᱵᱷᱤ ᱨᱮᱭᱟᱜ ᱱᱚᱣᱟ ᱫᱚᱨᱵᱟᱨ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱡᱷᱟᱲᱠᱷᱚᱸᱰ ᱯᱚᱱᱚᱛ ᱡᱟᱦᱟᱸ ᱞᱮᱠᱟ ᱵᱤᱦᱟᱨ ᱠᱷᱚᱱ ᱵᱷᱮᱜᱟᱨ ᱠᱟᱛᱮ 2000 ᱥᱮᱨᱢᱟ ᱨᱮ, ᱡᱟᱦᱟᱸ ᱫᱚ 2000 ᱥᱟᱞ ᱨᱮ ᱡᱟᱦᱟᱸ ᱵᱷᱮᱜᱟᱨ ᱞᱮᱱᱟ, ᱵᱷᱮᱜᱟᱨ ᱠᱟᱛᱮ ᱱᱟᱣᱟ ᱯᱚᱱᱚᱛ ᱵᱮᱱᱟᱣ ᱞᱮᱱᱟ᱾ ᱢᱮᱱᱠᱷᱟᱱ ᱱᱚᱣᱟ ᱨᱮ ᱵᱟᱲᱟᱭᱚᱜ ᱠᱟᱱᱟ, ᱱᱤᱛᱚᱜ ᱡᱟᱦᱟᱸ ᱞᱮᱠᱟ ᱧᱮᱞᱚᱜ ᱠᱟᱱᱟ ᱡᱮ ᱡᱷᱟᱲᱠᱷᱚᱸᱰ ᱯᱚᱱᱚᱛ ᱱᱩᱱᱟᱹᱜ ᱥᱚᱦᱚᱡ ᱛᱮᱫᱚ ᱵᱟᱝ ᱵᱮᱱᱟᱣ ᱠᱟᱱᱟ᱾ ᱱᱚᱣᱟ ᱡᱷᱟᱲᱠᱷᱚᱸᱰ ᱯᱚᱱᱚᱛ ᱵᱮᱱᱟᱣ ᱞᱟᱹᱜᱤᱫ ᱛᱮ ᱟᱹᱰᱤᱜᱟᱱ ᱦᱩᱞᱜᱟᱹᱨᱤᱭᱟᱹ ᱠᱚᱣᱟᱜ ᱢᱟᱭᱟᱝ ᱞᱤᱸᱜᱤ ᱠᱟᱱᱟ᱾ ᱟᱹᱰᱤᱜᱟᱱ ᱦᱩᱞᱜᱟᱹᱨᱤᱭᱟᱹ ᱠᱚᱣᱟᱜ ᱡᱟᱦᱟᱸ ᱮᱱᱮᱢ ᱛᱟᱦᱮᱸ ᱠᱟᱱᱟ ᱡᱮ ᱫᱟᱨᱟᱭ ᱠᱟᱱ ᱫᱤᱱ ᱨᱮ ᱡᱟᱛᱮ ᱟᱹᱫᱤᱵᱟᱹᱥᱤ ᱠᱚ ᱦᱚᱠ ᱠᱚ ᱧᱟᱢ ᱢᱟ, ᱟᱹᱫᱤᱵᱟᱹᱥᱤ ᱠᱚᱣᱟᱜ ᱩᱛᱱᱟᱹᱣ ᱦᱩᱭᱩᱜ ᱢᱟ, ᱟᱹᱫᱤᱵᱟᱹᱥᱤ ᱠᱚ ᱞᱟᱦᱟᱱᱛᱤ ᱰᱟᱦᱟᱨ ᱠᱚ ᱞᱟᱦᱟᱜ ᱢᱟ, ᱚᱱᱟ ᱠᱚᱣᱟᱜ, ᱩᱱᱠᱩ ᱠᱚᱣᱟᱜ ᱱᱚᱣᱟ ᱠᱩᱠᱢᱩ ᱛᱟᱦᱮᱸ ᱠᱟᱱᱟ᱾ ᱚᱱᱟ ᱠᱩᱠᱢᱩ ᱱᱤᱛ ᱦᱟᱹᱵᱤᱡ ᱛᱮ ᱛᱤᱱᱟᱹᱜ ᱜᱮᱞᱮ ᱵᱤᱞᱤ ᱠᱟᱱᱟ ᱟᱨ ᱥᱮ ᱱᱤᱛ ᱦᱟᱹᱵᱤᱡ ᱛᱮ ᱚᱱᱟ ᱠᱩᱠᱢᱩ ᱵᱟᱝ ᱯᱩᱨᱟᱹᱣ ᱠᱟᱱᱟ, ᱱᱚᱣᱟ ᱠᱚ ᱤᱫᱤ ᱠᱟᱛᱮ ᱜᱮ ᱛᱮᱦᱮᱧᱟᱜ ᱱᱚᱣᱟ ᱫᱚᱨᱵᱟᱨ ᱜᱟᱞᱚᱪ ᱟᱠᱷᱲᱟ᱾ ᱟᱨ ᱛᱮᱦᱮᱧᱟᱜ ᱱᱚᱣᱟ ᱫᱚᱨᱵᱟᱨ ᱜᱟᱞᱚᱪ ᱨᱮ ᱡᱟᱦᱟᱸ ᱵᱚᱱ ᱵᱟᱲᱟᱭ ᱫᱟᱲᱮᱭᱟᱜ ᱠᱟᱱᱟ, ᱡᱟᱦᱟᱸ ᱫᱚ ᱧᱮᱞᱚᱜ ᱠᱟᱱᱟ ᱡᱮ ᱟᱹᱫᱤᱵᱟᱹᱥᱤ ᱴᱚᱴᱷᱟ ᱡᱟᱦᱟᱸ ᱫᱚ ᱧᱮᱞ ᱧᱟᱢᱚᱜ ᱠᱟᱱᱟ, ᱡᱟᱦᱟᱸ ᱞᱮᱠᱟ ᱦᱩᱭᱱᱟ ᱫᱩᱢᱠᱟ, ᱦᱩᱭᱱᱟ ᱥᱟᱱᱛᱷᱟᱞ ᱯᱟᱨᱜᱟᱱᱟ, ᱦᱩᱭᱱᱟ ᱱᱚᱣᱟ ᱜᱤᱨᱤᱰᱤ, ᱦᱩᱭᱱᱟ ᱟᱨᱦᱚᱸ ᱧᱮᱞᱚᱜ ᱠᱟᱱᱟ ᱵᱷᱟᱜᱚᱞᱯᱩᱨ ᱦᱩᱭᱱᱟ, ᱱᱚᱣᱟ ᱠᱚᱨᱮ ᱟᱹᱫᱤᱵᱟᱹᱥᱤ ᱠᱚ ᱱᱤᱛᱚᱜ ᱢᱮᱱᱟᱜ ᱟᱠᱟᱫ ᱠᱚᱣᱟ᱾ ᱟᱨ ᱱᱚᱣᱟ ᱠᱚᱨᱮ ᱦᱚᱸ ᱟᱹᱫᱤᱵᱟᱹᱥᱤ ᱢᱮᱱᱟᱜ ᱟᱠᱟᱫ ᱠᱚᱣᱟ ᱡᱟᱦᱟᱸ ᱨᱮ ᱟᱠᱚ ᱞᱟᱦᱟᱱᱛᱤ ᱰᱟᱦᱟᱨ ᱥᱮ ᱩᱛᱱᱟᱹᱣ ᱞᱟᱹᱜᱤᱫ ᱛᱮᱠᱚ ᱠᱩᱨᱩᱢᱩᱴᱩᱭᱮᱫ ᱠᱟᱱᱟ᱾ ᱢᱮᱱᱠᱷᱟᱱ ᱱᱚᱝᱠᱟ ᱦᱚᱸ ᱧᱮᱞᱚᱜ ᱠᱟᱱᱟ ᱡᱮ ᱟᱹᱰᱤᱜᱟᱱ ᱴᱚᱴᱷᱟ ᱨᱮ ᱡᱟᱦᱟᱸ ᱧᱮᱞᱚᱜ ᱠᱟᱱᱟ ᱡᱮ ᱟᱹᱫᱤᱵᱟᱹᱥᱤ ᱢᱮᱱᱟᱜ ᱠᱚᱣᱟ ᱟᱨ ᱟᱹᱰᱤᱜᱟᱱ ᱦᱮᱱᱰᱤᱠᱮᱯ ᱧᱚᱜ ᱜᱮᱭᱟ ᱠᱚ, ᱡᱟᱦᱟᱸ ᱞᱮᱠᱟ ᱩᱱᱠᱩ ᱥᱚᱨᱠᱟᱨ ᱯᱟᱦᱴᱟ ᱠᱷᱚᱱ ᱜᱚᱲᱚ ᱧᱟᱢ ᱞᱟᱹᱠᱛᱤ ᱠᱟᱱᱟ, ᱢᱮᱱᱠᱷᱟᱱ ᱩᱱᱠᱩ ᱜᱚᱲᱚ ᱵᱟᱝ ᱠᱚ ᱧᱟᱢᱮᱫ ᱠᱟᱱᱟ᱾ ᱱᱚᱣᱟ ᱠᱚ ᱜᱟᱞᱢᱟᱨᱟᱣ ᱤᱫᱤ ᱠᱟᱛᱮ ᱜᱮ ᱛᱮᱦᱮᱧᱟᱜ ᱱᱚᱣᱟ ᱫᱚᱨᱵᱟᱨ᱾ ᱟᱨ ᱵᱚᱱ ᱜᱟᱞᱢᱟᱨᱟᱣ ᱫᱟᱲᱮᱭᱟᱜ ᱠᱟᱱᱟ ᱡᱮ ᱵᱚᱱ ᱧᱮᱞ ᱫᱟᱲᱮᱭᱟᱜ ᱠᱟᱱᱟ ᱡᱮ ᱱᱤᱛᱚᱜ ᱟᱹᱰᱤᱜᱟᱱ ᱴᱚᱴᱷᱟ ᱨᱮ ᱡᱟᱦᱟᱸ ᱧᱮᱞᱚᱜ ᱠᱟᱱᱟ ᱡᱮ ᱟᱹᱫᱤᱵᱟᱹᱥᱤ ᱢᱮᱱᱟᱜ ᱟᱠᱟᱫ ᱠᱚᱣᱟ, ᱩᱱᱠᱩ ᱞᱟᱦᱟᱜ ᱞᱟᱹᱜᱤᱫ ᱛᱮ ᱧᱮᱞᱚᱜᱚᱜ ᱠᱟᱱᱟ ᱡᱮ ᱥᱚᱨᱠᱟᱨ ᱜᱚᱲᱚ ᱮᱢᱚᱜ ᱠᱟᱱᱟᱭ, ᱢᱮᱱᱠᱷᱟᱱ ᱚᱱᱟ ᱥᱚᱨᱠᱟᱨᱟᱜ ᱜᱚᱲᱚ ᱛᱤᱱᱟᱹᱜ ᱩᱱᱠᱩ ᱴᱷᱮᱡ ᱥᱮᱴᱮᱨᱚᱜ ᱠᱟᱱᱟ ᱥᱮ ᱵᱟᱝ ᱥᱮᱴᱮᱨᱚᱜ ᱠᱟᱱᱟ, ᱥᱮ ᱛᱤᱱᱟᱹᱜ ᱩᱱᱠᱩ ᱞᱟᱦᱟᱨᱮ ᱞᱟᱹᱜᱤᱫ ᱛᱮ ᱟᱠᱚ ᱮᱴᱠᱮᱴᱚᱬᱮ ᱦᱩᱭᱩᱜ ᱠᱟᱱᱟ, ᱱᱚᱝᱠᱟᱱᱟᱜ ᱜᱟᱯᱟᱞᱢᱟᱨᱟᱣ ᱤᱫᱤ ᱠᱟᱛᱮ ᱜᱮ ᱛᱮᱦᱮᱧᱟᱜ ᱱᱚᱣᱟ ᱫᱚᱨᱵᱟᱨ᱾ ᱛᱮᱦᱮᱧ ᱫᱚᱵᱚᱱ ᱜᱟᱞᱢᱟᱨᱟᱣᱟ ᱡᱟᱦᱟᱸ ᱫᱚ ᱜᱤᱨᱤᱰᱤ, ᱡᱟᱦᱟᱸ ᱫᱚᱵᱚᱱ ᱦᱩᱭ ᱫᱟᱲᱮᱭᱟᱜ ᱠᱟᱱᱟ ᱡᱷᱟᱲᱠᱷᱚᱸᱰ ᱨᱮᱭᱟᱜ ᱢᱤᱫᱴᱟᱝ ᱦᱚᱱᱚᱛ ᱠᱟᱱᱟ᱾ ᱟᱨ ᱜᱤᱨᱤᱰᱤ, ᱡᱟᱦᱟᱸ ᱜᱤᱨᱤᱰᱤ ᱨᱮᱱ ᱜᱮ ᱢᱤᱫ ᱠᱚᱲᱟ ᱢᱮᱱᱟᱭ ᱠᱟᱫᱮᱭᱟ, ᱡᱟᱦᱟᱸ ᱧᱩᱛᱩᱢ ᱠᱟᱱ ᱛᱟᱭᱟ ᱫᱚᱨᱥᱚᱱ ᱢᱩᱨᱢᱩ᱾ ᱟᱨ ᱛᱮᱦᱮᱧ ᱩᱱᱤ ᱫᱚᱨᱥᱚᱱ ᱢᱩᱨᱢᱩ ᱟᱹᱰᱤᱜᱟᱱ ᱮᱴᱠᱮᱴᱚᱬᱮ ᱱᱤᱛᱮ ᱥᱟᱦᱟᱣᱮᱫ ᱠᱟᱱᱟᱭ᱾ ᱩᱱᱤ ᱵᱤᱠᱞᱟᱝ ᱜᱮᱭᱟᱭ, ᱮᱱᱛᱮ ᱨᱮᱦᱚᱸ ᱧᱮᱞᱚᱜ ᱠᱟᱱᱟ ᱡᱮ ᱩᱱᱤ ᱥᱚᱨᱠᱟᱨ ᱯᱟᱦᱴᱟ ᱠᱷᱚᱱᱟᱜ ᱟᱹᱰᱤ ᱞᱮᱠᱟᱱᱟᱜ ᱜᱚᱲᱚ ᱵᱟᱭ ᱧᱟᱢᱮᱫ ᱠᱟᱱᱟᱭ᱾ ᱟᱨ ᱩᱱᱤ ᱧᱮᱞᱚᱜ ᱠᱟᱱᱟ ᱡᱮ ᱟᱹᱰᱤᱜᱟᱱ ᱩᱱᱤ ᱱᱤᱛᱚᱜ ᱮᱴᱠᱮᱴᱚᱬᱮ ᱥᱟᱢᱟᱝ ᱨᱮ ᱦᱮᱡ ᱟᱠᱟᱫᱮᱭᱟ᱾ ᱡᱟᱦᱟᱸ ᱞᱮᱠᱟ ᱧᱮᱞᱚᱜ ᱠᱟᱱᱟ ᱡᱮ ᱩᱱᱤ ᱜᱷᱟᱨᱚᱸᱡᱽ ᱨᱮ ᱧᱮᱞᱚᱜ ᱠᱟᱱᱟ ᱡᱮ ᱯᱮᱭᱟ ᱠᱩᱲᱤ ᱜᱤᱫᱽᱨᱟᱹ ᱢᱮᱱᱟᱜ ᱠᱚ ᱛᱟᱭᱟ, ᱯᱮᱭᱟ ᱜᱤᱫᱽᱨᱟᱹ ᱢᱮᱱᱟᱜ ᱠᱚ ᱛᱟᱭᱟ᱾ ᱟᱨ ᱩᱱᱠᱩ ᱚᱞᱚᱜ ᱯᱟᱲᱦᱟᱜ ᱪᱤᱠᱟᱹᱛᱮ ᱚᱞᱚᱜ ᱯᱟᱲᱦᱟᱜ ᱦᱚᱪᱚ ᱠᱚᱣᱟ? ᱧᱩᱛᱩᱢ ᱫᱚ ᱩᱱᱤᱭᱟᱜ ᱠᱟᱱ ᱛᱟᱭᱟ ᱡᱟᱦᱟᱸ ᱞᱮᱠᱟ ᱫᱚᱨᱥᱚᱱ, ᱢᱮᱱᱠᱷᱟᱱ ᱧᱩᱛᱩᱢ ᱛᱟᱦᱮᱱ ᱛᱩᱞᱩᱡ ᱛᱮ ᱫᱚᱨᱥᱚᱱ ᱫᱚ ᱵᱟᱭ ᱧᱟᱢᱮᱫ ᱠᱟᱱᱟ, ᱩᱱᱤ ᱫᱚ ᱢᱮᱫ ᱛᱮ ᱵᱟᱭ ᱧᱮᱞ ᱧᱟᱢᱮᱫ ᱠᱟᱱᱟ᱾ ᱩᱱᱤ ᱛᱮᱦᱮᱧ ᱚᱱᱠᱟᱱ ᱮᱴᱠᱮᱴᱚᱬᱮ ᱨᱮ ᱢᱮᱱᱟᱭ ᱠᱟᱫᱮᱭᱟ ᱟᱨ ᱩᱱᱤ ᱱᱤᱛ ᱦᱟᱹᱵᱤᱡ ᱛᱮ ᱡᱟᱦᱟᱸ ᱞᱮᱠᱟᱱᱟᱜ ᱜᱚᱲᱚ ᱵᱟᱭ ᱧᱟᱢ ᱫᱟᱲᱮᱭᱟᱜ ᱠᱟᱱᱟ᱾ ᱟᱨ ᱚᱱᱠᱟ ᱜᱮ ᱢᱤᱫᱴᱮᱱ ᱵᱷᱤᱰᱤᱭᱳ ᱩᱱᱤᱭᱟᱜ ᱥᱳᱥᱟᱞ ᱢᱤᱰᱤᱭᱟ ᱨᱮ ᱟᱹᱰᱤ ᱡᱟᱹᱥᱛᱤ ᱵᱷᱟᱭᱨᱟᱞ ᱟᱠᱟᱱ ᱛᱟᱭᱟ᱾ ᱟᱨ ᱛᱮᱦᱮᱧ ᱱᱚᱣᱟ ᱴᱨᱟᱭᱤᱵᱽ ᱴᱤᱵᱷᱤ ᱨᱮᱭᱟᱜ ᱥᱠᱨᱤᱱ ᱨᱮ ᱚᱱᱟ ᱞᱮ ᱨᱟᱠᱟᱵ ᱥᱚᱡᱷᱮ ᱠᱟᱜᱼᱟ᱾ ᱡᱟᱦᱟᱸ ᱞᱮᱠᱟ ᱧᱮᱞᱚᱜ ᱠᱟᱱᱟ ᱡᱮ ᱟᱹᱰᱤᱜᱟᱱ ᱯᱚᱱᱚᱛ ᱨᱮ ᱟᱹᱰᱤᱜᱟᱱ ᱩᱛᱱᱟᱹᱣ ᱨᱮᱭᱟᱜ ᱠᱟᱹᱢᱤ ᱪᱟᱞᱟᱜ ᱠᱟᱱᱟ, ᱢᱮᱱᱠᱷᱟᱱ ᱡᱷᱟᱲᱠᱷᱚᱸᱰ ᱯᱚᱱᱚᱛ ᱨᱮ ᱧᱮᱞ ᱧᱟᱢᱚᱜ ᱠᱟᱱᱟ ᱡᱮ ᱟᱹᱰᱤᱜᱟᱱ ᱟᱹᱫᱤᱵᱟᱹᱥᱤ ᱡᱟᱦᱟᱸᱭ ᱢᱮᱱᱟᱜ ᱠᱟᱜ ᱠᱚᱣᱟ, ᱩᱱᱠᱩ ᱱᱤᱛ ᱦᱟᱹᱵᱤᱡ ᱛᱮ ᱩᱛᱱᱟᱹᱣ ᱨᱮᱭᱟᱜ ᱠᱟᱹᱢᱤ ᱩᱱᱠᱩ ᱴᱷᱮᱱ ᱵᱟᱝ ᱥᱮᱴᱮᱨ ᱠᱟᱱᱟ᱾ ᱟᱨ ᱚᱱᱠᱟᱱᱟᱜ ᱜᱮ ᱡᱟᱦᱟᱸ ᱛᱤᱱᱟᱹᱜ ᱜᱮ ᱮᱴᱠᱮᱴᱚᱬᱮ ᱠᱚ ᱥᱤᱨᱡᱟᱹᱜ ᱠᱟᱱᱟ, ᱚᱱᱟ ᱴᱨᱟᱭᱤᱵᱽ ᱴᱤᱵᱷᱤ ᱥᱠᱨᱤᱱ ᱨᱮ ᱡᱷᱟᱞᱠᱟᱣ ᱨᱟᱠᱟᱵ ᱠᱟᱱᱟ᱾ ᱟᱨ ᱴᱨᱟᱭᱤᱵᱽ ᱴᱤᱵᱷᱤ ᱠᱩᱨᱩᱢᱩᱴᱩᱭᱮᱫ ᱠᱟᱱᱟ ᱡᱮ ᱱᱚᱣᱟ ᱴᱨᱟᱭᱤᱵᱽ ᱴᱤᱵᱷᱤ ᱦᱚᱛᱮᱡ ᱛᱮ ᱡᱟᱦᱟᱸ ᱛᱤᱱᱟᱹᱜ ᱜᱮ ᱟᱹᱫᱤᱵᱟᱹᱥᱤ ᱠᱚ ᱢᱮᱱᱟᱜ ᱠᱟᱜ ᱠᱚᱣᱟ, ᱩᱱᱠᱩᱣᱟᱜ ᱮᱴᱠᱮᱴᱚᱬᱮ ᱱᱚᱣᱟ ᱫᱤᱥᱚᱢ ᱛᱟᱞᱟᱨᱮ ᱥᱚᱫᱚᱨ ᱨᱮᱭᱟᱜ ᱠᱟᱹᱢᱤᱭᱮᱫᱟᱭ᱾ ᱱᱚᱝᱠᱟ ᱜᱮ ᱛᱮᱦᱮᱧ ᱡᱟᱦᱟᱸ ᱵᱚᱱ ᱜᱟᱞᱢᱟᱨᱟᱜ ᱠᱟᱱᱟ, ᱫᱚᱨᱥᱚᱱ ᱢᱩᱨᱢᱩ, ᱡᱟᱦᱟᱸᱭ ᱫᱚ ᱚᱡᱷᱟᱰᱤ ᱨᱮᱱ ᱠᱟᱱᱟᱭ, ᱡᱟᱦᱟᱸ ᱫᱚ ᱦᱚᱱᱚᱛ ᱫᱚ ᱠᱟᱱ ᱛᱟᱭᱟ ᱜᱤᱨᱤᱰᱤ᱾ ᱟᱨ ᱩᱱᱤᱭᱟᱜ ᱮᱴᱠᱮᱴᱚᱬᱮ ᱠᱟᱱ ᱛᱟᱭᱟ ᱡᱮ ᱟᱡ ᱢᱮᱫ ᱠᱷᱚᱱ ᱵᱟᱭ ᱧᱮᱧᱮᱞᱟ, ᱮᱱᱛᱮ ᱨᱮᱦᱚᱸ ᱡᱟᱦᱟᱸ ᱞᱮᱠᱟᱱᱟᱜ ᱥᱩᱵᱤᱫᱷᱟ ᱩᱱᱤ ᱥᱚᱨᱠᱟᱨ ᱯᱟᱦᱴᱟ ᱠᱷᱚᱱ ᱵᱟᱭ ᱧᱟᱢᱮᱫ ᱠᱟᱱᱟ᱾ ᱩᱱᱤᱭᱟᱜ ᱢᱤᱫᱴᱮᱱ ᱵᱷᱤᱰᱤᱭᱳ ᱡᱟᱦᱟᱸ ᱫᱚ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱ ᱛᱟᱭᱟ, ᱟᱨ ᱚᱱᱟ ᱵᱷᱤᱰᱤᱭᱳ ᱜᱮ ᱱᱟᱥᱮᱭᱟᱜ ᱵᱚᱱ ᱧᱮᱞ ᱠᱟᱜ ᱞᱮᱜᱮ᱾ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱩᱱᱤ, ᱡᱟᱦᱟᱸ ᱞᱮᱠᱟ ᱵᱚᱱ ᱧᱮᱞᱮᱫ ᱠᱟᱱ ᱜᱮᱭᱟ ᱡᱮ ᱩᱱᱤ ᱱᱤᱛᱚᱜ ᱟᱵᱚ ᱡᱟᱦᱟᱸ ᱵᱚᱱ ᱧᱮᱞᱮ ᱠᱟᱱᱟ ᱱᱤᱛᱚᱜ ᱫᱚᱨᱥᱚᱱ ᱢᱩᱨᱢᱩᱣᱟᱜ ᱢᱤᱫᱴᱮᱱ ᱵᱷᱤᱰᱤᱭᱳ ᱡᱟᱦᱟᱸ ᱵᱚᱱ ᱱᱤᱛᱚᱜ ᱵᱷᱟᱭᱨᱟᱞᱚᱜ ᱠᱟᱱᱟ ᱥᱳᱥᱟᱞ ᱢᱤᱰᱤᱭᱟ ᱨᱮ, ᱚᱱᱟ ᱵᱚᱱ ᱧᱮᱞ ᱞᱮᱜᱮ᱾ ᱜᱤᱨᱤᱰᱤ, ᱪᱮᱫ ᱛᱮ ᱜᱤᱫᱽᱨᱟᱹᱧ ᱟᱹᱥᱩᱞ ᱠᱚᱣᱟ? ᱱᱚᱣᱟ ᱦᱮᱢᱚᱱᱛ ᱥᱚᱨᱮᱱ ᱥᱚᱨᱠᱟᱨ ᱴᱷᱮᱱ ᱤᱧ ᱪᱟᱞᱟᱣ ᱠᱚᱜ ᱛᱤᱧ ᱢᱟ, ᱟᱨ ᱵᱟᱭ ᱧᱮᱞᱤᱧ ᱠᱷᱟᱡ ᱤᱧ ᱴᱷᱮᱱ ᱱᱚᱰᱮ ᱵᱷᱳᱴ ᱠᱚᱭ ᱟᱞᱚᱭ ᱦᱤᱡᱩᱜ ᱢᱟ᱾ मेरा नाम है दर्शन मुर्मू, ग्राम ओझाडी, जिला गिरिडीह, थाना गांडे, कटरीबाग पंचायत। हाँ, हम इसीलिए आए हैं यहाँ, जो 5 साल से हमको खाली धोखा, धोखा, धोखाबाजी बोल रहा है, कॉलोनी देंगे, वोट दीजिए। और तो हम बाद में जाते हैं तो बोल रहे हैं सर्वे होगा तब मिलेगा, नहीं तो ऐसे नहीं मिलने वाला है। तो हमको रोज दिन ऐसे ठकेगा तो कैसे चलेगा? और जो पेंशन भी मिलता था वो भी हमको 3 महीना से अभी बंद है। 3 महीना से बंद है और अभी बनना आ गया। और मेरा तीन ठो बाल बच्चा है और हम आँख से भी दिखाई नहीं देख पाते हैं, कैसे होगा? इधर तो हमको जो रोजी रोटी मिलता था महीना 1000 रुपया, वो भी बंद कर दिया। प्लस कॉलोनी के लिए हम घर के लिए तलाश कर रहे थे, वो भी नहीं मिल रहा है। तो ऐसे में कैसे होगा? सब इतना हम पूरा ठक्कर मार मार के आज यहाँ गांडे ऑफिस में आए। कितना आदमी को हम बोले, तो लास्ट में यहाँ आना पड़ा हमको। ᱚᱱᱟ ᱛᱮᱜᱮᱧ ᱢᱮᱱᱫᱟ, ᱤᱧ ᱱᱚᱣᱟ ᱤᱧ ᱡᱟᱦᱟᱸᱴᱟᱜ ᱤᱧ ᱨᱚᱲ ᱮᱫᱟ, 5 ᱥᱟᱞ ᱞᱟᱦᱟ ᱠᱷᱚᱡ ᱡᱮ ᱠᱚᱞᱚᱱᱤ ᱵᱚᱞᱮ ᱠᱚ ᱢᱮᱱᱫᱟ, ᱮᱢᱟᱢᱟᱞᱮ, ᱮᱢᱟᱢᱟᱞᱮ, ᱵᱟᱝ ᱦᱩᱭᱩᱜ ᱠᱟᱱᱟ᱾ ᱟᱨ ᱱᱤᱛᱚᱜ ᱥᱚᱦᱨᱟᱭ ᱛᱤᱭᱟᱹᱜ ᱮᱱᱟ, ᱟᱨ ᱥᱚᱦᱨᱟᱭ ᱨᱮ ᱪᱮᱫ ᱨᱤᱧ ᱡᱚᱢ ᱧᱩᱭᱟ? ᱚᱱᱟᱛᱮ ᱤᱧᱤᱧ ᱢᱮᱱᱫᱟ, ᱡᱟᱹᱨᱩᱲ ᱠᱟᱛᱮ ᱱᱚᱣᱟ ᱮᱠᱫᱚᱢ ᱦᱮᱢᱚᱱᱛ ᱥᱚᱨᱠᱟᱨ ᱯᱮ ᱞᱟᱹᱭᱟ, ᱟᱨ ᱤᱧ ᱫᱚ ᱚᱲᱟᱜ ᱛᱟᱦᱮᱱ ᱞᱟᱹᱜᱤᱫ, ᱟᱨ ᱤᱧ ᱫᱚ ᱡᱮ ᱠᱟᱱ ᱛᱤᱧᱟ ᱢᱟᱹᱦᱱᱟᱹ 1000 ᱴᱟᱠᱟᱭ ᱮᱢᱟᱣᱧᱟ, ᱵᱟᱥ ᱤᱱᱟᱹ ᱨᱮᱜᱮ ᱠᱷᱩᱥᱤᱧ ᱛᱟᱦᱮᱱᱟ, ᱤᱱᱟᱹ ᱨᱮᱜᱮ ᱥᱟᱱᱟᱢᱟᱜ ᱤᱧ ᱜᱤᱫᱽᱨᱟᱹ ᱵᱩᱛᱨᱩᱧ ᱧᱮᱞ ᱠᱚᱛᱤᱧᱟ, ᱵᱟᱥ ᱦᱩᱭᱮᱱ ᱛᱤᱧᱟ᱾ ᱢᱟ ᱡᱚᱦᱟᱨ ᱜᱮ᱾ हम बोल रहे हैं, इसीलिए हेमंत सरकार के पास ही माने वीडियो जाए और हेमंत सरकार हमको थोड़ा मदद दे, माने हमको थोड़ा देखिएगा, इसीलिए हम आए हैं यहाँ। और क्या करें, हम लोग रोज दिन ठोकर मारते हैं, कहाँ जाएंगे, कहाँ ना खाएंगे, माने क्या खाएंगे? और बच्चा भी तीन ठो है, जो हम लोग दोनों आदमी विकलांग आदमी है। कुछ थोड़ा ऐसा मदद कर दीजिएगा तो अच्छा रहेगा। कॉलोनी भी नहीं मिल रहा, वो भी हम लोग को मिल जाता तो अच्छा होगा। और पेंशन तो वो तो मिल रहा था, वो बंद हो गया अभी। और बीडीओ साहब के पास हम गए, बीडीओ वहाँ ब्लॉक हम गए, बोल रहे हैं बीडीओ सर नहीं, बीडीओ साहब नहीं आता है। हम बोल रहे कैसे होगा बीडीओ साहब नहीं आता है तो? रोज दिन ठोकर मारते हैं ब्लॉक, ब्लॉक में वो सब हमको धोखा देता है, बोले बीडीओ साहब ही नहीं है, इसीलिए यहाँ पे आए हैं। और हम लोग जो हीरालाल है, हीरालाल के घर भी गए, वो तो घर में भी नहीं रहता है, कैसे किनको हम बोले? इसीलिए हेमंत सरकार के पास हेमंत सरकार के पास हम निवेदन रखते हैं, हाँ, निवेदन रखते हैं, तो थोड़ा हमको देखिए। ᱱᱤᱛᱚᱜ ᱵᱚᱱ ᱧᱮᱞ ᱠᱮᱜᱼᱟ ᱡᱟᱦᱟᱸ ᱞᱮᱠᱟ ᱫᱚᱨᱥᱚᱱ ᱢᱩᱨᱢᱩ ᱟᱭᱟᱜ ᱡᱟᱦᱟᱸ ᱮᱴᱠᱮᱴᱚᱬᱮ ᱚᱱᱟ ᱞᱟᱹᱭ ᱠᱮᱜᱼᱟᱭ᱾ ᱡᱟᱦᱟᱸ ᱵᱚᱱ ᱧᱮᱞᱚᱜ ᱠᱟᱱᱟ ᱡᱮ ᱱᱤᱛᱚᱜ ᱫᱚᱨᱥᱚᱱ ᱢᱩᱨᱢᱩ ᱞᱮᱠᱟᱜᱮ ᱟᱨᱦᱚᱸ ᱟᱹᱰᱤᱜᱟᱱ ᱟᱹᱫᱤᱵᱟᱹᱥᱤ ᱡᱟᱦᱟᱸ ᱢᱮᱱᱟᱜ ᱟᱠᱟᱫ ᱠᱚᱣᱟ, ᱱᱤᱛ ᱦᱚᱸ ᱱᱚᱝᱠᱟᱱᱟᱜ ᱟᱹᱰᱤᱜᱟᱱ ᱥᱩᱵᱤᱫᱷᱟ ᱠᱷᱚᱱ ᱩᱱᱤ ᱵᱚᱧᱪᱤᱛ ᱢᱮᱱᱟᱜ ᱟᱠᱟᱫ ᱠᱚᱣᱟ᱾ ᱱᱤᱛ ᱦᱟᱹᱵᱤᱡ ᱛᱮ ᱚᱱᱠᱟᱱᱟᱜ ᱥᱩᱵᱤᱫᱷᱟ ᱵᱟᱝ ᱠᱚ ᱧᱟᱢᱮᱫ ᱠᱟᱱᱟ᱾ ᱥᱟᱶᱛᱮ ᱧᱮᱞᱚᱜ ᱠᱟᱱᱟ ᱡᱮ ᱱᱚᱝᱠᱟ ᱫᱚᱨᱥᱚᱱ ᱢᱩᱨᱢᱩ ᱡᱟᱦᱟᱸ ᱞᱮᱠᱟ ᱟᱹᱰᱤ ᱫᱤᱱ ᱠᱷᱚᱱ ᱟᱡ ᱡᱟᱦᱟᱸ ᱞᱮᱠᱟ ᱞᱟᱹᱭᱮᱫ ᱠᱟᱱ ᱛᱟᱦᱮᱱᱟ ᱡᱮ 5 ᱵᱚᱪᱷᱚᱨ ᱠᱷᱚᱱ ᱟᱡ ᱡᱟᱦᱟᱸ ᱞᱮᱠᱟᱱᱟᱜ ᱠᱩᱨᱩᱢᱩᱴᱩ, ᱟᱡ ᱡᱟᱦᱟᱸ ᱞᱮᱠᱟᱱᱟᱜ ᱫᱟᱹᱵᱤ ᱫᱚᱦᱚ ᱞᱮᱫᱟᱭ, ᱟᱡ ᱡᱟᱦᱟᱸ ᱞᱮᱠᱟ ᱥᱚᱨᱠᱟᱨ ᱯᱟᱦᱴᱟ ᱠᱷᱚᱱ ᱜᱚᱲᱚᱭ ᱠᱷᱚᱡ ᱞᱮᱱᱟ, ᱢᱮᱱᱠᱷᱟᱱ ᱚᱱᱠᱟᱱᱟᱜ ᱜᱚᱲᱚ ᱩᱱᱤ ᱵᱟᱭ ᱧᱟᱢ ᱫᱟᱲᱮ ᱟᱠᱟᱫᱼᱟ᱾ ᱥᱟᱶᱛᱮ ᱱᱚᱣᱟ ᱢᱤᱫᱴᱮᱱ ᱢᱟᱨᱟᱝ ᱠᱟᱛᱷᱟ ᱠᱟᱱᱟ ᱡᱮ ᱩᱱᱤ ᱢᱮᱫ ᱛᱮᱦᱚᱸ ᱱᱟᱥᱮ ᱦᱚᱸ ᱵᱟᱭ ᱧᱮᱞ ᱫᱟᱲᱮᱭᱟᱜᱼᱟ, ᱱᱚᱝᱠᱟᱱ ᱠᱟᱛᱷᱟ ᱵᱚᱱ ᱵᱟᱲᱟᱭ ᱫᱟᱲᱮᱭᱟᱜ ᱠᱟᱱᱟ, ᱱᱚᱝᱠᱟᱱ ᱟᱭᱟᱜ ᱯᱟᱦᱴᱟ ᱠᱷᱚᱱ ᱵᱟᱲᱟᱭ ᱟᱠᱟᱱᱟ᱾ ᱟᱨ ᱥᱟᱹᱨᱤ ᱠᱟᱛᱷᱟ ᱠᱟᱱ ᱜᱮᱭᱟ, ᱱᱚᱣᱟ ᱢᱤᱫᱴᱟᱝ ᱟᱹᱰᱤ ᱞᱟᱹᱠᱛᱤ ᱠᱟᱛᱷᱟ ᱠᱟᱱ ᱜᱮᱭᱟ, ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ ᱡᱮ ᱥᱚᱨᱠᱟᱨ ᱯᱟᱦᱴᱟ ᱠᱷᱚᱱ ᱟᱹᱰᱤ ᱞᱮᱠᱟᱱᱟᱜ ᱜᱚᱲᱚ ᱠᱚ ᱮᱢᱟ ᱠᱚ ᱠᱟᱱᱟ, ᱟᱨ ᱱᱚᱝᱠᱟᱱ ᱦᱚᱲ ᱮᱠᱟᱞ ᱜᱚᱲᱚ ᱮᱢ ᱞᱟᱹᱠᱛᱤ ᱠᱟᱱ ᱜᱮᱭᱟ᱾ ᱥᱟᱶᱛᱮ ᱧᱮᱞᱚᱜ ᱠᱟᱱᱟ ᱡᱮ ᱱᱚᱝᱠᱟᱱ ᱡᱟᱦᱟᱸ ᱛᱤᱱᱟᱹᱜ ᱵᱤᱱ ᱞᱟᱹᱭ ᱫᱟᱲᱮᱭᱟᱜ ᱠᱟᱱᱟ ᱡᱮ ᱩᱱᱤ ᱡᱟᱦᱟᱸ ᱞᱮᱠᱟ ᱞᱟᱹᱭ ᱠᱮᱜᱼᱟ ᱡᱮ ᱵᱷᱳᱴ ᱚᱠᱛᱚ ᱜᱷᱟᱹᱲᱤᱡ ᱡᱟᱦᱟᱸ ᱞᱮᱠᱟ ᱟᱹᱰᱤᱜᱟᱱ ᱟᱹᱜᱩᱣᱟᱹᱱ ᱠᱚ ᱟᱠᱚ ᱚᱲᱟᱜ ᱨᱮᱠᱚ ᱦᱤᱡᱩᱜ ᱠᱟᱱᱟ, ᱟᱠᱚ ᱟᱹᱛᱩ ᱨᱮᱠᱚ ᱦᱤᱡᱩᱜ ᱠᱟᱱᱟ ᱟᱨ ᱟᱹᱰᱤᱜᱟᱱ ᱫᱟᱹᱵᱤ ᱟᱠᱚ ᱠᱚ ᱞᱟᱹᱭ ᱦᱚᱴᱚ ᱠᱟᱜ ᱠᱟᱱᱟ, ᱟᱹᱰᱤᱜᱟᱱ ᱢᱟᱨᱟᱝ ᱢᱟᱨᱟᱝ ᱠᱟᱛᱷᱟ ᱠᱚ ᱞᱟᱹᱭ ᱦᱚᱴᱚ ᱠᱟᱜ ᱠᱟᱱᱟ ᱡᱮ ᱱᱚᱣᱟ ᱟᱞᱮ ᱞᱮ ᱡᱤᱛᱟᱹᱣ ᱞᱮᱱᱠᱷᱟᱱ ᱱᱚᱝᱠᱟ ᱵᱷᱳᱴ ᱞᱮ, ᱱᱚᱝᱠᱟ ᱞᱮ ᱠᱚᱨᱟᱣ ᱫᱟ, ᱱᱚᱝᱠᱟ ᱞᱮ ᱠᱚᱨᱟᱣᱟ᱾ ᱢᱮᱱᱠᱷᱟᱱ ᱱᱚᱣᱟ ᱤᱫᱤ ᱠᱟᱛᱮ ᱡᱟᱦᱟᱸ ᱧᱮᱞᱚᱜ ᱠᱟᱱᱟ, ᱱᱚᱣᱟ ᱨᱮ ᱡᱟᱦᱟᱸ ᱟᱡᱟᱜ ᱡᱟᱦᱟᱸ ᱫᱩᱠ ᱨᱮᱭᱟᱜ ᱠᱟᱛᱷᱟ ᱡᱟᱦᱟᱸ ᱟᱵᱚ ᱠᱚ ᱛᱟᱞᱟᱛᱮ ᱞᱟᱹᱭᱟᱫ ᱵᱚᱱᱟ, ᱱᱚᱣᱟ ᱢᱤᱫᱴᱟᱝ ᱦᱟᱦᱟᱲᱟ ᱜᱚᱫ ᱜᱮ ᱵᱟᱲᱟᱭᱚᱜ ᱠᱟᱱᱟ᱾ ᱥᱟᱶᱛᱮ ᱧᱮᱞᱚᱜ ᱠᱟᱱᱟ ᱡᱮ ᱱᱚᱝᱠᱟᱱ ᱪᱤᱛᱟᱹᱨ ᱧᱮᱞ ᱞᱮᱠᱷᱟᱱ ᱱᱚᱣᱟ ᱦᱚᱸ ᱢᱤᱫᱴᱟᱝ ᱢᱚᱱᱮ ᱠᱷᱚᱱ ᱢᱤᱫᱴᱟᱝ ᱟᱸᱥ ᱱᱤᱛᱚᱜ ᱢᱮᱱᱟᱜ ᱠᱟᱫᱟ, ᱢᱤᱫᱴᱟᱝ ᱠᱩᱠᱞᱤ ᱢᱮᱱᱟᱜ ᱟᱠᱟᱫᱟ ᱡᱮ ᱱᱤᱛᱚᱜ ᱧᱮᱞᱚᱜ ᱠᱟᱱᱟ ᱡᱮ ᱫᱤᱥᱚᱢ ᱱᱤᱛᱚᱜ ᱯᱷᱩᱨᱜᱟᱹᱞ ᱠᱟᱛᱮ ᱟᱵᱚ 75 ᱤᱭᱟᱨᱥ ᱦᱩᱭᱩᱜ ᱠᱟᱱᱟ, ᱱᱤᱛᱚᱜ ᱦᱚᱸ ᱟᱵᱚ ᱟᱹᱰᱤᱜᱟᱱ ᱴᱚᱴᱷᱟ ᱨᱮ ᱧᱮᱞᱚᱜ ᱠᱟᱱᱟ ᱡᱮ ᱟᱹᱰᱤ ᱨᱟᱹᱥᱠᱟᱹ ᱵᱚᱱ ᱢᱟᱱᱟᱣᱮᱫ ᱠᱟᱱᱟ, ᱢᱮᱱᱠᱷᱟᱱ ᱧᱮᱞᱚᱜ ᱠᱟᱱᱟ ᱡᱮ ᱱᱚᱝᱠᱟᱱ ᱦᱚᱸ ᱟᱹᱫᱤᱵᱟᱹᱥᱤ ᱴᱚᱴᱷᱟ ᱠᱚ ᱢᱮᱱᱟᱜ ᱟᱠᱟᱫᱟ ᱡᱟᱦᱟᱸ ᱫᱚᱨᱥᱚᱱ ᱢᱩᱨᱢᱩ ᱞᱮᱠᱟᱱ ᱡᱟᱦᱟᱸᱭ ᱦᱚᱲ ᱱᱤᱛ ᱦᱚᱸ ᱥᱚᱨᱠᱟᱨᱟᱜ ᱟᱹᱰᱤᱜᱟᱱ ᱥᱩᱵᱤᱫᱷᱟ ᱠᱷᱚᱱ ᱵᱚᱧᱪᱤᱛ ᱢᱮᱱᱟᱭ ᱠᱟᱫᱮᱭᱟ, ᱟᱹᱰᱤᱜᱟᱱ ᱥᱩᱵᱤᱫᱷᱟ ᱩᱱᱤ ᱴᱷᱮᱱ ᱠᱷᱚᱱ ᱵᱟᱝ ᱥᱮᱴᱮᱨ ᱟᱠᱟᱱᱟ᱾ ᱟᱨ ᱩᱱᱤ ᱜᱚᱲᱚ ᱞᱟᱹᱜᱤᱫ ᱛᱮ ᱱᱤᱛ ᱦᱟᱹᱵᱤᱡ ᱛᱮ ᱡᱟᱦᱟᱸ ᱞᱮᱠᱟ ᱧᱮᱞᱚᱜ ᱠᱟᱱᱟ ᱡᱮ ᱚᱠᱚᱭ ᱦᱚᱸ ᱥᱚᱨᱠᱟᱨ ᱯᱟᱦᱴᱟ ᱠᱷᱚᱱᱟᱜ ᱡᱟᱦᱟᱸ ᱞᱮᱠᱟᱱᱟᱜ ᱦᱚᱲ, ᱡᱟᱦᱟᱸᱭ ᱦᱚᱲ ᱦᱚᱸ ᱛᱤᱸᱜᱩ ᱠᱮᱴᱮᱡ ᱵᱟᱲᱮ ᱵᱟᱹᱱᱩᱜ ᱟᱠᱟᱫᱮᱭᱟ᱾ ᱟᱨ ᱛᱮᱦᱮᱧ ᱢᱤᱫ ᱜᱷᱟᱹᱲᱤ ᱛᱟᱭᱚᱢ ᱜᱮ ᱫᱚᱨᱥᱚᱱ ᱢᱩᱨᱢᱩ ᱟᱵᱚ ᱥᱟᱶᱛᱮ ᱞᱟᱭᱤᱵᱷ ᱡᱩᱲᱟᱜᱼᱟᱭ ᱜᱤᱨᱤᱰᱤ ᱠᱷᱚᱱᱟᱜ᱾ ᱟᱨ ᱛᱮᱦᱮᱧ ᱩᱱᱤᱭᱟᱜ ᱡᱟᱦᱟᱸ ᱫᱩᱠ ᱵᱮᱲᱟ, ᱡᱟᱦᱟᱸ ᱫᱩᱠ ᱠᱷᱚᱵᱚᱨ ᱢᱮᱱᱟᱜ ᱟᱠᱟᱫ ᱛᱟᱭᱟ, ᱩᱱᱤ ᱟᱡ ᱯᱟᱦᱴᱟ ᱠᱷᱚᱱ ᱪᱮᱫ ᱪᱮᱫ ᱞᱟᱹᱭ ᱞᱟᱹᱜᱤᱫ ᱠᱷᱚᱠᱚᱭ ᱠᱟᱱᱟ, ᱟᱨ ᱥᱚᱨᱠᱟᱨ ᱩᱱᱤᱭᱟᱜ ᱪᱮᱫ ᱪᱮᱫ ᱫᱟᱹᱵᱤ ᱢᱮᱱᱟᱜ ᱟᱠᱟᱫᱟ ᱥᱚᱨᱠᱟᱨ ᱴᱷᱮᱱ, ᱚᱱᱟ ᱮᱠᱟᱞ ᱜᱮ ᱟᱸᱡᱚᱢ ᱞᱟᱹᱠᱛᱤ ᱠᱟᱱᱟ᱾ ᱟᱨ ᱤᱧ ᱥᱟᱶᱛᱮ ᱦᱟᱸᱜ ᱫᱚᱨᱥᱚᱱ ᱢᱩᱨᱢᱩ ᱢᱤᱫ ᱜᱷᱟᱹᱲᱤ ᱛᱟᱭᱚᱢ ᱜᱮ ᱦᱟᱸᱜ ᱱᱤᱛᱚᱜ ᱡᱚᱯᱲᱟᱜᱼᱟᱭ᱾ ᱫᱚᱨᱥᱚᱱ ᱢᱩᱨᱢᱩ ᱱᱤᱛᱚᱜ ᱟᱵᱚ ᱥᱟᱶᱛᱮ ᱡᱚᱯᱲᱟᱣ ᱠᱟᱱᱟ, ᱰᱟᱭᱨᱮᱠᱴ ᱜᱤᱨᱤᱰᱤ ᱠᱷᱚᱱ ᱛᱚ ᱞᱟᱭᱤᱵᱷ ᱢᱮᱱᱟᱭ ᱠᱟᱫᱮᱭᱟ᱾ ᱫᱚᱨᱥᱚᱱ ᱜᱚᱢᱠᱮ, ᱡᱚᱦᱟᱨ ᱜᱮ, ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ᱾ ᱦᱮᱸ, ᱡᱚᱦᱟᱨ ᱜᱮ᱾ ᱫᱚᱨᱥᱚᱱ ᱤᱧ ᱫᱚ ᱱᱚᱣᱟᱧ ᱢᱮᱱᱫᱟ ᱡᱮ ᱟᱵᱚ ᱦᱚᱲ ᱦᱚᱯᱚᱱ ᱛᱤᱱᱟᱹᱜ ᱦᱮᱱᱟᱜ ᱵᱚᱱᱟ, ᱞᱮᱠᱤᱱ ᱜᱟᱹᱨᱤᱵ ᱦᱚᱲ ᱫᱚ ᱡᱟᱦᱟᱸᱭ ᱱᱮᱛᱟ ᱠᱟᱱᱟ ᱠᱚ, ᱟᱠᱚᱣᱟᱜ ᱯᱚᱠᱮᱴ ᱠᱚ ᱯᱮᱨᱮᱡ ᱮᱫᱟ, ᱞᱮᱠᱤᱱ ᱦᱚᱲ ᱦᱚᱯᱚᱱ ᱵᱟᱠᱚ ᱧᱮᱞᱮᱫ ᱵᱚᱱᱟ᱾ ᱞᱮᱠᱤᱱ ᱤᱧ ᱫᱚ ᱧᱮᱞ ᱢᱮ, ᱱᱤᱛᱚᱜ ᱪᱮᱫ ᱦᱚᱸ ᱵᱟᱹᱧ ᱪᱮᱠᱟ ᱫᱟᱲᱮᱭᱟᱜᱼᱟ, ᱵᱟᱝ ᱫᱩᱧ ᱠᱟᱹᱢᱤ ᱫᱟᱲᱮᱭᱟᱜᱼᱟ, ᱵᱟᱝ ᱫᱩᱧ ᱪᱮᱫ ᱤᱧ ᱪᱮᱠᱟ ᱫᱟᱲᱮᱭᱟᱜᱼᱟ᱾ ᱯᱮ-ᱯᱮ ᱜᱚᱴᱮᱡ ᱜᱤᱫᱽᱨᱟᱹ ᱦᱮᱱᱟᱜ ᱠᱚᱛᱤᱧᱟ, ᱯᱮ-ᱯᱮ ᱜᱚᱴᱮᱡ ᱜᱤᱫᱽᱨᱟᱹ ᱦᱮᱱᱟᱜ ᱠᱚᱛᱤᱧᱟ, ᱪᱮᱠᱟ ᱠᱟᱛᱮᱧ ᱟᱹᱥᱩᱞ ᱠᱚᱣᱟ? ᱚᱱᱟᱛᱮ ᱤᱧ ᱫᱩᱧ ᱢᱮᱱᱫᱟ, ᱱᱤᱛᱚᱜ ᱡᱮ ᱦᱮᱢᱚᱱᱛ ᱥᱚᱨᱮᱱ ᱮᱠᱟᱞ, ᱮᱠᱟᱞ, ᱮᱠᱟᱞ ᱥᱟᱹᱨᱤ ᱠᱟᱛᱷᱟ ᱠᱟᱱ ᱜᱮᱭᱟ᱾ ᱟᱨ ᱢᱤᱫ ᱜᱷᱟᱹᱲᱤᱡ ᱛᱟᱭᱚᱢ ᱜᱮ ᱦᱟᱸᱜ ᱱᱤᱛᱚᱜ ᱟᱵᱚ ᱡᱟᱦᱟᱸ ᱱᱤᱛᱚᱜ ᱡᱟᱦᱟᱸ ᱫᱩᱨᱜᱟ ᱥᱚᱨᱮᱱ ᱥᱮᱱᱟ ᱨᱮᱱ ᱡᱟᱦᱟᱸᱭ ᱱᱤᱛᱚᱜ ᱵᱚᱱ ᱵᱟᱲᱟᱭ ᱫᱟᱲᱮᱭᱟᱜ ᱠᱟᱱᱟ, ᱡᱟᱦᱟᱸ ᱫᱩᱨᱜᱟ ᱥᱚᱨᱮᱱ ᱥᱮᱱᱟ ᱨᱮᱱ ᱡᱟᱦᱟᱸᱭ ᱱᱤᱛᱚᱜ ᱥᱚᱝᱭᱳᱡᱚᱠ ᱢᱮᱱᱟᱭ ᱠᱟᱫᱮᱭᱟ, ᱩᱱᱤ ᱱᱤᱛᱚᱜ ᱟᱵᱚ ᱥᱟᱶᱛᱮ ᱦᱟᱸᱜ ᱢᱤᱫ ᱜᱷᱟᱹᱲᱤᱡ ᱛᱟᱭᱚᱢ ᱜᱮ ᱦᱟᱸᱜ ᱱᱤᱛᱚᱜ ᱡᱚᱯᱲᱟᱜ ᱟᱭ᱾ ᱱᱤᱛᱚᱜ ᱡᱟᱦᱟᱸ ᱞᱮᱠᱟ ᱫᱚᱨᱥᱚᱱ ᱢᱩᱨᱢᱩ ᱡᱟᱦᱟᱸ ᱞᱮᱠᱟᱭ ᱞᱟᱹᱭ ᱠᱮᱜᱼᱟ ᱡᱮ ᱟᱡ ᱱᱤᱛᱚᱜ ᱟᱹᱰᱤ ᱜᱟᱱ ᱮᱴᱠᱮᱴᱚᱬᱮ ᱨᱮ ᱢᱮᱱᱟᱭ ᱠᱟᱫᱮᱭᱟ, ᱡᱟᱦᱟᱸ ᱞᱮᱠᱟ ᱧᱮᱞᱚᱜ ᱠᱟᱱᱟ ᱡᱮ ᱩᱱᱤ ᱟᱭᱟᱜ ᱚᱲᱟᱜ ᱨᱮ ᱯᱮᱭᱟ ᱜᱤᱫᱽᱨᱟᱹ ᱢᱮᱱᱟᱜ ᱠᱚᱣᱟ ᱟᱨ ᱩᱱᱠᱩ ᱜᱤᱫᱽᱨᱟᱹ ᱪᱤᱠᱟᱛᱮ ᱦᱟᱨᱟ ᱵᱩᱨᱩ ᱠᱚᱣᱟ, ᱩᱱᱠᱩ ᱜᱤᱫᱽᱨᱟᱹ ᱪᱤᱠᱟᱛᱮ ᱩᱱᱤ ᱞᱟᱦᱟ ᱥᱮᱫ ᱮ ᱯᱟᱲᱦᱟᱣ ᱦᱚᱪᱚ ᱠᱚᱣᱟ, ᱱᱚᱣᱟ ᱢᱤᱫᱴᱟᱝ ᱟᱹᱰᱤ ᱢᱟᱨᱟᱝ ᱮᱴᱠᱮᱴᱚᱬᱮ ᱢᱮᱱᱟᱜ ᱟᱠᱟᱫᱟ ᱩᱱᱤ ᱥᱟᱢᱟᱝ ᱨᱮ᱾ ᱩᱱᱤ ᱱᱤᱛᱚᱜ ᱱᱚᱣᱟ ᱠᱚ ᱮᱴᱠᱮᱴᱚᱬᱮ ᱪᱤᱠᱟᱭ ᱡᱟᱸᱜᱮ ᱫᱟᱨᱟᱢᱟᱭ, ᱱᱚᱣᱟ ᱠᱚᱨᱮ ᱮᱠᱟᱞ ᱥᱚᱨᱠᱟᱨ ᱡᱟᱦᱟᱸᱭ ᱢᱮᱱᱟᱭ ᱠᱟᱫᱮᱭᱟ ᱩᱱᱤ ᱯᱟᱹᱣᱲᱤ ᱞᱟᱦᱟ ᱞᱟᱹᱠᱛᱤ ᱠᱟᱱ ᱜᱮᱭᱟ᱾ ᱟᱨ ᱱᱚᱣᱟ ᱠᱚ ᱛᱮᱦᱮᱧᱟᱜ ᱱᱚᱣᱟ ᱜᱟᱯᱟᱞᱢᱟᱨᱟᱣ ᱤᱫᱤ ᱠᱟᱛᱮ, ᱱᱚᱣᱟ ᱜᱟᱯᱟᱞᱢᱟᱨᱟᱣ ᱫᱚ ᱛᱚᱸᱜᱮ ᱨᱮᱜᱮ ᱛᱟᱦᱮᱸ ᱠᱟᱱᱟ᱾ ᱱᱤᱛᱚᱜ ᱦᱩᱰᱤᱧ ᱢᱟᱪᱷᱟ ᱡᱤᱨᱟᱹᱣ ᱨᱮᱭᱟᱜ, ᱡᱤᱨᱟᱹᱣ ᱛᱟᱭᱚᱢ ᱤᱧ ᱨᱩᱣᱟᱹᱲᱟ ᱟᱨᱦᱚᱸ ᱱᱚᱣᱟ ᱜᱟᱯᱟᱞᱢᱟᱨᱟᱣ ᱨᱮᱜᱮ᱾ ᱡᱤᱨᱟᱹᱣ ᱛᱟᱭᱚᱢ ᱟᱯᱮ ᱫᱚᱦᱲᱟ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱱᱤᱛ ᱵᱚᱱ ᱜᱟᱞᱢᱟᱨᱟᱜ ᱠᱟᱱᱟ ᱡᱟᱦᱟᱸ ᱫᱚ ᱫᱚᱨᱥᱚᱱ ᱢᱩᱨᱢᱩ ᱢᱮᱱᱟᱜ ᱠᱟᱫᱮᱭᱟ, ᱡᱟᱦᱟᱸ ᱫᱚ ᱜᱤᱨᱤᱰᱤ ᱨᱤᱱᱤᱡ ᱠᱟᱱᱟᱭ᱾ ᱟᱨ ᱱᱤᱛᱚᱜ ᱧᱮᱞᱚᱜ ᱠᱟᱱᱟ ᱡᱮ ᱩᱱᱤ ᱟᱡ ᱡᱟᱦᱟᱸ ᱢᱮᱫ ᱛᱮ ᱵᱟᱭ ᱧᱮᱧᱮᱞᱟᱭ, ᱚᱱᱟ ᱞᱟᱹᱜᱤᱫ ᱛᱮ ᱱᱤᱛᱚᱜ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ ᱡᱮ ᱥᱚᱨᱠᱟᱨ ᱯᱟᱦᱴᱟ ᱠᱷᱚᱱ ᱟᱹᱰᱤ ᱞᱮᱠᱟᱱᱟᱜ ᱜᱚᱲᱚ ᱮᱢ ᱨᱮᱭᱟᱜ ᱠᱟᱛᱷᱟ ᱡᱚᱠᱷᱚᱱ ᱩᱱᱤ ᱵᱷᱳᱴ ᱨᱮ ᱡᱤᱛᱠᱟᱹᱨᱚᱜ ᱞᱟᱦᱟ ᱢᱟᱲᱟᱝ ᱨᱮ ᱞᱟᱹᱭ ᱦᱚᱴᱚ ᱟᱠᱟᱫ ᱛᱟᱦᱮᱱᱟᱭ, ᱱᱚᱝᱠᱟᱭ ᱞᱟᱹᱭ ᱠᱟᱜᱼᱟ ᱱᱤᱛᱚᱜ ᱫᱚᱨᱥᱚᱱ ᱢᱩᱨᱢᱩ᱾ ᱟᱨ ᱱᱤᱛᱚᱜ ᱧᱮᱞᱚᱜ ᱠᱟᱱᱟ ᱡᱮ ᱱᱤᱛᱚᱜ 5 ᱥᱮᱨᱢᱟ ᱠᱷᱚᱱ ᱦᱚᱸ ᱡᱟᱹᱥᱛᱤ ᱦᱩᱭᱱᱟ, ᱩᱱᱤ ᱱᱤᱛ ᱦᱟᱹᱵᱤᱡ ᱛᱮᱦᱚᱸ ᱡᱟᱦᱟᱸ ᱞᱮᱠᱟᱱᱟᱜ ᱥᱚᱨᱠᱟᱨ ᱯᱟᱦᱴᱟ ᱠᱷᱚᱱ ᱜᱚᱲᱚ ᱵᱟᱭ ᱧᱟᱢ ᱟᱠᱟᱫᱟ᱾ ᱟᱨ ᱩᱱᱤ ᱴᱷᱮᱱ ᱱᱤᱛ ᱦᱟᱹᱵᱤᱡ ᱛᱮ ᱡᱟᱦᱟᱸᱭ ᱟᱹᱢᱟᱹᱞᱤᱭᱟᱹ ᱠᱚ ᱴᱷᱮᱱ ᱩᱱᱤ ᱵᱞᱚᱠ ᱨᱮ ᱪᱟᱞᱟᱣ ᱪᱟᱞᱟᱣ ᱛᱮ ᱞᱟᱸᱜᱟ ᱪᱟᱵᱟᱣ ᱠᱟᱱᱟᱭ, ᱢᱮᱱᱠᱷᱟᱱ ᱱᱤᱛ ᱦᱟᱹᱵᱤᱡ ᱛᱮ ᱡᱟᱦᱟᱸ ᱞᱮᱠᱟᱱᱟᱜ ᱜᱚᱲᱚ ᱱᱤᱛ ᱦᱟᱹᱵᱤᱡ ᱛᱮ ᱥᱚᱨᱠᱟᱨ ᱯᱟᱦᱴᱟ ᱠᱷᱚᱱ ᱵᱟᱭ ᱧᱟᱢ ᱟᱠᱟᱫᱟ᱾ ᱟᱨ ᱛᱮᱦᱮᱧ ᱤᱧ ᱥᱟᱶᱛᱮ ᱱᱤᱛ ᱦᱚᱸ ᱡᱚᱯᱲᱟᱣ ᱢᱮᱱᱟᱭ ᱠᱟᱫᱮᱭᱟ ᱫᱚᱨᱥᱚᱱ ᱢᱩᱨᱢᱩ ᱥᱟᱶᱛᱮ ᱡᱟᱦᱟᱸ ᱞᱮᱠᱟ ᱟᱵᱚ ᱵᱤᱨᱥᱟ ᱦᱟᱸᱥᱫᱟ, DSS ᱨᱮᱱ ᱡᱟᱦᱟᱸ ᱥᱚᱝᱭᱳᱡᱚᱠ ᱠᱟᱱᱟᱭ᱾ ᱜᱚᱢᱠᱮ, ᱵᱟᱱᱟ ᱦᱚᱲ ᱜᱮ ᱡᱚᱦᱟᱨ ᱟᱨ ᱥᱟᱹᱜᱩᱱ ᱫᱟᱨᱟᱢ᱾ ᱡᱚᱦᱟᱨ ᱜᱮ᱾ ᱵᱮᱥᱟ ᱜᱚᱝᱠᱮ, ᱟᱵᱮᱱ ᱴᱷᱮᱱ ᱞᱤᱧ ᱪᱟᱞᱟᱜᱼᱟ᱾ ᱡᱟᱦᱟᱸ ᱞᱮᱠᱟ ᱱᱤᱛᱚᱜ ᱧᱮᱞᱚᱜ ᱠᱟᱱᱟ ᱡᱮ ᱟᱵᱚ ᱥᱟᱶ ᱫᱚ ᱱᱤᱛᱚᱜ ᱜᱤᱨᱤᱰᱤ ᱠᱷᱚᱱ ᱞᱟᱭᱤᱵᱷ ᱡᱚᱲᱟᱣ ᱢᱮᱱᱟᱭ ᱠᱟᱫᱮᱭᱟ, ᱡᱟᱦᱟᱸ ᱞᱮᱠᱟ ᱫᱚᱨᱥᱚᱱ ᱢᱩᱨᱢᱩ ᱢᱮᱱᱟᱭ ᱠᱟᱫᱮᱭᱟ, ᱱᱩᱭ ᱫᱚ ᱜᱤᱨᱤᱰᱤ ᱨᱮᱱ ᱠᱟᱱᱟᱭ᱾ ᱟᱨ ᱱᱤᱛᱚᱜ ᱧᱮᱞᱚᱜ ᱠᱟᱱᱟ ᱡᱮ ᱱᱩᱭ ᱱᱤᱛ ᱦᱟᱹᱵᱤᱡ ᱛᱮ ᱡᱟᱦᱟᱸ ᱞᱮᱠᱟ ᱟᱹᱰᱤ ᱜᱟᱱ ᱜᱚᱲᱚ ᱥᱚᱨᱠᱟᱨ ᱯᱟᱦᱴᱟ ᱠᱷᱚᱱ ᱱᱟᱥᱮᱭᱟᱜ ᱦᱚᱸ ᱵᱟᱭ ᱧᱟᱢ ᱟᱠᱟᱫᱼᱟ, ᱥᱟᱶᱛᱮ ᱡᱟᱦᱟᱸ ᱞᱮᱠᱟ ᱟᱠᱚ ᱴᱷᱮᱱ ᱡᱟᱦᱟᱸ ᱞᱮᱠᱟ ᱵᱷᱳᱴ ᱚᱠᱛᱚ ᱟᱹᱰᱤ ᱜᱟᱱ ᱡᱟᱦᱟᱸ ᱞᱮᱠᱟ ᱥᱚᱨᱠᱟᱨ ᱯᱟᱦᱴᱟ ᱠᱷᱚᱱ ᱟᱹᱰᱤ ᱜᱟᱱ ᱢᱟᱨᱟᱝ ᱢᱟᱨᱟᱝ ᱟᱹᱢᱟᱹᱞᱤᱭᱟᱹ ᱠᱚ ᱥᱮᱴᱮᱨ ᱠᱟᱱ ᱛᱟᱦᱮᱱᱟ ᱟᱨ ᱟᱹᱰᱤ ᱜᱟᱱ ᱣᱟᱫᱟ ᱠᱚ ᱠᱚᱨᱟᱣ ᱞᱮᱜᱼᱟ, ᱢᱮᱱᱠᱷᱟᱱ ᱩᱱᱤ ᱜᱚᱲᱚ ᱮᱢ ᱞᱟᱹᱜᱤᱫ ᱛᱮ, ᱢᱮᱱᱠᱷᱟᱱ ᱱᱤᱛ ᱦᱟᱹᱵᱤᱡ ᱛᱮ ᱚᱱᱠᱟᱱᱟᱜ ᱡᱟᱦᱟᱱᱟᱜ ᱜᱚᱲᱚ ᱵᱟᱭ ᱧᱟᱢ ᱠᱟᱫᱟ᱾ ᱱᱚᱣᱟ ᱨᱮᱭᱟᱜ ᱫᱳᱥ ᱫᱚ ᱚᱠᱚᱭᱟᱜ ᱜᱚᱝᱠᱮ, ᱥᱚᱨᱠᱟᱨᱟᱜ ᱥᱮ ᱚᱠᱚᱭᱟᱜ? ᱡᱟᱦᱟᱸᱭ ᱥᱚᱨᱠᱟᱨ ᱠᱟᱱᱟᱭ, ᱡᱤᱢᱢᱟᱣᱟᱨᱤ ᱛᱚ ᱩᱱᱤᱜᱮ ᱦᱟᱛᱟᱣ ᱦᱩᱭᱩᱜ ᱛᱟᱭᱟ ᱥᱮ᱾ ᱮᱠᱟᱞ᱾ ᱦᱮᱸ, ᱛᱚ ᱚᱱᱟᱛᱮ ᱢᱟᱱ ᱞᱚ ᱡᱟᱦᱟᱸᱭ ᱫᱟᱲᱮ ᱨᱮᱜᱮ ᱵᱟᱹᱱᱩᱭᱟ, ᱩᱱᱤ ᱴᱷᱮᱱ ᱥᱟᱣᱟᱞ ᱩᱴᱷᱟᱹᱣ ᱜᱮ ᱵᱮᱠᱟᱨ ᱜᱮᱭᱟ᱾ ᱮᱠᱟᱞ, ᱮᱠᱟᱞ, ᱱᱚᱣᱟ ᱥᱟᱹᱨᱤ ᱠᱟᱛᱷᱟ ᱠᱟᱱ ᱜᱮᱭᱟ᱾ ᱛᱚ ᱚᱱᱟ ᱪᱚᱞᱛᱮ ᱛᱮ ᱡᱮᱞᱮᱠᱟ ᱡᱷᱟᱲᱠᱷᱚᱸᱰ ᱫᱤᱥᱚᱢ ᱨᱮ ᱦᱚᱲ ᱦᱚᱯᱚᱱᱟᱜ ᱥᱚᱨᱠᱟᱨ ᱵᱮᱱᱟᱣ ᱟᱠᱟᱱᱟ, ᱟᱨ ᱥᱚᱨᱠᱟᱨ ᱨᱮ ᱟᱵᱚᱱ ᱦᱚᱲ ᱦᱚᱯᱚᱱ ᱜᱮᱠᱚ ᱚᱯᱮᱪᱷᱤᱛᱚᱜ ᱠᱟᱱᱟ᱾ ᱟᱨ ᱟᱵᱷᱤ ᱫᱚ ᱡᱷᱟᱲᱠᱷᱚᱸᱰ ᱨᱮᱫᱚ ᱵᱮᱯᱟᱨ ᱪᱟᱞᱟᱜ ᱠᱟᱱᱟ, ᱥᱚᱨᱠᱟᱨ ᱫᱚ ᱵᱟᱝ ᱪᱟᱞᱟᱜ ᱠᱟᱱᱟ᱾ ᱟᱨ ᱱᱚᱣᱟ ᱵᱮᱯᱟᱨ ᱨᱮ ᱟᱵᱚᱱ ᱦᱚᱲ ᱦᱚᱯᱚᱱ ᱛᱚ ᱢᱟᱭᱟᱢ ᱨᱮᱜᱮ ᱵᱟᱹᱱᱩᱜ ᱛᱟᱵᱚᱱᱟ ᱠᱤ ᱵᱮᱯᱟᱨ ᱟᱵᱚᱱ᱾ ᱚᱱᱟ ᱪᱚᱞᱛᱮ ᱛᱮ ᱛᱤᱦᱤᱧ ᱫᱚ ᱟᱵᱚ ᱫᱚ ᱵᱟᱝ ᱫᱚ ᱡᱮ ᱵᱚᱱ ᱥᱳᱪ ᱟᱠᱟᱫ ᱛᱟᱦᱮᱸᱫ, ᱡᱮ ᱢᱩᱫᱽᱫᱟ ᱛᱮ ᱪᱩᱱᱟᱣ ᱦᱩᱭ ᱞᱮᱱ, ᱚᱱᱟ ᱢᱩᱫᱽᱫᱟ ᱫᱚ ᱢᱤᱫᱴᱮᱱ ᱦᱚᱸ ᱵᱟᱝ ᱟᱝᱜᱽᱲᱩ ᱟᱠᱟᱱᱟ ᱡᱟᱢᱤᱱ ᱨᱮ᱾ ᱟᱨ ᱱᱤᱛ ᱫᱚ ᱟᱵᱚᱱ ᱦᱚᱲ ᱠᱚ ᱠᱚᱭᱚᱜ ᱵᱟᱲᱟᱭᱮᱫ ᱛᱟᱵᱚᱱᱟ ᱠᱤ ᱪᱩᱱᱟᱣ ᱢᱩᱫᱟᱹᱣ ᱨᱮ ᱡᱚ 1932 ᱨᱮᱭᱟᱜ ᱠᱷᱟᱛᱤᱭᱟᱱ ᱨᱮᱭᱟᱜ ᱡᱚ ᱡᱤᱠᱨ ᱦᱩᱭ ᱞᱮᱱᱟ, ᱛᱤᱦᱤᱧ ᱫᱚ ᱧᱩᱛᱩᱢ ᱦᱚᱸ ᱵᱟᱝ ᱦᱤᱡᱩᱜ ᱠᱟᱱᱟ᱾ ᱟᱨ ᱡᱚᱞ ᱡᱚᱝᱜᱚᱞ ᱡᱟᱢᱤᱱ ᱨᱮᱭᱟᱜ ᱡᱚ ᱠᱟᱛᱷᱟ ᱛᱟᱦᱮᱸ ᱠᱟᱱᱟ, ᱵᱮᱨᱳᱡᱽᱜᱟᱨᱤ ᱨᱮᱭᱟᱜ ᱡᱚ ᱥᱟᱣᱟᱞ ᱛᱟᱦᱮᱸ ᱠᱟᱱᱟ, ᱥᱛᱷᱟᱱᱤᱭᱚ ᱦᱚᱲ ᱱᱚᱰᱮ ᱱᱚᱠᱨᱤ ᱪᱟᱹᱠᱨᱤ ᱨᱮᱭᱟᱜ ᱵᱟᱛ ᱛᱟᱦᱮᱸ ᱠᱟᱱᱟ, ᱪᱮᱫ ᱦᱚᱸ ᱵᱟᱝ ᱦᱩᱭᱩᱜ ᱠᱟᱱᱟ᱾ ᱱᱤᱛ ᱫᱚ ᱠᱷᱟᱹᱞᱤ ᱵᱮᱯᱟᱨ ᱦᱩᱭᱩᱜ ᱠᱟᱱᱟ᱾ ᱵᱮᱯᱟᱨ ᱪᱮᱫ ᱨᱮᱭᱟᱜ ᱵᱮᱯᱟᱨ ᱦᱩᱭᱩᱜ ᱠᱟᱱᱟ? ᱠᱚᱭᱞᱟ ᱨᱮᱭᱟᱜ ᱵᱮᱯᱟᱨ ᱦᱩᱭᱩᱜ ᱠᱟᱱᱟ᱾ ᱮᱠᱟᱞ᱾ ᱞᱟᱠᱲᱤ ᱨᱮᱭᱟᱜ ᱵᱮᱯᱟᱨ ᱦᱩᱭᱩᱜ ᱠᱟᱱᱟ᱾ ᱮᱠᱟᱞ, ᱮᱠᱟᱞ, ᱱᱚᱣᱟ ᱵᱟᱞᱩ ᱨᱮᱭᱟᱜ ᱵᱮᱯᱟᱨ ᱦᱩᱭᱩᱜ ᱠᱟᱱᱟ᱾ ᱮᱠᱟᱞ ᱥᱟᱹᱨᱤ ᱠᱟᱛᱷᱟ ᱠᱟᱱ ᱜᱮᱭᱟ᱾ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱱᱤᱛᱚᱜ ᱟᱵᱚ ᱥᱟᱶ ᱫᱚᱨᱥᱚᱱ ᱢᱩᱨᱢᱩ ᱡᱟᱦᱟᱸᱭ ᱢᱮᱱᱟᱭ ᱠᱟᱫᱮᱭᱟ, ᱫᱚᱨᱥᱚᱱ ᱢᱩᱨᱢᱩ, ᱟᱢ ᱴᱷᱮᱱ ᱪᱟᱞᱟᱜ ᱠᱟᱱᱟ᱾ ᱫᱚᱨᱥᱚᱱ ᱢᱩᱨᱢᱩ, ᱟᱢᱟᱜ ᱪᱮᱫ ᱪᱮᱫ ᱮᱴᱠᱮᱴᱚᱬᱮ ᱠᱚ ᱢᱮᱱᱟᱜ ᱟᱠᱟᱫ ᱛᱟᱢᱟ, ᱟᱢ ᱠᱟᱹᱴᱤᱡ ᱞᱟᱹᱭ ᱢᱮ᱾ ᱦᱮᱸ, ᱤᱧ ᱫᱚ ᱱᱤᱭᱟᱹ ᱮᱴᱠᱮᱴᱚᱬᱮ ᱜᱮ ᱦᱮᱱᱟᱜ ᱛᱤᱧᱟ᱾ ᱴᱷᱤᱠ ᱜᱮ, ᱱᱤᱛᱚᱜ ᱤᱧ ᱠᱷᱚᱡ ᱢᱟᱨᱟᱝ ᱦᱚᱲ ᱡᱮ ᱨᱚᱲ ᱠᱮᱜ ᱮ, ᱵᱚᱞᱮ ᱤᱧ ᱨᱮᱱ ᱫᱚ ᱵᱟᱵᱟᱭ ᱞᱮᱠᱟᱱ ᱦᱚᱲ ᱠᱟᱱᱟᱭ, ᱩᱱᱤ ᱫᱚ ᱟᱹᱰᱤ ᱱᱟᱯᱟᱭᱮ ᱨᱚᱲᱟ᱾ ᱟᱵᱚ ᱡᱷᱟᱲᱠᱷᱚᱸᱰ ᱨᱮ ᱡᱮ ᱟᱵᱚᱣᱟᱜ ᱪᱟᱞᱟᱜ ᱠᱟᱱ ᱛᱟᱵᱚᱱᱟ, ᱱᱚᱣᱟ ᱫᱚ ᱥᱟᱪᱟ ᱜᱮᱭ ᱨᱚᱲ ᱠᱮᱫᱟ, ᱵᱮᱯᱟᱨ ᱪᱟᱞᱟᱜ ᱠᱟᱱᱟ᱾ ᱞᱮᱠᱤᱱ ᱜᱟᱹᱨᱤᱵ ᱫᱚ ᱵᱟᱠᱚ ᱧᱮᱞᱮᱫ ᱠᱚᱣᱟ, ᱜᱟᱹᱨᱤᱵ ᱫᱚ ᱵᱟᱠᱚ ᱧᱮᱞᱮᱫ ᱠᱚᱣᱟ᱾ ᱤᱧ ᱱᱚᱣᱟ ᱛᱤᱧ ᱢᱮᱱᱫᱟ, ᱤᱧ ᱵᱟᱹᱧ ᱧᱮᱧᱮᱞᱟ᱾ ᱤᱧ ᱡᱮᱢᱚᱱ ᱯᱮ ᱜᱚᱴᱮᱡ ᱜᱤᱫᱽᱨᱟᱹ ᱦᱮᱱᱟᱜ ᱠᱚᱛᱤᱧᱟ, ᱟᱨ ᱤᱧ ᱨᱮᱱ ᱵᱚᱞᱮ ᱚᱲᱟᱜ ᱦᱚᱲ ᱦᱚᱸ, ᱩᱱᱤ ᱦᱚᱸᱭ ᱵᱤᱠᱞᱟᱝ ᱜᱮᱭᱟ᱾ ᱞᱮᱠᱤᱱ ᱤᱧ ᱫᱚ ᱱᱚᱣᱟᱧ ᱢᱮᱱᱟ, ᱵᱚᱞᱮ ᱟᱵᱚᱨᱮᱱ ᱡᱮ ᱢᱩᱠᱷᱢᱚᱱᱛᱨᱤ ᱦᱮᱱᱟᱭ ᱛᱟᱵᱚᱱ, ᱩᱱᱤ ᱴᱷᱮᱡ ᱱᱚᱣᱟᱧ ᱟᱨᱚᱡᱚᱜᱼᱟ, ᱡᱟᱫᱟ ᱛᱮ ᱡᱟᱫᱟ ᱦᱚᱲ ᱦᱚᱯᱚᱱᱮᱢ ᱧᱮᱞ ᱠᱚ ᱛᱟᱵᱚᱱᱟ᱾ ᱟᱨ ᱤᱱᱟᱹ ᱢᱮᱱᱟᱹᱧ ᱪᱮ ᱵᱚᱞᱮ ᱟᱵᱚ ᱫᱚ ᱫᱤᱠᱩ ᱠᱷᱚᱡ ᱟᱭᱢᱟ ᱵᱚᱱ ᱛᱟᱭᱚᱢ ᱪᱟᱵᱟᱭᱮᱱᱟ, ᱛᱟᱭᱚᱢ ᱪᱟᱵᱟᱭᱮᱱᱟ ᱵᱚᱱ᱾ ᱮᱠᱫᱚᱢ ᱱᱚᱝᱠᱟ ᱜᱮ ᱪᱟᱞᱟᱜ ᱛᱟᱵᱚᱱ ᱠᱷᱟᱡ ᱟᱵᱚᱣᱟᱜ ᱫᱚ ᱦᱚᱲ ᱦᱚᱯᱚᱱ ᱫᱚᱵᱚᱱ ᱜᱚᱡᱚᱜᱼᱟ᱾ ᱮᱠᱟᱞ᱾ ᱜᱚᱡᱚᱜ ᱟᱵᱚᱱ, ᱜᱚᱡᱚᱜ ᱟᱵᱚᱱ᱾ ᱤᱧ ᱢᱟ ᱞᱟᱦᱟᱨᱤᱧ ᱜᱚᱡᱚᱜ, ᱞᱮᱠᱤᱱ ᱥᱟᱶ ᱥᱟᱶᱛᱮ ᱡᱟᱦᱟᱸᱭ ᱵᱟᱱᱟᱨ ᱦᱚᱲ, ᱵᱟᱱᱟᱨ ᱢᱮᱫ ᱛᱮᱠᱚ ᱧᱮᱧᱮᱞ ᱠᱟᱱᱟ, ᱩᱱᱠᱩ ᱦᱚᱸᱠᱚ ᱜᱚᱡᱚᱜᱼᱟ᱾ ᱦᱚᱲ ᱦᱚᱯᱚᱱ ᱜᱮ ᱟᱵᱚ ᱱᱚᱣᱟ ᱵᱟᱵᱚᱱ ᱠᱟᱹᱢᱤ ᱠᱷᱟᱡ ᱫᱚ, ᱵᱩᱡᱽ ᱠᱟᱜ ᱢᱮ, ᱦᱚᱲ ᱦᱚᱯᱚᱱ ᱫᱚᱵᱚᱱ ᱪᱟᱵᱟᱭᱮᱱᱟ᱾ ᱟᱨ ᱤᱧ ᱫᱚ ᱯᱟᱲᱦᱟᱣ ᱫᱚᱧ ᱯᱟᱲᱦᱟᱣ ᱜᱮᱭᱟ, ᱢᱮᱴᱨᱤᱠ ᱯᱷᱮᱞ ᱠᱚᱲᱟ ᱠᱟᱹᱱᱟᱹᱧ, ᱚᱱᱟᱛᱮ ᱱᱚᱣᱟ ᱵᱷᱤᱰᱤᱭᱳᱧ ᱵᱷᱟᱭᱨᱟᱞ ᱟᱠᱟᱫᱟ᱾ ᱵᱟᱠᱷᱟᱡ ᱫᱤᱢᱟᱜᱽ ᱫᱚ ᱵᱚᱦᱩᱛ ᱦᱮᱱᱟᱜ ᱛᱤᱧᱟ᱾ ᱟᱨ ᱱᱚᱣᱟ ᱨᱮ ᱡᱩᱫᱤ ᱟᱯᱮ ᱯᱮ ᱠᱳᱥᱤᱥ ᱠᱮᱫᱟ ᱢᱮᱱᱠᱷᱟᱡ, ᱦᱮᱢᱚᱱᱛ ᱥᱚᱨᱮᱱᱮ ᱠᱳᱥᱤᱥ ᱠᱮᱫᱟ ᱢᱮᱱᱠᱷᱟᱡ, ᱛᱚᱵ ᱤᱧ ᱱᱩᱠᱨᱤ ᱦᱚᱸᱧ ᱧᱟᱢ ᱫᱟᱲᱮᱭᱟᱜᱼᱟ᱾ ᱟᱨ ᱵᱟᱭ ᱠᱳᱥᱤᱥ ᱠᱮᱫᱟ ᱢᱮᱱᱠᱷᱟᱡ, ᱤᱧ ᱫᱚ ᱵᱷᱤᱠ ᱢᱟᱸᱜᱟ ᱴᱩᱴ ᱞᱟᱸᱜᱟ ᱜᱤᱧ ᱛᱟᱦᱮᱸᱭᱮᱱᱟ, ᱤᱧ ᱫᱚ ᱠᱚᱭ ᱜᱤᱱᱛᱤ ᱨᱮᱱ ᱦᱚᱲ ᱵᱟᱹᱧ ᱛᱟᱦᱮᱸᱭᱮᱱᱟ᱾ ᱮᱠᱟᱞ, ᱮᱠᱟᱞ, ᱱᱚᱣᱟ ᱠᱟᱛᱷᱟ ᱮᱠᱟᱞ ᱥᱟᱹᱨᱤ ᱠᱟᱛᱷᱟ ᱠᱟᱱ ᱜᱮᱭᱟ᱾ ᱟᱨ ᱡᱟᱦᱟᱸ ᱞᱮᱠᱟ ᱵᱚᱱ, ᱱᱚᱣᱟ ᱤᱫᱤ ᱠᱟᱛᱮ ᱡᱟᱦᱟᱸ ᱞᱮᱠᱟ ᱫᱚᱨᱥᱚᱱ ᱢᱩᱨᱢᱩ ᱜᱚᱢᱠᱮ ᱡᱟᱦᱟᱸ ᱞᱮᱠᱟᱭ ᱞᱟᱹᱭ ᱠᱮᱜᱼᱟ ᱡᱮ ᱱᱚᱣᱟ ᱱᱩᱱᱟᱹᱜ ᱜᱟᱱ ᱮᱴᱠᱮᱴᱚᱬᱮ ᱟᱡ ᱱᱤᱛᱚᱜ ᱥᱟᱦᱟᱣᱮᱫ ᱠᱟᱱᱟᱭ᱾ ᱵᱤᱨᱥᱟ ᱜᱚᱢᱠᱮ, ᱟᱵᱮᱱ ᱴᱷᱮᱱ ᱱᱚᱣᱟ ᱨᱮᱭᱟᱜ ᱛᱮᱞᱟ ᱞᱤᱧ ᱠᱷᱚᱡᱚᱜᱼᱟ ᱜᱚᱢᱠᱮ᱾ ᱟᱹᱞᱤᱧ ᱛᱚ ᱵᱩᱡᱮᱫ ᱜᱮᱭᱟᱞᱤᱧ, ᱫᱚᱨᱥᱚᱱ ᱢᱩᱨᱢᱩ ᱡᱤ ᱡᱚᱭ ᱨᱚᱲ ᱠᱮᱫᱟ, ᱱᱚᱣᱟ ᱫᱚ ᱮᱠᱫᱚᱢ ᱡᱮᱱᱩᱭᱤᱱ ᱠᱟᱛᱷᱟᱭ ᱨᱚᱲ ᱮᱫᱟ᱾ ᱱᱚᱣᱟ ᱫᱚ ᱵᱷᱤᱛᱨᱤ ᱢᱚᱱᱮ ᱠᱟᱛᱷᱟᱭ ᱨᱚᱲ ᱮᱫᱟ, ᱱᱚᱣᱟ ᱫᱚ ᱦᱤᱨᱫᱚᱭ ᱠᱷᱚᱱ ᱨᱚᱲ ᱮᱫᱟ᱾ ᱡᱮᱞᱮᱠᱟᱭ ᱨᱚᱲ ᱮᱫᱟ, ᱡᱮᱞᱮᱠᱟ ᱛᱤᱦᱤᱧ ᱜᱤᱨᱤᱰᱤ ᱡᱤᱞᱟᱹ ᱠᱷᱚᱱ ᱤᱧ ᱴᱷᱮᱱ ᱠᱚ ᱦᱚᱲ ᱠᱚ ᱦᱮᱡ ᱞᱮᱱᱟ, ᱩᱱᱠᱩ ᱠᱚ ᱫᱮᱠᱷᱟᱣ ᱟᱹᱫᱤᱧᱟ, ᱵᱷᱤᱰᱤᱭᱳᱧ ᱩᱫᱩᱜ ᱟᱯᱮᱭᱟ᱾ ᱩᱱᱠᱩ ᱠᱚ ᱫᱮᱠᱷᱟᱣ ᱟᱹᱫᱤᱧᱟ ᱠᱤ ᱪᱮᱫ ᱞᱮᱠᱟ ᱚᱸᱰᱮ ᱫᱷᱟᱲᱞᱮ ᱨᱮ ᱮᱠᱫᱚᱢ ᱟᱵᱚ ᱫᱚ ᱵᱤᱨ ᱜᱮ ᱟᱵᱚᱣᱟᱜ ᱫᱚ ᱯᱟᱦᱪᱟᱱ ᱫᱚ, ᱵᱤᱨ ᱨᱮᱜᱮ ᱵᱚᱸᱜᱟ ᱦᱚᱸ, ᱵᱤᱨ ᱨᱮᱜᱮ ᱟᱵᱚᱣᱟᱜ ᱫᱚ, ᱢᱚᱛᱞᱚᱵ ᱟᱵᱚᱣᱟᱜ ᱫᱟᱠᱟ ᱩᱛᱩ ᱦᱚᱸ, ᱟᱵᱚᱣᱟᱜ ᱫᱚ ᱨᱳᱡᱽᱜᱟᱨ ᱦᱚᱸ ᱵᱤᱨ ᱠᱷᱚᱡ ᱜᱮ᱾ ᱞᱮᱠᱤᱱ ᱦᱮᱢᱟᱱᱛ ᱨᱟᱡᱽ ᱨᱮ ᱱᱤᱛᱚᱜ ᱡᱮᱞᱮᱠᱟ ᱥᱛᱷᱤᱛᱤ ᱦᱤᱡᱩᱜ ᱠᱟᱱᱟ ᱠᱤ ᱡᱟᱞ ᱡᱟᱝᱜᱟᱞ ᱡᱟᱢᱤᱱ ᱯᱮᱱᱮ ᱟᱹᱠᱷᱨᱤᱧ ᱠᱟᱱᱟ ᱱᱤᱛ ᱫᱚ᱾ ᱡᱟᱝᱜᱟᱞ ᱦᱚᱸ ᱟᱹᱠᱷᱨᱤᱧ ᱠᱟᱱᱟ᱾ ᱫᱷᱟᱲᱞᱮ ᱛᱮ ᱚᱸᱰᱮ ᱢᱤᱫᱴᱮᱱ ᱦᱚᱲ ᱦᱚᱯᱚᱱᱮ ᱵᱤᱨᱳᱫᱷ ᱠᱮᱫᱟ, ᱩᱱᱤ ᱛᱚᱠᱚ ᱢᱟᱨᱰᱟᱨ ᱠᱮᱫᱮᱭᱟ᱾ ᱞᱮᱠᱤᱱ ᱛᱤᱦᱤᱧ ᱛᱟᱠ ᱠᱮᱥ ᱦᱚᱸ ᱵᱟᱝ ᱦᱩᱭ ᱞᱮᱱᱟ᱾ ᱵᱟᱵᱩᱞᱟᱞ ᱢᱟᱨᱟᱱᱰᱤ ᱦᱚᱸ ᱚᱸᱰᱮ ᱪᱟᱞᱟᱣ ᱮᱱᱟ᱾ ᱟᱨ ᱵᱟᱵᱩᱞᱟᱞ ᱢᱟᱨᱟᱱᱰᱤ ᱟᱯᱱᱟ ᱪᱷᱮᱛᱨ ᱨᱮ, ᱛᱤᱥᱨᱤ ᱪᱷᱮᱛᱨ ᱨᱮ, ᱩᱱᱤᱭᱟᱜ ᱚᱲᱟᱜ ᱨᱮ ᱚᱸᱰᱮ ᱪᱟᱞᱟᱣ ᱠᱟᱛᱮ ᱦᱟᱥᱛᱮᱯ ᱠᱮᱫᱟ ᱟᱨ ᱩᱱᱤ ᱨᱮᱱ ᱠᱟᱨᱠᱚᱨᱛᱟ ᱠᱚ ᱜᱚᱡ ᱠᱮᱫᱮᱭᱟ᱾ ᱞᱮᱠᱤᱱ ᱵᱟᱵᱩᱞᱟᱞ ᱢᱟᱨᱟᱱᱰᱤ ᱥᱚᱵ, ᱢᱚᱛᱞᱚᱵ, ᱱᱚᱰᱮ ᱫᱚ ᱵᱩᱡᱽ ᱢᱮ, ᱥᱚᱨᱠᱟᱨ ᱟᱨ ᱵᱤᱯᱚᱠᱷ ᱵᱟᱱᱟᱨ ᱢᱤᱞᱟᱹᱣ ᱠᱟᱛᱮ ᱠᱤᱱ ᱴᱷᱤᱠᱟᱹᱫᱟᱨᱤ ᱯᱨᱚᱛᱷᱟ ᱠᱤᱱ ᱪᱟᱞᱟᱣ ᱠᱟᱱᱟ, ᱵᱮᱯᱟᱨ ᱠᱤᱱ ᱪᱟᱞᱟᱣ ᱠᱟᱱᱟ᱾ ᱱᱚᱰᱮ ᱫᱚ ᱡᱟᱱᱛᱟᱣᱟᱜ ᱫᱚ ᱢᱩᱫᱽᱫᱟ ᱫᱚ ᱦᱟᱛᱟᱣ ᱦᱚᱲ ᱫᱚ ᱚᱠᱚᱭ ᱦᱚᱸ ᱵᱟᱹᱱᱩᱜ ᱠᱚᱣᱟ᱾ ᱡᱮᱞᱮᱠᱟ ᱫᱚᱨᱥᱚᱱ ᱢᱩᱨᱢᱩ ᱡᱤ ᱞᱟᱹᱭ ᱮᱫᱟ, ᱱᱚᱠᱨᱤ ᱢᱟᱛᱚ ᱱᱤᱛᱚᱜ ᱚᱱᱮᱠ ᱛᱟᱨᱟ ᱨᱮᱭᱟᱜ ᱱᱚᱰᱮ ᱨᱮᱱ ᱦᱚᱲ ᱤᱪᱪᱷᱟ ᱠᱚ ᱡᱟᱹᱦᱤᱨ ᱟᱠᱟᱫ ᱛᱟᱦᱮᱸᱫ᱾ ᱟᱨ ᱡᱮᱞᱮᱠᱟ ᱦᱮᱢᱟᱱᱛ ᱥᱚᱨᱮᱱ ᱮ ᱞᱟᱹᱭ ᱞᱮᱫᱟ ᱠᱤ ᱵᱟᱝ, 5 ᱞᱟᱠᱷ ᱱᱚᱠᱨᱤ ᱥᱛᱷᱟᱱᱤᱭᱚ ᱦᱚᱲᱤᱧ ᱮᱢᱟ ᱠᱚᱣᱟ᱾ ᱟᱨ ᱡᱮᱭᱥᱮ ᱜᱮ ᱥᱚᱨᱠᱟᱨ ᱵᱮᱱᱟᱜ ᱛᱤᱧᱟ, 1 ᱢᱟᱦᱱᱟ ᱟᱱᱫᱟᱨ ᱨᱮ 1932 ᱨᱮ ᱥᱛᱷᱟᱱᱤᱭᱚ ᱱᱤᱛᱤᱧ ᱞᱟᱹᱜᱩᱭᱟ᱾ ᱞᱮᱠᱤᱱ ᱛᱤᱦᱤᱧ ᱫᱚ ᱚᱱᱟ ᱨᱮᱭᱟᱜ ᱧᱩᱛᱩᱢ ᱟᱸᱡᱚᱢ ᱞᱟᱹᱜᱤᱫ ᱦᱚᱸ ᱵᱟᱭ ᱢᱮᱱᱫᱟ᱾ ᱟᱨ ᱡᱮᱞᱮᱠᱟ ᱟᱜᱟᱨ ᱩᱱᱤ ᱱᱤᱛᱚᱜ ᱥᱚᱨᱠᱟᱨ ᱮ ᱪᱟᱞᱟᱣ ᱠᱟᱱᱟ, ᱛᱚ ᱟᱵᱚᱱ ᱡᱷᱟᱲᱠᱷᱚᱸᱰᱤ ᱦᱚᱲ ᱫᱚ ᱪᱟᱵᱟ ᱵᱚᱱᱟ ᱱᱩᱭ ᱟᱵᱚᱱ ᱦᱚᱲ ᱦᱚᱯᱚᱱᱟᱜ ᱨᱟᱡᱽ ᱨᱮᱜᱮ᱾ ᱛᱚ ᱚᱱᱟᱛᱮ ᱡᱮᱞᱮᱠᱟ ᱟᱹᱵᱤᱱ ᱧᱮᱞ ᱮᱫᱟ, ᱠᱚᱭᱞᱟ ᱦᱚᱸ ᱟᱹᱠᱷᱨᱤᱧᱚᱜ ᱠᱟᱱ ᱟᱵᱚᱱ ᱟᱹᱫᱤᱵᱟᱹᱥᱤᱭᱟᱜ ᱡᱟᱢᱤᱱ ᱠᱷᱚᱡ, ᱡᱟᱝᱜᱟᱞ ᱦᱚᱸ ᱪᱟᱞᱟᱜ ᱠᱟᱱ, ᱟᱵᱚ ᱡᱚ ᱟᱹᱫᱤᱵᱟᱹᱥᱤ ᱵᱚᱱ ᱵᱟᱪᱞᱟᱣ ᱠᱟᱜ, ᱚᱱᱟ ᱜᱮᱠᱚ ᱟᱹᱠᱷᱨᱤᱧ ᱠᱟᱱ᱾ ᱱᱤᱛᱚᱜ ᱵᱟᱹᱞᱩ ᱡᱚ ᱠᱚ ᱟᱹᱠᱷᱨᱤᱧ ᱠᱟᱱ, ᱜᱤᱛᱤᱞ ᱠᱚ ᱟᱹᱠᱷᱨᱤᱧ ᱠᱟᱱ, ᱚᱱᱟ ᱦᱚᱸ ᱟᱵᱚᱣᱟᱜ ᱟᱹᱛᱩ ᱠᱷᱚᱡ ᱜᱮ᱾ ᱱᱤᱛᱚᱜ ᱦᱟᱥᱟ ᱦᱚᱸᱠᱚ ᱟᱹᱠᱷᱨᱤᱧ ᱠᱟᱱᱟ, ᱚᱱᱟ ᱦᱚᱸ ᱟᱵᱚᱣᱟᱜ ᱟᱹᱛᱩ ᱠᱷᱚᱡ ᱜᱮ᱾ ᱢᱚᱛᱞᱚᱵ ᱥᱚᱵ ᱞᱮᱠᱟ ᱠᱟᱛᱮ ᱪᱮᱫ ᱮᱢ ᱢᱮᱱᱟ ᱠᱤ ᱡᱷᱟᱲᱠᱷᱚᱸᱰ ᱫᱚ ᱱᱤᱛ ᱫᱚ ᱟᱹᱠᱷᱨᱤᱧᱚᱜ ᱠᱟᱱᱟ᱾ ᱟᱨ ᱦᱟᱛᱟᱣ ᱦᱚᱲ ᱫᱚ ᱚᱠᱚᱭ? ᱟᱹᱠᱷᱨᱤᱧ ᱦᱚᱲ ᱦᱚᱸ ᱢᱚᱛᱞᱚᱵ ᱵᱤᱦᱟᱨ ᱨᱮᱱ ᱦᱚᱲ, ᱟᱨ ᱦᱟᱛᱟᱣ ᱦᱚᱲ ᱦᱚᱸ ᱵᱤᱦᱟᱨ ᱨᱮᱱ ᱦᱚᱲ᱾ ᱞᱮᱠᱤᱱ ᱟᱵᱚᱣᱟᱜ ᱫᱚ ᱡᱟᱭᱜᱟ ᱡᱟᱢᱤᱱ ᱪᱟᱞᱟᱜ ᱠᱟᱱᱟ, ᱵᱟᱝ ᱫᱚ ᱟᱹᱠᱷᱨᱤᱧ ᱵᱚᱱ ᱫᱟᱲᱮᱭᱟᱜ ᱠᱟᱱᱟ ᱟᱨ ᱵᱟᱝ ᱫᱚ ᱦᱟᱛᱟᱣ ᱵᱚᱱ ᱫᱟᱲᱮᱭᱟᱜ ᱠᱟᱱᱟ᱾ ᱟᱨ ᱱᱤᱛᱚᱜ ᱡᱟᱢᱤᱱ ᱨᱮᱭᱟᱜ ᱢᱟᱛᱚ ᱢᱚᱛᱞᱚᱵ ᱚᱛᱱᱟ ᱫᱷᱟᱸᱫᱞᱤ ᱦᱩᱭᱩᱜ ᱠᱟᱱᱟ᱾ ᱟᱹᱫᱤᱵᱟᱹᱥᱤᱭᱟᱜ ᱡᱟᱢᱤᱱ ᱠᱷᱟᱛᱤᱭᱟᱱ ᱪᱮᱧᱡᱽ ᱠᱟᱛᱮ ᱡᱮᱱᱟᱨᱮᱞ ᱵᱮᱱᱟᱣ ᱵᱮᱱᱟᱣ ᱛᱮ ᱟᱨ ᱩᱱᱠᱩ ᱠᱚ ᱟᱹᱠᱷᱨᱤᱧ ᱮᱫᱟ᱾ ᱦᱮᱢᱟᱱᱛ ᱥᱚᱨᱮᱱ ᱴᱷᱮᱱ ᱮᱠ ᱥᱮ ᱮᱠ ᱠᱚᱢᱯᱞᱮᱱ ᱪᱟᱞᱟᱜ ᱠᱟᱱᱟ ᱠᱤ ᱟᱹᱫᱤᱵᱟᱹᱥᱤ ᱦᱚᱲᱟᱜ ᱡᱟᱢᱤᱱ ᱠᱚ ᱨᱮᱡ ᱠᱮᱫ ᱞᱮᱭᱟ, ᱢᱤᱫᱴᱮᱱ ᱦᱚᱸ ᱠᱚᱢᱯᱞᱮᱱ ᱵᱟᱭ ᱦᱟᱛᱟᱣ ᱮᱫᱟ᱾ ᱟᱨ ᱮᱥᱯᱤ ᱟᱨ ᱩᱱᱠᱩ ᱠᱚ ᱫᱟᱞᱟᱞᱤᱭᱮᱫᱟ ᱡᱟᱢᱤᱱ ᱨᱮᱭᱟᱜ, ᱮᱥᱯᱤ ᱟᱨ ᱫᱟᱨᱳᱜᱟ ᱡᱟᱢᱤᱱ ᱨᱮᱭᱟᱜ ᱠᱚ ᱫᱟᱞᱟᱞᱤᱭᱮᱫᱟ᱾ ᱟᱨ ᱚᱱᱟ ᱫᱟᱞᱟᱞᱤ ᱛᱮᱜᱮ ᱱᱤᱛᱚᱜ ᱧᱮᱞ ᱢᱮ, ᱢᱩᱠᱷᱭᱚᱢᱚᱱᱛᱨᱤ ᱦᱚᱸ ᱴᱟᱠᱟ ᱠᱚ ᱥᱮᱴᱮᱨᱟᱭ ᱠᱟᱱᱟ, ᱢᱚᱱᱛᱨᱤ ᱦᱚᱸ ᱴᱟᱠᱟ ᱠᱚ ᱥᱮᱴᱮᱨ ᱟᱠᱚ ᱠᱟᱱᱟ, ᱟᱨ ᱛᱷᱟᱱᱮᱫᱟᱨ ᱟᱨ ᱰᱤᱥᱤ ᱟᱨ ᱮᱥᱯᱤ ᱥᱚᱵ ᱱᱩᱠᱩ ᱴᱟᱠᱟ ᱠᱚ ᱠᱟᱹᱢᱤ ᱠᱟᱱᱟ, ᱠᱷᱟᱹᱞᱤ ᱵᱮᱯᱟᱨ ᱵᱮᱱᱟᱣ ᱠᱟᱛᱮ ᱠᱚ ᱫᱚᱦᱚ ᱠᱟᱜᱼᱟ᱾ ᱟᱨ ᱩᱱᱠᱩ ᱮᱥᱯᱤ ᱟᱨ ᱰᱤᱥᱤ ᱟᱨ ᱫᱟᱨᱳᱜᱟ ᱜᱮ ᱚᱱᱟ ᱡᱟᱭᱜᱟ ᱠᱚ ᱮᱢᱟ ᱠᱚ ᱠᱟᱱᱟ, ᱛᱷᱟᱱᱟ ᱠᱚ ᱮᱢᱟ ᱠᱚ ᱠᱟᱱᱟ, ᱮᱠᱟᱞ, ᱡᱤᱞᱟᱹ ᱠᱚ ᱮᱢᱟ ᱠᱚ ᱠᱟᱱᱟ᱾ ᱮᱠᱟᱞ, ᱮᱠᱟᱞ, ᱮᱠᱟᱞ ᱥᱟᱹᱨᱤ ᱠᱟᱛᱷᱟ, ᱡᱟᱦᱟᱸ ᱞᱮᱠᱟ ᱵᱮᱱ ᱞᱟᱹᱭᱮᱫ ᱠᱟᱱᱟ ᱡᱮ ᱱᱚᱝᱠᱟᱱᱟᱜ ᱟᱹᱰᱤ ᱜᱟᱱ ᱮᱴᱠᱮᱴᱚᱬᱮ ᱦᱩᱭᱩᱜ ᱠᱟᱱᱟ ᱡᱷᱟᱲᱠᱷᱚᱸᱰ ᱯᱚᱱᱚᱛ ᱨᱮ᱾ ᱱᱤᱛᱚᱜ ᱤᱧ ᱫᱚᱨᱥᱚᱱ ᱢᱩᱨᱢᱩ ᱜᱚᱝᱠᱮ ᱴᱷᱮᱱ ᱪᱟᱞᱟᱜᱼᱟ᱾ ᱡᱟᱦᱟᱸ ᱞᱮᱠᱟ ᱫᱚᱨᱥᱚᱱ ᱢᱩᱨᱢᱩ ᱜᱚᱝᱠᱮ, ᱡᱟᱦᱟᱸ ᱞᱮᱠᱟ ᱟᱢᱮᱢ ᱞᱟᱹᱭ ᱠᱟᱜᱼᱟ, ᱵᱷᱤᱰᱤᱭᱳ ᱨᱮ ᱡᱟᱦᱟᱸ ᱞᱮᱠᱟ ᱧᱮᱞᱚᱜ ᱠᱟᱱ ᱛᱟᱦᱮᱱᱟ ᱡᱮ ᱚᱸᱰᱮ ᱟᱹᱰᱤ ᱜᱟᱱ ᱟᱹᱜᱩᱣᱟᱹᱱ ᱚᱱᱟ ᱟᱹᱛᱩ ᱛᱮᱠᱚ ᱥᱮᱴᱮᱨ ᱞᱮᱱᱟ ᱟᱨ ᱩᱱ ᱚᱠᱛᱚ ᱡᱟᱦᱟᱸᱭ ᱵᱷᱳᱴ ᱠᱚᱠᱚᱭ ᱞᱟᱹᱜᱤᱫ ᱠᱚ ᱦᱮᱡ ᱞᱮᱱᱟ ᱟᱨ ᱩᱱᱠᱩ ᱩᱱ ᱚᱠᱛᱚ ᱪᱮᱫ ᱠᱚ ᱠᱟᱛᱷᱟ ᱠᱚ ᱞᱟᱹᱭ ᱦᱚᱴᱚ ᱠᱟᱜ ᱛᱟᱦᱮᱱᱟ? ᱦᱮᱸ, ᱤᱧ ᱜᱮ᱾ ᱦᱮᱸ, ᱦᱮᱸ, ᱢᱮᱱᱫᱟᱹᱧ ᱡᱮ ᱟᱢ ᱡᱚᱠᱷᱚᱱ ᱟᱹᱰᱤ ᱜᱟᱱ ᱟᱹᱜᱩᱣᱟᱹᱱ ᱡᱟᱦᱟᱸ ᱱᱮᱛᱟ ᱠᱚ ᱢᱮᱱᱟᱜ ᱠᱟᱜ ᱠᱚᱣᱟ, ᱚᱱᱟ ᱟᱹᱛᱩ ᱨᱮᱠᱚ ᱪᱟᱞᱟᱣ ᱞᱮᱱᱟ, ᱟᱯᱮ ᱟᱹᱛᱩ ᱡᱟᱦᱟᱸ ᱠᱚ ᱪᱟᱞᱟᱣ ᱞᱮᱱᱟ, ᱟᱨ ᱩᱱᱠᱩ ᱩᱱ ᱚᱠᱛᱚ ᱟᱢ ᱟᱢᱟᱜ ᱮᱴᱠᱮᱴᱚᱬᱮ ᱩᱱᱠᱩᱢ ᱞᱟᱹᱭ ᱠᱟᱜ ᱠᱚᱣᱟ, ᱩᱱ ᱚᱠᱛᱚ ᱩᱱᱠᱩ ᱱᱮᱛᱟ ᱠᱚ ᱪᱮᱫ ᱠᱚ ᱞᱟᱹᱭ ᱞᱮᱜᱼᱟ? ᱱᱮᱛᱟ ᱫᱚ ᱤᱧ ᱫᱚ ᱱᱚᱣᱟ ᱠᱚ ᱢᱮᱛᱟ, ᱵᱚᱞᱮ ᱠᱚ ᱪᱟᱞᱟᱣ ᱞᱮᱱ ᱜᱮᱭᱟ᱾ ᱱᱩᱭ ᱪᱮᱫ ᱮ ᱢᱮᱱ, ᱵᱚᱞᱮ ᱟᱭᱥᱩ ᱴᱚᱞᱟ ᱟᱨᱡᱩᱱ ᱵᱟᱹᱭᱴᱷᱟ, ᱩᱱᱤ ᱫᱚ ᱤᱧ ᱫᱚ ᱠᱟᱠᱟ ᱤᱧ ᱢᱮᱛᱟᱣᱟᱭᱟ, ᱩᱱᱤ ᱦᱚᱸᱭ ᱪᱟᱞᱟᱣ ᱞᱮᱱ ᱜᱮᱭᱟ᱾ ᱟᱨ ᱪᱮᱫ ᱮ ᱢᱮᱱ, ᱩᱱᱤ ᱫᱚ ᱞᱟᱦᱟᱨᱮᱭ ᱪᱟᱞᱟᱣᱱᱟ ᱟᱨᱮ ᱮᱢᱟᱣᱫᱤᱧ ᱜᱮᱭᱟ, ᱮᱴᱟᱜ ᱯᱟᱨᱴᱤ ᱨᱮᱱ ᱦᱚᱲᱮ ᱮᱢᱟᱣᱫᱤᱧᱟ᱾ ᱟᱨ ᱟᱵᱚ ᱡᱮ ᱵᱚᱞᱮ ᱦᱮᱱᱟᱜ ᱠᱚᱣᱟ, ᱩᱱᱠᱩ ᱦᱚᱸ ᱪᱟᱞᱟᱣ ᱫᱚᱠᱚ ᱪᱟᱞᱟᱣ ᱞᱮᱱ ᱜᱮᱭᱟ᱾ ᱟᱫᱚ ᱤᱧ ᱡᱟᱦᱟᱸᱴᱟᱜ ᱤᱧ ᱠᱷᱚᱡᱽ ᱤᱧ ᱫᱚᱦᱚ ᱟᱠᱟᱫ ᱛᱟᱦᱮᱸᱜᱼᱟ, ᱚᱱᱟ ᱫᱚ ᱵᱟᱝ ᱦᱩᱭ ᱞᱮᱱᱟ᱾ ᱤᱧ ᱫᱚ ᱚᱲᱟᱜ ᱵᱟᱹᱱᱩᱜ ᱛᱤᱧᱟ, ᱚᱲᱟᱜ ᱞᱟᱹᱜᱤᱫ ᱠᱷᱚᱡᱽ ᱤᱧ ᱫᱚᱦᱚ ᱟᱠᱟᱫ ᱛᱟᱦᱮᱸᱜᱼᱟ, ᱟᱨ ᱡᱚᱢ ᱧᱩ ᱛᱮᱦᱚᱸ ᱠᱚᱱᱴᱨᱳᱞ ᱜᱮ᱾ ᱟᱫᱚ ᱵᱤᱠᱞᱟᱝ ᱦᱚᱲ ᱫᱚ ᱚᱠᱟᱨᱮᱧ ᱧᱟᱢᱟ ᱮᱱᱛᱮ? ᱮᱠᱟᱞ᱾ ᱵᱤᱠᱞᱟᱝ ᱦᱚᱲ ᱫᱚ ᱵᱟᱛᱚᱧ ᱧᱟᱢ ᱫᱟᱲᱮᱭᱟᱜᱼᱟ ᱤᱧ ᱫᱚ᱾ ᱟᱨ ᱚᱱᱟᱜᱮ ᱤᱧ ᱫᱚ ᱱᱤᱛᱚᱜ ᱟᱨ ᱟᱞᱮ ᱟᱛᱳ ᱨᱮ ᱟᱨ ᱦᱚᱲ ᱦᱚᱯᱚᱱ ᱜᱮ, ᱟᱵᱚ ᱦᱚᱸ ᱦᱚᱲ ᱦᱚᱯᱚᱱ ᱦᱚᱸ ᱱᱟᱥᱮᱭᱟᱜ ᱡᱟᱦᱟᱸᱭ ᱢᱚᱴᱟ ᱧᱚᱜ ᱜᱮᱭᱟ, ᱩᱱᱤ ᱫᱚ ᱢᱮᱱᱟᱭ, "ᱤᱧ ᱠᱷᱚᱡ ᱚᱠᱚᱭ? ᱤᱧ ᱠᱷᱚᱡ ᱚᱠᱚᱭ ᱫᱚ ᱪᱮᱫ?" ᱵᱚᱞᱮ ᱱᱚᱣᱟ ᱠᱟᱛᱷᱟᱧ ᱢᱮᱱᱫᱟ, ᱵᱚᱞᱮ ᱥᱟᱞᱟ ᱱᱩᱭ ᱪᱮᱫ ᱮ ᱪᱤᱠᱟ ᱠᱮᱫᱟ? ᱱᱩᱭ ᱢᱟ ᱢᱟᱨᱟᱝ ᱦᱚᱲᱮ ᱵᱮᱱᱟᱜ ᱪᱚ, ᱢᱟᱨᱟᱝ ᱦᱚᱲᱮ ᱵᱮᱱᱟᱜ᱾ ᱚᱱᱟᱛᱮ ᱟᱫᱚ ᱤᱧ ᱫᱚ ᱩᱱ ᱦᱤᱞᱳᱜ ᱪᱟᱞᱟᱣ ᱞᱮᱱᱟ ᱠᱚ ᱟᱵᱚ ᱥᱚᱢᱟᱡᱽ ᱨᱮᱱ ᱦᱮᱢᱚᱱᱛ ᱥᱚᱨᱮᱱ, ᱵᱚᱞᱮ ᱦᱮᱢᱚᱱᱛ ᱥᱚᱨᱮᱱ ᱠᱟᱠᱟ ᱠᱷᱚᱡ ᱦᱚᱲ ᱠᱚ ᱪᱟᱞᱟᱣ ᱞᱮᱱᱟ᱾ ᱩᱱᱨᱮ ᱤᱧ ᱫᱚ ᱪᱮᱫ ᱠᱚ ᱫᱳᱥᱤ ᱠᱤᱫᱤᱧᱟ? ᱱᱩᱭ ᱫᱚ ᱯᱟᱜᱟᱞ ᱪᱳᱫᱟ ᱠᱟᱱᱟᱭ᱾ ᱟᱪᱪᱷᱟ᱾ ᱪᱮᱫ ᱦᱚᱸ ᱵᱟᱭ ᱵᱟᱲᱟᱭᱟ᱾ ᱟᱨ ᱢᱮᱴᱨᱤᱠ ᱣᱟᱞᱟ ᱠᱚᱲᱟ ᱠᱟᱹᱱᱟᱹᱧ ᱤᱧ ᱫᱚ᱾ ᱵᱟᱝᱞᱟ ᱦᱚᱸᱧ ᱵᱟᱲᱟᱭᱟ, ᱤᱝᱞᱤᱥ ᱦᱚᱸᱧ ᱵᱟᱲᱟᱭᱟ᱾ ᱟᱨ ᱤᱥᱤᱞᱤᱭᱮ ᱱᱚᱣᱟ ᱵᱷᱤᱰᱤᱭᱳ ᱫᱚᱧ ᱵᱷᱟᱭᱨᱟᱞ ᱟᱠᱟᱫᱟ᱾ ᱵᱟᱝᱞᱟ ᱛᱮᱦᱚᱸᱧ ᱨᱚᱲ ᱫᱟᱲᱮᱭᱟᱜᱼᱟ, ᱤᱝᱞᱤᱥ ᱛᱮᱦᱚᱸᱧ ᱨᱚᱲ ᱫᱟᱲᱮᱭᱟᱜᱼᱟ, ᱟᱨ ᱦᱤᱱᱫᱤ ᱛᱮᱦᱚᱸᱧ ᱨᱚᱲ ᱫᱟᱲᱮᱭᱟᱜᱼᱟ, ᱥᱟᱱᱛᱟᱞᱤ ᱛᱮᱦᱚᱸᱧ ᱨᱚᱲ ᱫᱟᱲᱮᱭᱟᱜᱼᱟ᱾ ᱤᱱᱟᱹᱜ ᱵᱩᱲᱵᱟᱠ ᱫᱚ ᱵᱟᱝ ᱠᱟᱹᱱᱟᱹᱧ᱾ ᱟᱨ ᱩᱱᱤ ᱜᱮ ᱵᱷᱤᱰᱤᱭᱳ, ᱵᱚᱞᱮ ᱤᱧ ᱚᱸᱰᱮ ᱠᱚ ᱢᱮᱛᱟᱣᱟᱹᱧ ᱠᱟᱱ ᱛᱟᱦᱮᱸᱫ, ᱵᱚᱞᱮ ᱵᱷᱤᱰᱤᱭᱳ, ᱵᱚᱞᱮ ᱮᱢᱳ ᱥᱟᱦᱮᱵᱽ, ᱵᱚᱞᱮ ᱟᱢ ᱱᱚᱠᱨᱤ ᱞᱮ ᱮᱢᱟᱣᱟᱢᱟ, ᱞᱮᱠᱤᱱ ᱦᱟᱹᱱᱤ ᱜᱮ ᱤᱧ ᱫᱚᱭ ᱜᱟᱲᱵᱟᱲᱟᱣ ᱠᱮᱫ ᱛᱤᱧᱟ᱾ ᱚᱱᱟᱛᱮ ᱱᱚᱣᱟ ᱤᱧ ᱦᱮᱢᱚᱱᱛ ᱥᱚᱨᱠᱟᱨ ᱠᱟᱠᱟ ᱴᱷᱮᱡ ᱤᱧ ᱱᱮᱦᱚᱨᱚᱜ ᱠᱟᱱᱟ, ᱤᱧ ᱫᱚ ᱡᱟᱦᱟᱸ ᱞᱮᱠᱟ ᱠᱟᱛᱮ ᱜᱮ ᱧᱮᱞᱤᱧ, ᱞᱮᱠᱤᱱ ᱤᱧ ᱫᱚ ᱧᱮᱞ ᱪᱟᱹᱦᱤ ᱡᱟᱹᱨᱩᱲ ᱠᱟᱛᱮ᱾ ᱮᱠᱟᱞ᱾ ᱟᱨ ᱱᱤᱱᱟᱹᱜ ᱤᱧ ᱱᱚᱣᱟᱧ ᱢᱮᱱᱫᱟ, ᱤᱧ ᱞᱮᱠᱟᱱ ᱦᱚᱲ, ᱩᱱᱠᱩ ᱡᱟᱦᱟᱸᱭ ᱟᱱᱯᱟᱲ ᱦᱮᱱᱟᱜ ᱠᱚᱣᱟ, ᱜᱚᱣᱟᱨ ᱦᱮᱱᱟᱜ ᱠᱚᱣᱟ, ᱩᱱᱠᱩ ᱱᱤᱛᱚᱜ ᱪᱮᱫ ᱦᱚᱸ ᱵᱟᱠᱚ ᱪᱮᱠᱟ ᱫᱟᱲᱮᱭᱟᱜ ᱠᱟᱱᱟ᱾ ᱥᱮ ᱪᱮᱫ ᱠᱚ ᱪᱮᱠᱟᱭᱮᱫᱟ? ᱤᱧ ᱯᱟᱲᱦᱟᱣ ᱠᱟᱱᱟ, ᱛᱚᱵ ᱛᱮᱜᱮ ᱛᱚ ᱱᱚᱣᱟ ᱫᱚ ᱤᱧ ᱫᱩᱧ ᱠᱟᱱᱰ ᱟᱠᱟᱫᱟ᱾ ᱟᱫᱚ ᱤᱧ ᱫᱩᱧ ᱯᱟᱜᱟᱞ ᱠᱟᱹᱱᱟᱹᱧ? ᱵᱟᱝ, ᱮᱠᱫᱚᱢ ᱥᱟᱹᱨᱤ ᱠᱟᱛᱷᱟ ᱠᱟᱱ ᱜᱮᱭᱟ ᱱᱚᱣᱟ᱾ ᱡᱟᱦᱟᱸ ᱞᱮᱠᱟ ᱫᱚᱨᱥᱚᱱ ᱢᱩᱨᱢᱩ ᱜᱚᱢᱠᱮ ᱡᱟᱦᱟᱸ ᱞᱮᱠᱟᱭ ᱞᱟᱹᱭ ᱠᱮᱫᱟ ᱡᱮ ᱟᱡ ᱱᱤᱛ ᱦᱟᱹᱵᱤᱡ ᱛᱮ ᱢᱮᱴᱨᱤᱠ ᱦᱚᱸᱭ ᱯᱟᱥ ᱠᱟᱜᱼᱟ, ᱡᱟᱦᱟᱸ ᱞᱮᱠᱟ ᱵᱟᱲᱟᱭᱚᱜ ᱠᱟᱱᱟ ᱡᱮ ᱱᱤᱛᱚᱜ ᱥᱚᱨᱠᱟᱨ ᱡᱟᱦᱟᱸ ᱢᱮᱱᱟᱭ ᱠᱟᱫᱮᱭᱟ ᱩᱱᱤ ᱢᱮᱴᱨᱤᱠ ᱯᱟᱥ ᱠᱚ ᱪᱟᱹᱠᱨᱤ ᱮᱢᱟ ᱠᱚ ᱠᱟᱱᱟ, ᱛᱚ ᱱᱚᱝᱠᱟᱱ ᱦᱚᱲ ᱜᱮ ᱮᱠᱟᱞ ᱪᱟᱹᱠᱨᱤ ᱮᱢ ᱞᱟᱹᱠᱛᱤ ᱠᱟᱱᱟ᱾ ᱜᱚᱢᱠᱮ ᱵᱤᱨᱥᱟ ᱜᱚᱢᱠᱮ, ᱱᱚᱣᱟ ᱨᱮᱭᱟᱜ ᱛᱮᱞᱟ ᱟᱵᱮᱱ ᱴᱷᱮᱱ ᱞᱤᱧ ᱠᱷᱚᱡᱚᱜᱼᱟ ᱜᱚᱢᱠᱮ᱾ ᱡᱟᱹᱨᱩᱲ ᱮᱢᱟᱣᱟᱭ ᱪᱟᱦᱤᱭᱮ ᱱᱚᱠᱨᱤ᱾ ᱮᱠ ᱛᱚ ᱟᱵᱚᱱ ᱟᱹᱫᱤᱵᱟᱹᱥᱤ ᱦᱚᱲ ᱟᱴᱷᱣᱟ ᱯᱟᱥ ᱨᱮᱜᱮ ᱱᱚᱠᱨᱤ ᱠᱚ ᱮᱢᱟᱣᱟᱠᱚ ᱠᱟᱱᱟ᱾ ᱫᱩᱥᱨᱟ ᱵᱟᱛ ᱦᱮᱱᱟᱜ ᱠᱤ ᱱᱩᱭ ᱛᱚ ᱢᱮᱴᱨᱤᱠ ᱯᱟᱥ ᱠᱟᱱᱟᱭ᱾ ᱢᱮᱴᱨᱤᱠ ᱯᱟᱥ ᱣᱟᱞᱟ ᱛᱚ ᱟᱵᱷᱤ ᱱᱚᱜᱼᱚᱭ ᱵᱷᱮᱠᱮᱱᱥᱤ ᱠᱚ ᱩᱰᱩᱠ ᱟᱠᱟᱫᱼᱟ ᱥᱚᱪᱤᱵᱟᱞᱚᱭ ᱨᱮ᱾ ᱤᱱᱟᱹᱜ ᱛᱟᱨᱟ ᱨᱮ ᱵᱟᱦᱨᱮ ᱨᱮᱱ ᱫᱤᱠᱩ ᱠᱚ ᱱᱚᱠᱨᱤ ᱠᱚ ᱮᱢᱟᱣᱟᱠᱚ ᱠᱟᱱᱟ, ᱵᱤᱦᱟᱨ, ᱭᱩᱯᱤ, ᱪᱷᱚᱛᱤᱥᱜᱚᱲ ᱨᱮᱱ ᱦᱚᱲ ᱠᱚ ᱮᱢᱟᱣᱟᱠᱚ ᱠᱟᱱᱟ ᱱᱚᱠᱨᱤ᱾ ᱛᱚ ᱱᱩᱭ ᱛᱚ ᱡᱷᱟᱲᱠᱷᱚᱸᱰᱤ ᱦᱚᱲ ᱠᱟᱱᱟᱭ, ᱟᱨ ᱡᱷᱟᱲᱠᱷᱚᱸᱰᱤ ᱦᱚᱲ ᱠᱟᱱ ᱠᱷᱟᱱ ᱱᱩᱭ ᱛᱚ ᱚᱫᱷᱤᱠᱟᱨ ᱢᱮᱱᱟᱜ ᱠᱟᱱ ᱛᱟᱭᱟ, ᱟᱨ ᱱᱩᱭ ᱚᱫᱷᱤᱠᱟᱨ ᱫᱚ ᱧᱟᱢ ᱪᱟᱦᱤᱭᱮ᱾ ᱠᱤᱥᱤ ᱵᱷᱤ ᱦᱟᱞ ᱨᱮ ᱱᱩᱭ ᱫᱚ ᱱᱚᱠᱨᱤ ᱧᱟᱢ ᱪᱟᱦᱤᱭᱮ, ᱤᱥᱞᱤᱭᱮ ᱠᱤ ᱵᱤᱠᱞᱟᱝ ᱦᱚᱸ ᱵᱤᱠᱞᱟᱝ ᱜᱮᱭᱟ, ᱵᱤᱠᱞᱟᱝ ᱨᱮᱭᱟᱜ ᱟᱞᱟᱜᱽ ᱛᱮ ᱱᱩᱭ ᱟᱯᱱᱟᱨ 5% ᱩᱱᱤᱭᱟᱜ ᱚᱫᱷᱤᱠᱟᱨ ᱟᱞᱟᱜᱽ ᱛᱮ ᱦᱮᱱᱟᱜ ᱛᱟᱭᱟ᱾ ᱛᱚ ᱱᱩᱭ ᱛᱟᱨᱟ ᱛᱟᱨᱟ ᱨᱮᱭᱟᱜ ᱱᱩᱭ ᱴᱷᱮᱡ ᱢᱚᱛᱞᱚᱵ ᱯᱚᱡᱤᱴᱤᱵᱷ ᱵᱮᱱᱟᱜ ᱠᱟᱱ ᱛᱟᱭᱟ ᱠᱤ ᱱᱩᱭ ᱫᱚ ᱠᱤᱥᱤ ᱵᱷᱤ ᱦᱟᱞ ᱨᱮ ᱱᱚᱠᱨᱤ ᱧᱟᱢ ᱪᱟᱦᱤᱭᱮ᱾ ᱟᱨ ᱱᱚᱝᱠᱟᱱ ᱱᱚᱝᱠᱟᱱ ᱦᱚᱲ ᱱᱚᱠᱨᱤ ᱠᱚ ᱧᱟᱢ ᱞᱮᱠᱷᱟᱡ ᱫᱚ ᱛᱟᱵ ᱨᱮᱜᱮ ᱟᱵᱚ ᱫᱤᱥᱚᱢ ᱨᱮᱭᱟᱜ ᱫᱚ ᱵᱷᱟᱹᱞᱟᱹᱭ ᱫᱚ ᱦᱩᱭ ᱥᱟᱠᱟᱜᱼᱟ᱾ ᱟᱨ ᱟᱜᱟᱨ ᱱᱚᱝᱠᱟᱱ ᱱᱚᱝᱠᱟᱱ ᱦᱚᱲ ᱦᱚᱸ ᱱᱚᱠᱨᱤ ᱵᱟᱠᱚ ᱧᱟᱢᱟ, ᱛᱚ ᱯᱷᱤᱨ ᱦᱮᱢᱚᱱᱛ ᱥᱚᱨᱠᱟᱨ ᱫᱚ ᱚᱠᱚᱭ ᱞᱟᱹᱜᱤᱫ ᱥᱚᱨᱠᱟᱨᱮ ᱵᱮᱱᱟᱣ ᱠᱟᱜᱼᱟ? ᱟᱵᱚᱱ ᱦᱚᱲ ᱫᱚ ᱚᱠᱚᱭ ᱴᱷᱮᱡ ᱩᱢᱤᱫ ᱞᱮ ᱠᱟᱛᱮ ᱫᱚᱵᱚᱱ ᱪᱟᱞᱟᱜᱼᱟ? ᱟᱠᱷᱤᱨ ᱟᱵᱚ ᱦᱚᱲ ᱦᱚᱯᱚᱱ ᱴᱷᱮᱡ ᱜᱮᱥᱮ ᱩᱢᱤᱫ ᱞᱮ ᱠᱟᱛᱮ ᱫᱚᱵᱚᱱ ᱪᱟᱞᱟᱜᱼᱟ᱾ ᱱᱤᱛᱚᱜ ᱵᱩᱡᱽ ᱢᱮ, ᱨᱚᱜᱷᱩᱣᱟᱨ ᱫᱟᱥ ᱮ ᱛᱟᱦᱮᱸ ᱠᱟᱱᱟ, ᱩᱱ ᱨᱮᱫᱚ ᱵᱚᱱ ᱵᱩᱡᱽ ᱠᱮᱫᱟ, ᱪᱚᱞᱚ ᱫᱤᱠᱩᱣᱟᱜ ᱥᱚᱨᱠᱟᱨ ᱠᱟᱱᱟ, ᱚᱱᱟᱛᱮ ᱦᱚᱲ ᱦᱚᱯᱚᱱᱟᱜ ᱠᱟᱛᱷᱟ ᱵᱟᱠᱚ ᱟᱸᱡᱚᱢ ᱮᱫᱟ᱾ ᱚᱱᱟ ᱪᱚᱞᱛᱮ ᱛᱮ ᱱᱤᱛᱚᱜ ᱞᱟᱜᱽ ᱵᱷᱤᱲ ᱠᱟᱛᱮ ᱱᱚᱜᱼᱚᱭ ᱟᱞᱮ ᱠᱚᱦᱚᱸ ᱞᱮ ᱯᱨᱚᱪᱟᱨ ᱵᱟᱲᱟ ᱠᱮᱫᱟ, ᱠᱷᱩᱵ ᱞᱮ ᱯᱨᱚᱪᱟᱨ ᱠᱮᱫᱟ ᱠᱤ ᱦᱚᱲ ᱦᱚᱯᱚᱱᱟᱜ ᱡᱟᱹᱨᱩᱲ ᱥᱚᱨᱠᱟᱨ ᱵᱮᱱᱟᱜ ᱪᱟᱦᱤᱭᱮ᱾ ᱟᱨ ᱱᱚᱜᱼᱚᱭ ᱦᱚᱲ ᱦᱚᱯᱚᱱᱟᱜ ᱥᱚᱨᱠᱟᱨ ᱠᱚ ᱵᱮᱱᱟᱣ ᱠᱮᱫ ᱛᱟᱵᱚᱱᱟ᱾ ᱱᱚᱜᱼᱚᱭ 28 ᱨᱤᱡᱟᱨᱵᱷᱮᱥᱚᱱ ᱥᱤᱴ ᱨᱮ ᱱᱚᱜᱼᱚᱭ ᱵᱩᱡᱽ ᱢᱮ, ᱭᱩᱯᱤᱮ ᱜᱷᱟᱴᱟᱠ ᱫᱚᱞ ᱫᱚ 26 ᱴᱟᱜ ᱥᱤᱴ ᱮ ᱧᱟᱢ ᱠᱮᱫᱟ, ᱢᱟᱛᱨᱚ ᱵᱷᱟᱡᱽᱯᱟ ᱫᱚ ᱵᱟᱨᱭᱟ ᱜᱮ ᱥᱤᱴ ᱮ ᱧᱟᱢ ᱫᱟᱲᱮᱭᱟᱫᱟ᱾ ᱤᱱᱟᱹᱜ ᱵᱟᱲᱟ ᱥᱚᱢᱚᱨᱛᱷᱚᱱ ᱧᱟᱢ ᱠᱟᱛᱮ ᱵᱟᱫ ᱨᱮᱦᱚᱸ ᱟᱜᱟᱨ ᱱᱤᱛᱚᱜ ᱟᱜᱟᱨ ᱟᱵᱚᱱ ᱡᱷᱟᱲᱠᱷᱚᱸᱰᱤ ᱦᱚᱲ ᱟᱜᱟᱨ ᱱᱚᱠᱨᱤ ᱠᱷᱚᱡ ᱟᱜᱟᱨ ᱠᱚ ᱵᱟᱢ ᱮᱢᱟᱣ ᱠᱚᱣᱟ, ᱛᱟᱵ ᱛᱚ ᱯᱷᱤᱨ ᱚᱠᱚᱭ ᱞᱟᱹᱜᱤᱫ ᱱᱚᱠᱨᱤ ᱫᱚ ᱱᱤᱱᱟᱹᱜ ᱵᱷᱮᱠᱮᱱᱥᱤ ᱫᱚᱢ ᱩᱰᱩᱠ ᱠᱮᱫᱟ? ᱟᱜᱚᱥᱴ ᱨᱮ ᱢᱮᱱ ᱠᱮᱫᱟ ᱠᱤ ᱚᱠᱴᱳᱵᱚᱨ ᱢᱟᱦᱱᱟ ᱨᱮᱫᱚ ᱱᱚᱠᱨᱤ ᱨᱮᱭᱟᱜ ᱟᱢᱵᱟᱨᱤᱧ ᱞᱟᱜᱟᱣᱟ᱾ ᱚᱠᱴᱳᱵᱚᱨ ᱦᱚᱸ ᱪᱟᱵᱟᱭᱮᱱᱟ, ᱯᱷᱤᱨ ᱤᱥᱠᱮ ᱵᱟᱫ ᱮ ᱢᱮᱱ ᱠᱮᱫᱟ ᱰᱤᱥᱮᱢᱵᱚᱨ ᱨᱮ ᱱᱚᱠᱨᱤ ᱨᱮᱭᱟᱜ ᱟᱢᱵᱟᱨᱤᱧ ᱞᱟᱜᱟᱣ ᱠᱮᱭᱟ᱾ ᱱᱤᱛᱚᱜ ᱰᱤᱥᱮᱢᱵᱚᱨ ᱦᱚᱸ ᱪᱟᱵᱟᱭᱮᱱᱟ ᱟᱨ ᱱᱚᱜᱼᱚᱭ ᱱᱟᱣᱟ ᱥᱟᱞ ᱦᱚᱸ ᱦᱮᱡ ᱮᱱᱟ᱾ ᱟᱨ ᱱᱤᱛᱚᱜ ᱱᱚᱜᱼᱚᱭ ᱥᱚᱪᱤᱵᱟᱞᱚᱭ ᱨᱮ ᱛᱟᱨᱟ ᱛᱟᱨᱟ ᱨᱮᱭᱟᱜ ᱱᱚᱠᱨᱤ ᱮ ᱫᱚᱦᱚ ᱟᱠᱟᱫ᱾ 8ᱣᱟᱸ ᱯᱟᱥ ᱠᱷᱚᱡ ᱞᱮ ᱠᱟᱛᱮ, 10ᱣᱟᱸ ᱯᱟᱥ ᱠᱷᱚᱡ ᱞᱮ ᱠᱟᱛᱮ, ᱤᱱᱴᱟᱨ ᱠᱷᱚᱡ ᱟᱞᱟᱜᱽ ᱟᱞᱟᱜᱽ ᱠᱮᱴᱮᱜᱚᱨᱤ ᱞᱮ ᱠᱟᱛᱮ᱾ ᱛᱚ ᱢᱟᱱ ᱞᱚ ᱱᱚᱝᱠᱟᱱ ᱟᱵᱚᱱ ᱟᱹᱫᱤᱵᱟᱹᱥᱤ ᱦᱚᱲ ᱟᱜᱟᱨ ᱱᱩᱠᱩ ᱠᱚ ᱟᱯᱞᱟᱭ ᱫᱟ, ᱛᱚ ᱱᱚᱝᱠᱟᱱ ᱱᱚᱝᱠᱟᱱ ᱦᱚᱲ ᱫᱚ ᱱᱚᱠᱨᱤ ᱮᱢᱟᱣ ᱠᱚ ᱪᱟᱦᱤᱭᱮ᱾ ᱟᱨ ᱵᱟᱝ ᱟᱜᱟᱨ ᱮᱢᱟᱣ ᱠᱚ ᱠᱟᱱ ᱠᱷᱟᱡ ᱫᱚ ᱛᱤᱱᱟᱹᱜ ᱫᱤᱱ ᱵᱤᱦᱟᱨ ᱟᱨ ᱭᱩᱯᱤ ᱨᱮᱱ ᱦᱚᱲ ᱫᱚ ᱡᱷᱟᱲᱠᱷᱚᱸᱰ ᱫᱚ ᱱᱤᱛ ᱫᱚ ᱥᱟᱥᱚᱱ ᱚᱱᱟ ᱛᱮᱜᱮ ᱠᱚ ᱪᱟᱞᱟᱣ ᱠᱟᱱᱟ᱾ ᱛᱚ ᱟᱵᱚᱨᱮᱱ ᱡᱷᱟᱲᱠᱷᱚᱸᱰᱤ ᱦᱚᱲ ᱫᱚ ᱠᱟᱹᱦᱤ ᱠᱷᱚᱡ ᱱᱚᱠᱨᱤ ᱵᱟᱠᱚ ᱧᱟᱢᱟ, ᱪᱟᱦᱮ ᱵᱤᱡᱮᱯᱤ ᱥᱚᱨᱠᱟᱨ ᱵᱮᱱᱟᱜ, ᱪᱟᱦᱮ ᱡᱷᱟᱲᱠᱷᱚᱸᱰ ᱢᱩᱠᱛᱤ ᱢᱳᱨᱪᱟ ᱨᱮᱭᱟᱜ ᱥᱚᱨᱠᱟᱨ ᱵᱮᱱᱟᱜ᱾ ᱱᱩᱠᱩ ᱫᱚ ᱱᱚᱠᱨᱤ ᱠᱚ ᱟᱹᱠᱷᱨᱤᱧ ᱮᱫᱟ ᱡᱷᱟᱲᱠᱷᱚᱸᱰ ᱨᱮᱫᱚ᱾ ᱱᱚᱠᱨᱤ ᱟᱹᱠᱷᱨᱤᱧᱚᱜ ᱠᱟᱱᱛᱮ ᱡᱷᱟᱲᱠᱷᱚᱸᱰ ᱨᱮᱱ ᱦᱚᱲ ᱵᱟᱠᱚ ᱦᱟᱛᱟᱣ ᱫᱟᱲᱮᱭᱟᱜ ᱠᱟᱱᱟ᱾ ᱡᱷᱟᱲᱠᱷᱚᱸᱰᱤ ᱦᱚᱲ ᱛᱚᱠᱚ ᱵᱩᱡᱽ ᱮᱫᱟ ᱠᱤ ᱟᱞᱮᱭᱟᱜ ᱚᱫᱷᱤᱠᱟᱨ ᱠᱟᱱᱟ, ᱟᱞᱮᱭᱟᱜ ᱥᱚᱨᱠᱟᱨ ᱠᱟᱱᱟ, ᱛᱚ ᱟᱞᱮ ᱫᱚ ᱟᱞᱮ ᱟᱯᱱᱟᱨ ᱚᱫᱷᱤᱠᱟᱨ ᱟᱞᱮᱭᱟᱜ ᱥᱚᱨᱠᱟᱨ ᱞᱮ ᱧᱟᱢ ᱜᱮᱭᱟ᱾ ᱞᱮᱠᱤᱱ ᱱᱚᱰᱮ ᱛᱚ ᱥᱚᱵ ᱱᱚᱠᱨᱤ ᱠᱚ ᱟᱹᱠᱷᱨᱤᱧ ᱮᱫᱟ ᱴᱟᱠᱟ ᱞᱮ ᱠᱟᱛᱮ᱾ ᱱᱚᱜᱼᱚᱭ ᱯᱤᱪᱷᱞᱟ ᱫᱷᱟᱣ ᱯᱮ ᱧᱮᱞ ᱠᱮᱫᱟ, ᱡᱮᱯᱤᱮᱥᱥᱤ ᱨᱮᱭᱟᱜ ᱡᱚ ᱵᱷᱮᱠᱮᱱᱥᱤ ᱦᱩᱭᱱᱟ, ᱚᱱᱟᱨᱮ 40-40 ᱞᱟᱠᱷ ᱴᱟᱠᱟ ᱠᱚ ᱰᱟᱠ ᱠᱮᱫᱟ᱾ ᱟᱨ ᱡᱟᱦᱟᱸ 40 ᱞᱟᱠᱷ ᱴᱟᱠᱟ ᱮᱢ ᱠᱮᱫᱟ, ᱩᱱᱠᱩ ᱫᱚ ᱢᱤᱫ ᱨᱩᱢ ᱨᱮᱠᱚ ᱫᱩᱲᱩᱵ ᱠᱮᱫ ᱠᱚᱣᱟ᱾ ᱟᱨ ᱢᱤᱫ ᱨᱩᱢ ᱨᱮ ᱫᱩᱲᱩᱵ ᱠᱟᱛᱮ ᱜᱮ ᱯᱩᱨᱟᱹ ᱦᱚᱞ ᱨᱮᱱ ᱥᱴᱩᱰᱮᱱᱴ ᱫᱚᱠᱚ ᱯᱟᱥ ᱮᱱᱟ, ᱟᱨ ᱫᱩᱥᱨᱟ ᱦᱚᱞ ᱨᱮᱱ ᱥᱴᱩᱰᱮᱱᱴ ᱫᱚ ᱵᱟᱠᱚ ᱯᱟᱥ ᱞᱮᱱᱟ᱾ ᱛᱚ ᱱᱚᱣᱟ ᱫᱚ ᱵᱩᱡᱽ ᱨᱮᱭᱟᱜ ᱠᱟᱛᱷᱟ ᱠᱟᱱᱟ ᱠᱤ ᱪᱮᱫ ᱞᱮᱠᱟ ᱵᱟᱦᱨᱮ ᱦᱚᱲ ᱦᱮᱢᱚᱱᱛ ᱥᱚᱨᱠᱟᱨ ᱱᱚᱰᱮ ᱴᱟᱠᱟ ᱞᱮ ᱠᱟᱛᱮ ᱱᱚᱠᱨᱤ ᱮᱢᱟᱣᱟᱠᱚ ᱠᱟᱱᱟ᱾ ᱛᱚ ᱱᱚᱝᱠᱟ ᱟᱜᱟᱨ ᱦᱩᱭᱱᱟ, ᱛᱟᱵ ᱛᱚ ᱡᱷᱟᱲᱠᱷᱚᱸᱰᱤ ᱦᱚᱲ ᱛᱚ ᱱᱤᱛ ᱫᱚ ᱩᱢᱤᱫ ᱜᱮ ᱪᱟᱵᱟᱭᱮᱱᱟ᱾ ᱡᱮᱮᱢᱮᱢ ᱦᱚᱸ ᱣᱟᱦᱤ ᱦᱟᱞ, ᱵᱤᱡᱮᱯᱤ ᱦᱚᱸ ᱣᱟᱦᱤ ᱦᱟᱞ᱾ ᱛᱚ ᱱᱤᱛ ᱫᱚ ᱚᱠᱚᱭ ᱴᱷᱮᱱ ᱵᱷᱟᱨᱚᱥᱟ ᱮᱠᱟᱞ, ᱮᱠᱟᱞ, ᱡᱷᱟᱲᱠᱷᱚᱸᱰᱤ ᱦᱚᱲ ᱫᱚ? ᱮᱠᱟᱞ ᱜᱚᱢᱠᱮ, ᱱᱚᱣᱟ ᱠᱩᱠᱞᱤ ᱦᱟᱸᱜ ᱫᱚᱦᱲᱟ ᱛᱮᱧ ᱦᱤᱡᱩᱜ ᱠᱟᱱᱟ, ᱱᱟᱥᱮᱭᱟᱜ ᱵᱨᱮᱠ ᱛᱟᱭᱚᱢ ᱤᱧ ᱨᱩᱣᱟᱹᱲ ᱠᱟᱱᱟ᱾ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱛᱮᱦᱮᱧ ᱫᱚᱵᱚᱱ ᱜᱟᱞᱢᱟᱨᱟᱜ ᱠᱟᱱᱟ ᱡᱟᱦᱟᱸ ᱫᱚ ᱫᱚᱨᱥᱚᱱ ᱢᱩᱨᱢᱩ ᱢᱮᱱᱟᱭ ᱠᱟᱫᱮᱭᱟ, ᱜᱤᱨᱤᱰᱤ ᱠᱷᱚᱱ ᱱᱤᱛᱚᱜ ᱟᱵᱚ ᱥᱟᱶ ᱡᱚᱯᱲᱟᱣ ᱢᱮᱱᱟᱭ ᱠᱟᱫᱮᱭᱟ᱾ ᱟᱨ ᱩᱱᱤ ᱵᱟᱵᱚᱫ ᱛᱮᱵᱚᱱ ᱜᱟᱞᱢᱟᱨᱟᱜ ᱠᱟᱱᱟ, ᱡᱟᱦᱟᱸ ᱞᱮᱠᱟ ᱩᱱᱤ ᱟᱡ ᱡᱟᱦᱟᱸ ᱞᱮᱠᱟ ᱞᱟᱹᱭᱫᱟ ᱡᱮ ᱟᱹᱰᱤ ᱜᱟᱱ ᱮᱴᱠᱮᱴᱚᱬᱮ ᱨᱮ ᱢᱮᱱᱟᱭ ᱠᱟᱫᱮᱭᱟ ᱟᱨ ᱜᱚᱲᱚ ᱥᱚᱨᱠᱟᱨ ᱯᱟᱦᱴᱟ ᱠᱷᱚᱱ ᱟᱹᱰᱤ ᱵᱟᱭ ᱧᱟᱢ ᱠᱟᱜᱼᱟ᱾ ᱛᱮᱦᱮᱧ ᱱᱤᱛᱚᱜ ᱡᱟᱦᱟᱸ ᱞᱮᱠᱟ ᱢᱮᱱᱟᱭ ᱠᱟᱫᱮᱭᱟ ᱫᱚᱨᱥᱚᱱ ᱢᱩᱨᱢᱩ ᱜᱚᱢᱠᱮ᱾ ᱫᱚᱨᱥᱚᱱ, ᱢᱤᱫᱴᱮᱡ ᱠᱟᱛᱷᱟᱧ ᱠᱩᱞᱤ ᱢᱮᱭᱟ, ᱡᱟᱦᱟᱸ ᱞᱮᱠᱟ ᱱᱤᱛᱚᱜ ᱦᱩᱭᱩᱜ ᱠᱟᱱᱟ ᱡᱮ ᱛᱤᱱᱟᱹᱜ ᱫᱤᱱ ᱢᱟᱲᱟᱝ ᱠᱷᱚᱱ ᱟᱢ ᱚᱸᱰᱮ ᱥᱩᱨ ᱥᱩᱯᱩᱨ ᱨᱮᱭᱟᱜ ᱡᱟᱦᱟᱸ ᱵᱞᱚᱠ ᱢᱮᱱᱟᱜ ᱠᱟᱫᱟ, ᱚᱸᱰᱮ ᱟᱢ ᱪᱟᱞᱟᱣ ᱠᱟᱱᱟᱢ ᱟᱨ ᱪᱟᱞᱟᱣ ᱦᱮᱡ ᱠᱟᱛᱮ ᱨᱩᱣᱟᱹᱲ ᱠᱟᱱᱟᱢ, ᱱᱤᱛ ᱦᱟᱹᱵᱤᱡ ᱛᱮ ᱛᱤᱱᱟᱹᱜ ᱠᱟᱹᱢᱤ ᱠᱚ ᱵᱟᱝ ᱦᱩᱭ ᱠᱟᱱ ᱛᱟᱢᱟ, ᱥᱮ ᱚᱸᱰᱮ ᱨᱮᱱ ᱡᱟᱦᱟᱸ ᱛᱤᱱᱟᱹᱜ ᱜᱮ ᱟᱹᱢᱟᱹᱞᱤᱭᱟᱹ ᱢᱮᱱᱟᱜ ᱠᱚᱣᱟ, ᱩᱱᱠᱩ ᱪᱮᱫ ᱠᱚ ᱞᱟᱹᱭ ᱠᱟᱜ ᱢᱮᱭᱟ ᱱᱤᱛ ᱦᱟᱹᱵᱤᱡ? ᱪᱟᱞᱟᱣ ᱠᱟᱹᱱᱟᱹᱧ ᱵᱞᱚᱠ, ᱤᱧ ᱵᱟᱨ ᱯᱮ ᱫᱚᱢ, ᱯᱟᱸᱪ ᱫᱚᱢ, ᱪᱷᱚ ᱫᱚᱢ, 5 ᱥᱟᱞ ᱠᱷᱚᱱ ᱵᱞᱚᱠ ᱤᱧ ᱪᱟᱞᱟᱜ ᱠᱟᱱᱟ᱾ ᱟᱨ 5 ᱥᱟᱞ ᱠᱷᱚᱱ ᱵᱞᱚᱠ ᱤᱧ ᱪᱟᱞᱟᱜ ᱠᱟᱱᱟ, ᱛᱚ ᱱᱤᱱᱟᱹᱜ ᱤᱧ ᱪᱮᱫ ᱪᱟᱵᱟ ᱠᱮᱫᱟ, ᱮᱠᱫᱚᱢ ᱨᱟᱡᱽᱱᱤᱛᱤ ᱨᱮᱭᱟᱜ ᱠᱟᱛᱷᱟ ᱦᱚᱸᱧ ᱪᱮᱫ ᱪᱟᱵᱟ ᱠᱮᱫᱟ ᱥᱟᱱᱟᱢ᱾ ᱦᱳ ᱥᱟᱠᱮ ᱤᱧ ᱦᱚᱸ ᱱᱮᱛᱟ ᱯᱟᱥᱮᱡ ᱠᱚ ᱛᱤᱸᱜᱩ ᱞᱤᱧ ᱠᱷᱟᱡ ᱥᱮ, ᱤᱧ ᱦᱚᱸ ᱯᱟᱥᱮᱡ ᱪᱮᱫ ᱪᱚᱧ ᱪᱮᱠᱟ ᱠᱮᱫ, ᱥᱟᱱᱟᱢᱤᱧ ᱵᱟᱲᱟᱭᱟ᱾ ᱪᱮᱫ ᱠᱚ ᱪᱮᱠᱟᱭᱟ, ᱤᱧ ᱠᱚ ᱴᱷᱟᱠᱤᱧᱟ, ᱢᱤᱛᱟᱹᱧᱟ ᱠᱚ ᱵᱚᱞᱮ ᱵᱤᱰᱤᱳ ᱵᱟᱹᱱᱩᱭᱟ, ᱥᱤᱳ ᱵᱟᱹᱱᱩᱭᱟ, ᱟᱨ ᱵᱚᱞᱮ ᱡᱟᱦᱟᱸᱭ ᱜᱮ ᱵᱚᱞᱮ ᱩᱱᱠᱩ ᱠᱚ ᱥᱮᱸᱫᱽᱨᱟ ᱠᱚᱣᱟ, ᱩᱱᱠᱩ ᱠᱚ ᱵᱟᱹᱱᱩᱜ ᱠᱚᱣᱟ᱾ ᱟᱨ ᱠᱷᱟᱡ ᱱᱤᱛᱚᱜ ᱱᱚᱣᱟ ᱡᱷᱟᱲᱠᱷᱚᱸᱰ ᱫᱤᱥᱚᱢ ᱨᱮ ᱵᱚᱞᱮ ᱟᱵᱚ ᱦᱚᱲ ᱦᱚᱯᱚᱱᱟᱜ ᱠᱟᱱᱟ, ᱚᱱᱟ ᱨᱤᱯᱳᱨᱴ ᱥᱟᱱᱟᱢᱤᱧ ᱵᱟᱲᱟᱭᱟ᱾ ᱟᱨ ᱪᱮᱫ ᱱᱟᱣᱟ ᱱᱟᱣᱟ ᱠᱚ ᱛᱤᱸᱜᱩᱱ ᱠᱟᱱᱟ, ᱣᱟᱨᱰ ᱠᱚ, ᱢᱩᱠᱷᱤᱭᱟᱹ ᱠᱚ, ᱩᱱᱠᱩ ᱦᱚᱸ ᱵᱟᱠᱚ ᱵᱟᱲᱟᱭᱟ᱾ ᱚᱱᱟ ᱦᱚᱸ ᱤᱧᱤᱧ ᱨᱚᱲ ᱠᱮᱫᱟ ᱢᱮᱱᱠᱷᱟᱡ, ᱟᱨ ᱚᱱᱟᱛᱮ ᱟᱫᱚ ᱚᱱᱟ ᱫᱚ ᱵᱟᱹᱧ ᱨᱚᱲ ᱮᱫᱟ᱾ ᱤᱧ ᱱᱤᱛᱚᱜ ᱡᱮ ᱥᱚᱢᱚᱥᱥᱟ ᱦᱮᱱᱟᱜ ᱛᱤᱧᱟ, ᱚᱱᱟᱧ ᱨᱚᱲ ᱮᱫᱟ᱾ ᱤᱧ ᱫᱚ ᱚᱱᱟ ᱠᱚᱫᱚ ᱵᱚᱞᱮ ᱵᱟᱝ ᱛᱟᱦᱮᱸ ᱠᱟᱱᱟ, ᱵᱚᱞᱮ ᱱᱚᱠᱨᱤ ᱠᱚ ᱮᱢᱟᱭ ᱠᱷᱟᱡ ᱴᱷᱤᱠ ᱜᱮ᱾ ᱟᱨ ᱡᱩᱫᱤ ᱩᱱᱤ ᱥᱚᱨᱠᱟᱨᱮ ᱵᱩᱡᱷᱟᱹᱣᱟ, ᱟᱵᱚᱨᱮᱱ ᱦᱮᱢᱚᱱᱛ ᱪᱟᱪᱟᱭ ᱵᱩᱡᱷᱟᱹᱣᱟ, ᱦᱮᱢᱚᱱᱛ ᱠᱟᱠᱟᱭ ᱵᱩᱡᱷᱟᱹᱣᱟ, ᱤᱧ ᱠᱟᱠᱟᱭ ᱵᱩᱡᱷᱟᱹᱣᱟ, ᱟᱨ ᱠᱷᱟᱡ ᱤᱧ ᱫᱚ ᱪᱮᱫ ᱞᱮᱠᱟ ᱪᱟᱞᱟᱜ, ᱥᱠᱩᱞ ᱦᱚᱸ ᱵᱟᱹᱧ ᱪᱟᱞᱟᱜ ᱠᱟᱱ ᱛᱟᱦᱮᱸ᱾ ᱤᱧ ᱵᱟᱵᱟ ᱫᱟᱞ, ᱥᱤᱵᱩ ᱥᱚᱨᱮᱱ ᱵᱟᱵᱟ ᱫᱟᱞ ᱠᱟᱛᱮ ᱰᱷᱩᱞᱟᱹ ᱞᱟᱛᱟᱨ ᱨᱮ ᱵᱷᱮᱡᱟᱣ ᱞᱮᱫᱮᱭᱟ᱾ ᱟᱨ ᱱᱤᱛᱚᱜ ᱫᱚ ᱥᱤᱵᱩ ᱥᱚᱨᱮᱱ ᱮ ᱟᱠᱟᱭᱮᱱᱟ᱾ ᱟᱨ ᱩᱱᱤ ᱨᱮᱱ ᱠᱚᱲᱟ ᱦᱮᱢᱚᱱᱛ ᱥᱚᱨᱮᱱ ᱠᱟᱠᱟ ᱦᱮᱱᱟᱭᱟ, ᱩᱱᱤ ᱫᱚ ᱵᱟᱭ ᱧᱮᱞᱤᱧ ᱠᱟᱱᱟ᱾ ᱚᱱᱟ ᱤᱧ ᱫᱚ ᱱᱚᱣᱟ ᱨᱮᱭᱟᱜ ᱡᱚᱵᱟᱵ ᱤᱧ ᱫᱚ ᱮᱢᱟᱣᱟᱹᱧ ᱪᱟᱹᱦᱤ᱾ ᱤᱧ ᱫᱚ ᱟᱨ ᱠᱷᱟᱡ ᱪᱮᱫ ᱦᱚᱸ ᱵᱟᱝ, ᱤᱧ ᱫᱚ ᱟᱨ ᱠᱷᱟᱡ ᱱᱤᱛᱚᱜ ᱤᱧ ᱦᱟᱱᱟᱨ ᱢᱮᱫ, ᱢᱤᱫᱴᱮᱡ ᱢᱮᱢᱮᱫ ᱛᱮᱦᱚᱸ ᱧᱮᱞ ᱠᱚᱣᱟ ᱵᱟᱝ, ᱛᱚᱵ ᱤᱧ ᱫᱩᱱᱤᱭᱟᱹ ᱨᱮ ᱪᱮᱫ ᱤᱧ ᱪᱮᱠᱟ ᱠᱮᱫᱟ, ᱦᱚᱲ ᱦᱚᱯᱚᱱ ᱞᱟᱹᱜᱤᱫ ᱪᱮᱫ ᱤᱧ ᱪᱮᱠᱟ ᱠᱮᱭᱟ ᱵᱟᱝ? ᱚᱱᱟ ᱛᱤᱱᱟᱹᱜ ᱱᱮᱛᱟ ᱦᱮᱱᱟᱜ ᱠᱚᱣᱟ, ᱩᱱᱠᱩ ᱤᱧ ᱵᱚᱥ ᱪᱟᱵᱟ ᱠᱮᱠᱚᱣᱟ᱾ ᱞᱮᱠᱤᱱ ᱮᱠᱟᱞ᱾ ᱤᱧ ᱠᱚᱢᱡᱳᱨ, ᱚᱠᱚᱭ ᱤᱫᱤᱭᱤᱧᱟ ᱚᱸᱰᱮ? ᱚᱠᱚᱭ ᱤᱫᱤᱭᱤᱧᱟ? ᱚᱱᱟᱜᱤᱧ ᱢᱮᱱᱫᱟ, ᱤᱧ ᱛᱮᱦᱮᱧ ᱱᱚᱣᱟ ᱦᱮᱢᱚᱱᱛ ᱥᱚᱨᱮᱱᱟᱜ, ᱦᱮᱢᱚᱱᱛ ᱥᱚᱨᱮᱱ ᱟᱡ ᱦᱤᱞᱤᱣᱟᱜ, ᱩᱱᱤ ᱦᱚᱸ ᱤᱧ ᱠᱟᱹᱠᱤ ᱠᱟᱱ ᱜᱮᱭᱟᱭ, ᱩᱱᱤ ᱱᱮᱦᱚᱨ ᱠᱟᱛᱮᱧ ᱢᱮᱛᱟᱭ ᱠᱟᱱᱟ, ᱡᱮᱱᱚ ᱟᱡ ᱨᱮᱱ ᱵᱷᱟᱹᱛᱤᱡᱟ ᱴᱷᱮᱡ ᱱᱚᱣᱟ ᱠᱷᱚᱵᱚᱨ ᱪᱟᱞᱟᱜ ᱟᱨ ᱤᱧᱮ ᱧᱮᱞᱤᱧ᱾ ᱟᱨ ᱪᱮᱫ ᱠᱟᱱᱟ ᱵᱟᱝ ᱠᱟᱱᱟ ᱚᱱᱟ ᱠᱩᱞᱤᱭᱤᱧ᱾ ᱟᱨ ᱠᱷᱟᱡ ᱟᱞᱮ ᱟᱛᱳ ᱨᱮ ᱪᱮᱫ ᱪᱮᱠᱟᱜ ᱠᱟᱱᱟ ᱱᱤᱛᱚᱜ, ᱚᱱᱟ ᱦᱚᱸᱧ ᱞᱟᱹᱭ ᱫᱟᱲᱮᱭᱟᱜ ᱜᱮᱭᱟ᱾ ᱚᱠᱚᱭ ᱠᱚ ᱞᱩᱴ ᱠᱟᱛᱮ ᱠᱚ ᱡᱚᱢ ᱮᱫᱟ, ᱚᱠᱚᱭ ᱵᱟᱠᱚ ᱡᱚᱢ ᱮᱫᱟ, ᱚᱱᱟ ᱦᱚᱸ ᱥᱟᱱᱟᱢ ᱨᱤᱯᱳᱨᱴ ᱦᱮᱱᱟᱜ ᱛᱤᱧᱟ᱾ ᱤᱧ ᱫᱚ ᱚᱭᱥᱮ ᱤᱭᱟᱹ ᱦᱚᱲ ᱫᱚ ᱵᱟᱝ ᱠᱟᱹᱱᱟᱹᱧ, ᱞᱤᱠᱷᱤ ᱯᱟᱲᱦᱤ ᱦᱚᱲ ᱠᱟᱹᱱᱟᱹᱧ, ᱞᱮᱠᱤᱱ ᱢᱮᱫ ᱜᱮ ᱠᱚᱢᱡᱳᱨᱮᱱ ᱛᱤᱧᱟ, ᱚᱱᱟᱛᱮ ᱪᱮᱫ ᱦᱚᱸ ᱵᱟᱹᱧ ᱪᱮᱠᱟ ᱫᱟᱲᱮᱭᱟᱜ ᱠᱟᱱᱟ᱾ ᱟᱨ ᱠᱷᱟᱡ ᱤᱧ ᱟᱭᱢᱟ ᱡᱷᱟᱹᱞᱤᱧ ᱫᱟᱹᱲ ᱫᱟᱲᱮᱭᱟᱜᱼᱟ ᱱᱤᱛᱚᱜ ᱦᱚᱸ᱾ ᱮᱠᱟᱞ, ᱮᱠᱟᱞ, ᱮᱠᱟᱞ᱾ ᱫᱚᱨᱥᱚᱱ, ᱡᱟᱦᱟᱸ ᱞᱮᱠᱟ ᱟᱢᱮᱢ ᱞᱟᱹᱭᱮᱫᱟ ᱡᱮ ᱱᱤᱛ ᱦᱟᱹᱵᱤᱡ ᱛᱮ ᱟᱹᱰᱤ ᱜᱟᱱ ᱮᱴᱠᱮᱴᱚᱬᱮ ᱡᱟᱦᱟᱸ ᱞᱮᱠᱟ ᱟᱢᱮᱢ ᱧᱮᱞ ᱟᱹᱜᱩ ᱟᱠᱟᱫᱼᱟ, ᱱᱤᱛ ᱦᱟᱹᱵᱤᱡ ᱛᱮ ᱡᱟᱦᱟᱸ ᱞᱮᱠᱟ ᱢᱮᱱᱟᱜ ᱟᱠᱟᱫᱟ ᱡᱮ ᱟᱹᱰᱤ ᱜᱟᱱ, ᱡᱟᱦᱟᱸ ᱞᱮᱠᱟ ᱱᱤᱛᱚᱜ ᱧᱮᱞᱚᱜ ᱠᱟᱱᱟ ᱫᱚᱨᱥᱚᱱ, ᱟᱢ ᱡᱟᱦᱟᱸ ᱞᱮᱠᱟ ᱮᱴᱠᱮᱴᱚᱬᱮ ᱠᱚᱢ ᱞᱟᱹᱭᱮᱫᱟ ᱡᱮ ᱟᱢ ᱱᱤᱛ ᱦᱟᱹᱵᱤᱡ ᱛᱮ ᱡᱟᱦᱟᱸ ᱞᱮᱠᱟᱱᱟᱜ ᱮᱴᱠᱮᱴᱚᱬᱮ ᱠᱚᱢ ᱟᱢ ᱥᱟᱦᱟᱣ ᱟᱹᱜᱩ ᱟᱠᱟᱫᱼᱟ ᱟᱨ ᱟᱹᱰᱤ ᱜᱟᱱ ᱵᱞᱚᱠ ᱨᱮᱦᱚᱸᱢ ᱪᱟᱞᱟᱣ ᱠᱟᱱᱟ, ᱡᱟᱦᱟᱸ ᱨᱮ ᱱᱤᱛ ᱦᱟᱹᱵᱤᱡ ᱛᱮ ᱡᱟᱦᱟᱸ ᱠᱟᱹᱢᱤ ᱦᱚᱨᱟ ᱟᱢ ᱥᱚᱦᱚᱡ ᱛᱮᱢ ᱧᱟᱢ ᱫᱟᱲᱮᱭᱟᱜᱼᱟ, ᱥᱚᱦᱚᱡ ᱛᱮ ᱠᱚ ᱜᱚᱲᱚ ᱮᱢ ᱫᱟᱲᱮᱭᱟᱢᱟ, ᱱᱚᱝᱠᱟᱱᱟᱜ ᱟᱢ ᱡᱟᱦᱟᱸ ᱞᱮᱠᱟᱱᱟᱜ ᱜᱚᱲᱚ ᱵᱟᱢ ᱧᱟᱢ ᱠᱟᱫᱟ᱾ ᱱᱚᱣᱟ ᱢᱤᱫᱴᱮᱱ ᱟᱹᱰᱤ ᱫᱩᱠ ᱨᱮᱭᱟᱜ ᱠᱟᱛᱷᱟ ᱠᱟᱱᱟ᱾ ᱛᱮᱦᱮᱧ ᱟᱵᱚ ᱫᱤᱥᱚᱢ ᱯᱷᱩᱨᱜᱟᱹᱞ ᱠᱟᱛᱮ ᱦᱚᱸ ᱱᱚᱝᱠᱟᱱᱟᱜ ᱫᱩᱠ ᱟᱹᱰᱤ ᱢᱟᱱᱮ ᱦᱟᱦᱟᱲᱟ ᱜᱮ ᱵᱩᱡᱷᱟᱹᱜᱼᱟ ᱡᱮ ᱛᱮᱦᱮᱧ ᱟᱢ ᱱᱩᱱᱟᱹᱜ ᱮᱴᱠᱮᱴᱚᱬᱮ ᱥᱟᱦᱟᱣ ᱠᱟᱛᱮ ᱛᱮᱦᱮᱧ ᱟᱢ ᱩᱱᱟᱹᱜ ᱠᱩᱨᱩᱢᱩᱴᱩ ᱛᱮ ᱛᱮᱦᱮᱧ ᱟᱢ ᱢᱮᱫ ᱨᱮᱦᱚᱸ ᱵᱟᱢ ᱧᱮᱧᱮᱞ ᱠᱟᱱᱟ, ᱮᱱᱛᱮ ᱨᱮᱦᱚᱸ ᱢᱮᱴᱨᱤᱠ ᱮᱢ ᱯᱟᱥ ᱠᱟᱫᱟ, ᱱᱚᱣᱟ ᱢᱤᱫᱴᱮᱱ ᱟᱹᱰᱤ ᱜᱚᱨᱚᱵᱟᱱᱟᱜ ᱠᱟᱛᱷᱟ ᱠᱟᱱᱟ᱾ ᱟᱨ ᱡᱟᱦᱟᱸ ᱞᱮᱠᱟ ᱛᱮᱦᱮᱧ ᱟᱢᱮᱢ ᱞᱟᱹᱭᱮᱫ ᱠᱟᱱᱟ ᱡᱮ ᱟᱢ ᱡᱟᱦᱟᱸ ᱞᱮᱠᱟ ᱱᱤᱡᱮᱨᱟᱜ ᱡᱟᱸᱜᱟ ᱛᱮ ᱡᱩᱫᱤᱢ ᱛᱤᱸᱜᱩ ᱠᱮᱴᱮᱡ ᱞᱮᱱᱠᱷᱟᱱ ᱡᱟᱦᱟᱸ ᱛᱤᱱᱟᱹᱜ ᱜᱮ ᱥᱟᱶᱛᱟ ᱨᱮᱱ ᱦᱚᱲ ᱠᱚᱦᱚᱸ ᱟᱹᱰᱤ ᱱᱟᱯᱟᱭ ᱥᱟᱺᱦᱤᱡ ᱛᱮᱢ ᱧᱮᱞ ᱠᱚᱣᱟ, ᱱᱚᱣᱟ ᱢᱮᱱᱛᱮ ᱦᱚᱸᱢ ᱞᱟᱹᱭᱫᱟ᱾ ᱥᱟᱹᱨᱤ ᱠᱟᱛᱷᱟ ᱠᱟᱱ ᱜᱮᱭᱟ, ᱱᱚᱣᱟ ᱢᱚᱱᱮ ᱨᱮ ᱡᱟᱦᱟᱸ ᱤᱪᱪᱷᱟᱹ ᱢᱮᱱᱟᱜ ᱟᱠᱟᱫ ᱛᱟᱢᱟ, ᱱᱚᱣᱟ ᱟᱹᱰᱤ ᱱᱟᱯᱟᱭ ᱥᱟᱺᱦᱤᱡ ᱤᱪᱪᱷᱟᱹ ᱠᱟᱱ ᱛᱟᱢᱟ᱾ ᱱᱚᱣᱟ ᱨᱮ ᱮᱠᱟᱞ ᱜᱮ ᱥᱚᱨᱠᱟᱨ ᱡᱟᱦᱟᱸᱭ ᱢᱮᱱᱟᱭ ᱠᱟᱫᱮᱭᱟ, ᱱᱚᱣᱟ ᱨᱮ ᱮᱠᱟᱞ ᱱᱚᱝᱠᱟᱱ ᱦᱚᱲ ᱯᱟᱥᱮ ᱨᱮ ᱮᱠᱟᱞ ᱛᱤᱸᱜᱩ ᱠᱮᱴᱮᱡ ᱞᱟᱹᱠᱛᱤ ᱠᱟᱱᱟ᱾ ᱟᱨ ᱱᱩᱠᱩ ᱠᱚᱦᱚᱸ ᱡᱟᱦᱟᱸ ᱛᱤᱱᱟᱹᱜ ᱥᱚᱨᱠᱟᱨᱟᱜ ᱡᱟᱦᱟᱸ ᱛᱤᱱᱟᱹᱜ ᱜᱮ ᱯᱷᱟᱱᱰ ᱠᱚ ᱢᱮᱱᱟᱜ ᱟᱠᱟᱫᱟ, ᱱᱚᱝᱠᱟᱱ ᱦᱚᱲ ᱮᱠᱟᱞ ᱜᱚᱲᱚ ᱮᱢ ᱞᱟᱹᱠᱛᱤ ᱠᱟᱱᱟ᱾ ᱜᱚᱢᱠᱮ, ᱱᱤᱛᱚᱜ ᱤᱧ ᱡᱟᱦᱟᱸ ᱞᱮᱠᱟ ᱤᱧ ᱵᱤᱨᱥᱟ ᱜᱚᱢᱠᱮ ᱴᱷᱮᱱ ᱤᱧ ᱪᱟᱞᱟᱜᱼᱟ, ᱡᱮ ᱜᱚᱢᱠᱮ ᱱᱤᱛᱚᱜ ᱡᱟᱦᱟᱸ ᱞᱮᱠᱟᱧ ᱞᱟᱹᱭᱮᱫ ᱠᱟᱱᱟ ᱡᱮ ᱩᱱᱤ ᱵᱞᱚᱠ ᱨᱮᱦᱚᱸ ᱪᱟᱞᱟᱣ ᱞᱮᱱᱟᱭ, ᱵᱞᱚᱠ ᱨᱮᱦᱚᱸ ᱠᱚ ᱟᱹᱰᱤ ᱞᱮᱠᱟᱱᱟᱜ ᱮᱲᱮ ᱠᱚ ᱮᱲᱮ ᱠᱟᱛᱮ ᱩᱱᱤ ᱠᱚ ᱠᱩᱞ ᱠᱟᱫᱮᱭᱟ, ᱚᱲᱟᱜ ᱠᱚ ᱠᱩᱞ ᱠᱟᱫᱮᱭᱟ᱾ ᱥᱟᱶᱛᱮ ᱧᱮᱞᱚᱜ ᱠᱟᱱᱟ ᱡᱮ ᱩᱱᱤ ᱟᱹᱰᱤ ᱫᱚᱢ, ᱩᱱᱤ ᱡᱟᱦᱟᱸ ᱞᱮᱠᱟᱭ ᱞᱟᱹᱭ ᱠᱮᱜᱼᱟ ᱡᱮ 5 ᱥᱮᱨᱢᱟ ᱠᱷᱚᱱ ᱦᱚᱸ ᱩᱱᱤ ᱡᱟᱹᱥᱛᱤ ᱪᱟᱞᱟᱣ ᱠᱟᱱᱟᱭ ᱵᱞᱚᱠ ᱛᱮ, ᱟᱨ ᱱᱩᱭ ᱟᱭᱟᱜ ᱠᱟᱹᱢᱤ ᱱᱤᱛ ᱦᱟᱹᱵᱤᱡ ᱛᱮ ᱵᱟᱝ ᱦᱩᱭ ᱠᱟᱱ ᱛᱟᱭᱟ᱾ ᱟᱨ ᱱᱤᱛ ᱦᱟᱹᱵᱤᱡ ᱛᱮ ᱡᱟᱦᱟᱸ ᱞᱮᱠᱟ ᱟᱡ ᱱᱩᱱᱟᱹᱜ ᱦᱟᱹᱵᱤᱡ ᱛᱮ ᱠᱩᱨᱩᱢᱩᱴᱩ ᱠᱟᱛᱮ ᱱᱤᱛᱚᱜ ᱡᱟᱦᱟᱸ ᱞᱮᱠᱟ ᱟᱵᱚ ᱚᱱ ᱫᱟ ᱥᱠᱨᱤᱱ ᱡᱮᱵᱚᱱ ᱧᱮᱞᱮ ᱠᱟᱱᱟ ᱡᱮ ᱟᱡ ᱨᱟᱜ ᱦᱚᱸ ᱨᱟᱜ ᱦᱚᱢᱚᱨᱮᱫ ᱠᱟᱱᱟ, ᱱᱚᱣᱟ ᱢᱤᱫᱴᱟᱝ ᱟᱹᱰᱤ ᱢᱟᱨᱟᱝ ᱢᱤᱫᱴᱟᱝ ᱟᱡ ᱯᱟᱥᱴᱟ ᱠᱷᱚᱱ ᱟᱭᱟᱜ ᱫᱩᱠ ᱡᱟᱦᱟᱸ ᱞᱮᱠᱟ ᱟᱡ ᱞᱟᱹᱭ ᱥᱚᱫᱚᱨ ᱟᱵᱚᱱ ᱠᱟᱱᱟᱭ᱾ ᱜᱚᱢᱠᱮ᱾ ᱟᱹᱰᱤ ᱫᱩᱠ ᱨᱮᱭᱟᱜ ᱠᱟᱛᱷᱟ ᱠᱟᱱᱟ ᱜᱚᱢᱠᱮ᱾ ᱤᱥᱞᱤᱭᱮ ᱠᱤ ᱱᱩᱭ ᱛᱚ ᱫᱩᱠ ᱫᱤᱞ ᱠᱷᱚᱱ ᱵᱩᱡᱷᱟᱹᱣ ᱮᱫᱟ, ᱤᱥᱞᱤᱭᱮ ᱠᱤ ᱟᱯᱱᱟᱨ ᱨᱟᱡᱽ ᱠᱟᱱᱟ, ᱟᱨ ᱨᱟᱡᱽ ᱫᱚ ᱛᱟᱯᱟᱢ ᱠᱟᱛᱮ ᱧᱟᱢ ᱟᱠᱟᱱᱟ᱾ ᱵᱟᱯ ᱫᱟᱫᱟ ᱦᱚᱸᱠᱚ ᱛᱟᱯᱟᱢ ᱮᱱᱟ ᱟᱨ ᱟᱞᱮ ᱦᱚᱸᱞᱮ ᱛᱟᱯᱟᱢ ᱮᱱᱟ, ᱟᱨ ᱱᱚᱣᱟ ᱛᱟᱯᱟᱢ ᱠᱟᱛᱮ ᱵᱟᱫ ᱨᱮ ᱱᱚᱜᱼᱚᱭ ᱨᱟᱡᱽ ᱟᱞᱟᱜ ᱟᱠᱟᱱᱟ᱾ ᱨᱟᱡᱽ ᱟᱞᱟᱜ ᱠᱟᱛᱮ ᱵᱟᱫ ᱨᱮᱦᱚᱸ ᱤᱥᱠᱮ ᱵᱟᱫ ᱦᱚᱸ ᱛᱟᱯᱟᱢ ᱛᱟᱦᱮᱱᱟ ᱠᱤ ᱫᱤᱠᱩᱣᱟᱜ ᱥᱚᱨᱠᱟᱨ ᱵᱟᱝ ᱛᱟᱦᱮᱱ ᱠᱷᱟᱱ ᱦᱚᱲᱟᱜ ᱥᱚᱨᱠᱟᱨ ᱦᱤᱡᱩᱜ ᱪᱟᱹᱦᱤᱭᱮ᱾ ᱟᱨ ᱦᱚᱲᱟᱜ ᱥᱚᱨᱠᱟᱨ ᱦᱮᱡ ᱞᱮᱱ ᱠᱷᱟᱱ ᱫᱚ ᱦᱚᱲ, ᱟᱵᱚᱱ ᱦᱚᱲ ᱠᱚᱢ ᱥᱮ ᱠᱚᱢ ᱥᱩᱠ ᱵᱚᱱ ᱠᱟᱴᱟᱣᱟ᱾ ᱱᱚᱣᱟ ᱥᱚᱪ ᱠᱟᱛᱮ ᱱᱤᱛᱚᱜ ᱡᱮᱢᱮᱢ ᱨᱮᱭᱟᱜ ᱥᱚᱨᱠᱟᱨ ᱵᱮᱱᱟᱣ ᱠᱮᱫᱟ᱾ ᱞᱮᱠᱤᱱ ᱱᱚᱜᱼᱚᱭ 2 ᱥᱟᱞ ᱵᱤᱛᱟᱹᱣ ᱮᱱᱟ ᱟᱨ 2 ᱥᱟᱞ ᱨᱮ ᱦᱚᱲ ᱦᱚᱯᱚᱱ ᱞᱟᱹᱜᱤᱫ ᱪᱮᱫ ᱦᱚᱸ ᱠᱚᱞᱭᱟᱱᱠᱟᱨᱤ ᱭᱳᱡᱚᱱᱟ ᱵᱟᱭ ᱟᱹᱜᱩᱭᱮᱫᱟ᱾ ᱡᱮᱞᱮᱠᱟ ᱱᱩᱭ ᱢᱩᱨᱢᱩ ᱡᱤ ᱞᱟᱹᱭ ᱮᱫᱟ, ᱱᱩᱭ ᱫᱚ ᱢᱚᱛᱞᱚᱵ ᱱᱚᱠᱨᱤ ᱮᱢᱟᱭ ᱪᱟᱦᱤᱭᱮ, ᱟᱨ ᱱᱚᱠᱨᱤ ᱮᱢ ᱠᱟᱛᱮ ᱫᱚ ᱠᱳᱱᱳ ᱮᱦᱥᱟᱱ ᱫᱚ ᱵᱟᱭ ᱠᱟᱹᱢᱤᱭᱮᱫᱟ᱾ ᱱᱩᱭᱟᱜ ᱟᱯᱱᱟ ᱚᱫᱷᱤᱠᱟᱨ ᱠᱟᱱ ᱛᱟᱭᱟ, ᱟᱨ ᱟᱯᱱᱟ ᱚᱫᱷᱤᱠᱟᱨ ᱮ ᱠᱚᱠᱚᱭ ᱠᱟᱱᱟ᱾ ᱟᱨ ᱱᱩᱭ ᱟᱜᱟᱨ ᱚᱫᱷᱤᱠᱟᱨ ᱮ ᱠᱚᱭ ᱠᱟᱱ ᱠᱷᱟᱡ ᱫᱚ ᱱᱚᱝᱠᱟᱱ ᱱᱚᱝᱠᱟᱱ ᱦᱚᱲ ᱟᱜᱟᱨ ᱚᱫᱷᱤᱠᱟᱨ ᱵᱟᱭ ᱮᱢᱟ ᱠᱚᱣᱟ, ᱛᱚ ᱚᱠᱚᱭ ᱦᱚᱲ ᱞᱟᱹᱜᱤᱫ ᱱᱚᱠᱨᱤ ᱫᱚ ᱩᱰᱩᱠ ᱮᱫᱟ? ᱤᱱᱟᱹᱜ ᱤᱱᱟᱹᱜ ᱵᱷᱮᱠᱮᱱᱥᱤ ᱫᱚ ᱠᱷᱟᱹᱞᱤ ᱟᱹᱠᱷᱨᱤᱧ ᱞᱟᱹᱜᱤᱫ ᱵᱷᱮᱠᱮᱱᱥᱤ ᱩᱰᱩᱠ ᱠᱟᱱᱟ᱾ ᱱᱚᱣᱟ ᱠᱚ ᱮᱠᱫᱚᱢ ᱜᱟᱞᱟᱛ ᱠᱟᱢ ᱠᱟᱱᱟ ᱟᱨ ᱟᱞᱮ ᱞᱮ ᱵᱤᱨᱳᱫᱟ᱾ ᱟᱨ ᱢᱩᱨᱢᱩ ᱡᱤᱭᱟᱜ ᱠᱟᱛᱷᱟ ᱡᱟᱱ ᱠᱟᱛᱮ ᱟᱞᱮ ᱦᱚᱸᱞᱮ ᱩᱴᱷᱟᱹᱣᱟ᱾ ᱟᱨ ᱚᱠᱟ ᱵᱞᱚᱠ ᱨᱮᱱ ᱠᱟᱱᱟ ᱜᱚᱢᱠᱮ, ᱠᱷᱟᱹᱞᱤ ᱤᱧ ᱞᱟᱹᱭᱟᱹᱧ ᱢᱮ, ᱩᱱᱤ ᱵᱤᱰᱤᱳ ᱟᱞᱮ ᱦᱚᱸᱞᱮ ᱯᱷᱳᱱ ᱟᱭᱟ᱾ ᱮᱠᱟᱞᱤᱧ ᱞᱟᱹᱭᱟ, ᱚᱠᱟ ᱵᱞᱚᱠ? ᱦᱮᱸ, ᱚᱠᱟ ᱵᱞᱚᱠ? ᱦᱮᱸ, ᱛᱚ ᱞᱟᱹᱭ ᱟᱹᱞᱤᱧ ᱢᱮ ᱱᱟᱦᱟᱜ᱾ ᱟᱨ ᱚᱱᱟ ᱫᱚ ᱟᱹᱞᱤᱧ ᱦᱚᱸ ᱵᱤᱰᱤᱳ ᱦᱚᱸᱞᱤᱧ ᱯᱷᱳᱱ ᱟᱭᱟ ᱟᱨ ᱰᱤᱥᱤ ᱦᱚᱸᱞᱤᱧ ᱯᱷᱳᱱ ᱟᱭᱟ᱾ ᱟᱨ ᱱᱩᱭᱟᱜ ᱫᱚ ᱠᱟᱢ ᱫᱚ ᱠᱚᱢ ᱥᱮ ᱠᱚᱢ, ᱫᱮᱠᱷᱚ, ᱱᱚᱣᱟ ᱛᱚ ᱵᱤᱰᱤᱳ ᱟᱨ ᱰᱤᱥᱤ ᱫᱚ ᱡᱚ ᱦᱟᱛ ᱨᱮ ᱦᱮᱱᱟᱜᱼᱟ, ᱩᱱᱠᱤᱱ ᱜᱮᱠᱤᱱ ᱮᱢ ᱫᱟᱲᱮᱭᱟᱜᱼᱟ, ᱱᱚᱠᱨᱤ ᱫᱚ ᱦᱮᱢᱚᱱᱛ ᱥᱚᱨᱮᱱ ᱜᱮ ᱮᱢ ᱫᱟᱲᱮᱭᱟᱜᱼᱟ᱾ ᱮᱠᱟᱞ᱾ ᱤᱥᱞᱤᱭᱮ ᱠᱤ ᱡᱟᱵ ᱛᱟᱠ ᱱᱩᱭ ᱫᱚ ᱥᱯᱮᱥᱟᱞ ᱨᱩᱯ ᱨᱮ ᱟᱜᱟᱨ ᱱᱩᱭ ᱫᱚ ᱟᱜᱟᱨ ᱦᱮᱢᱚᱱᱛ ᱥᱚᱨᱮᱱ ᱵᱟᱭ ᱮᱢᱟᱣᱟᱭᱟ, ᱛᱟᱵ ᱛᱚ ᱵᱤᱰᱤᱳ ᱟᱨ ᱰᱤᱥᱤ ᱴᱷᱮᱡ ᱫᱚ ᱱᱚᱠᱨᱤ ᱫᱚ ᱵᱟᱹᱱᱩᱜᱼᱟ᱾ ᱟᱨ ᱩᱱᱠᱤᱱ ᱴᱷᱮᱡ ᱦᱚᱸ ᱦᱮᱱᱟᱜ ᱜᱮᱭᱟ, ᱞᱮᱠᱤᱱ ᱵᱤᱰᱤᱳ ᱴᱷᱮᱡ ᱫᱚ ᱵᱟᱹᱱᱩᱜᱼᱟ, ᱰᱤᱥᱤ ᱴᱷᱮᱡ ᱦᱮᱱᱟᱜᱼᱟ᱾ ᱠᱩᱪ ᱠᱩᱪ ᱱᱚᱠᱨᱤ ᱯᱤᱭᱚᱱ ᱨᱮᱭᱟᱜ ᱦᱮᱱᱟᱜᱼᱟ, ᱠᱞᱟᱨᱠ ᱨᱮᱭᱟᱜ ᱦᱮᱱᱟᱜᱼᱟ, ᱚᱱᱟ ᱫᱚ ᱰᱤᱥᱤ ᱴᱷᱮᱡ ᱦᱮᱱᱟᱜᱼᱟ᱾ ᱞᱮᱠᱤᱱ ᱟᱜᱟᱨ ᱥᱯᱮᱥᱟᱞ ᱨᱩᱯ ᱨᱮ ᱟᱜᱟᱨ ᱢᱩᱠᱷᱭᱚᱢᱚᱱᱛᱨᱤ ᱵᱤᱠᱞᱟᱝ ᱟᱫᱷᱟᱨ ᱵᱮᱱᱟᱣ ᱠᱟᱛᱮ, ᱟᱹᱫᱤᱵᱟᱹᱥᱤ ᱟᱫᱷᱟᱨ ᱵᱮᱱᱟᱣ ᱠᱟᱛᱮ ᱟᱜᱟᱨ ᱰᱤᱥᱤ ᱚᱞᱟᱭ ᱠᱟᱱᱟ, ᱛᱟᱵ ᱛᱚ ᱱᱩᱭ ᱫᱚ 10 ᱫᱤᱱ ᱟᱱᱫᱟᱨ ᱨᱮ ᱡᱚᱭᱮᱱᱤᱝ ᱮ ᱧᱟᱢᱟ᱾ ᱞᱮᱠᱤᱱ ᱦᱮᱢᱚᱱᱛ ᱥᱚᱨᱮᱱᱟᱜ ᱛᱤᱱᱟᱹᱜ ᱢᱚᱱᱮ ᱥᱟᱯ ᱦᱮᱱᱟᱜᱼᱟ ᱟᱹᱫᱤᱵᱟᱹᱥᱤ ᱯᱨᱚᱛᱤ ᱠᱤ ᱵᱟᱝ, ᱟᱹᱫᱤᱵᱟᱹᱥᱤ ᱫᱚ ᱥᱚᱨᱠᱟᱨ ᱨᱮ ᱠᱚ ᱫᱚᱦᱚ ᱟᱠᱟᱫᱤᱧᱟ, ᱫᱩᱲᱩᱵ ᱟᱠᱟᱫᱤᱧᱟ, ᱠᱩᱨᱥᱤ ᱨᱮᱠᱚ ᱫᱩᱲᱩᱵ ᱟᱠᱟᱫᱤᱧᱟ, ᱛᱚ ᱠᱚᱢ ᱥᱮ ᱠᱚᱢ 1% ᱦᱚᱸ ᱟᱹᱫᱤᱵᱟᱹᱥᱤ ᱞᱟᱹᱜᱤᱫ ᱮ ᱥᱳᱪᱟ, ᱛᱟᱵ ᱛᱚ ᱵᱩᱡᱽ ᱢᱮ ᱱᱚᱰᱮ ᱫᱚ ᱠᱟᱵᱷᱤ ᱡᱤᱵᱚᱱ ᱨᱮ ᱦᱮᱢᱚᱱᱛ ᱥᱚᱨᱮᱱ ᱵᱟᱭ ᱮᱠᱟᱞ, ᱮᱠᱟᱞ᱾ ᱵᱤᱨᱥᱟ ᱜᱚᱢᱠᱮ, ᱵᱤᱨᱥᱟ ᱜᱚᱢᱠᱮ, ᱢᱤᱫᱴᱮᱱ ᱠᱟᱛᱷᱟ ᱞᱤᱧ ᱠᱩᱞᱤ ᱵᱮᱱᱟ᱾ ᱱᱤᱛ ᱡᱟᱦᱟᱸ ᱞᱮᱠᱟ ᱵᱮᱱ ᱞᱟᱹᱭ ᱠᱮᱜᱼᱟ ᱡᱮ ᱜᱤᱨᱤᱰᱤ ᱨᱮᱱ ᱡᱟᱦᱟᱸ ᱛᱤᱱᱟᱹᱜ ᱱᱤᱛᱚᱜ ᱡᱟᱦᱟᱸ ᱞᱮᱠᱟ ᱰᱤᱥᱤ ᱢᱮᱱᱟᱭ ᱠᱟᱫᱮᱭᱟ, ᱚᱸᱰᱮ ᱨᱮᱱ ᱡᱟᱦᱟᱸᱭ ᱵᱤᱰᱤᱳ ᱢᱮᱱᱟᱭ ᱠᱟᱫᱮᱭᱟ, ᱩᱱᱤ ᱥᱟᱶ ᱵᱮᱱ ᱜᱟᱞᱢᱟᱨᱟᱜᱼᱟ ᱟᱵᱮᱱ, ᱱᱚᱝᱠᱟ ᱠᱟᱛᱷᱟ ᱵᱮᱱ ᱞᱟᱹᱭ ᱠᱮᱜᱼᱟ᱾ ᱥᱟᱶᱛᱮ ᱱᱤᱛᱚᱜ ᱢᱤᱫᱴᱮᱱ ᱠᱟᱛᱷᱟ ᱞᱤᱧ ᱞᱟᱹᱭ ᱟᱵᱮᱱᱟ ᱡᱮ ᱱᱤᱛᱚᱜ ᱡᱟᱦᱟᱸ ᱞᱮᱠᱟ ᱟᱵᱚ ᱥᱮᱫ ᱫᱚᱨᱥᱚᱱ ᱢᱩᱨᱢᱩ ᱡᱟᱦᱟᱸᱭ ᱢᱮᱱᱟᱭ ᱠᱟᱫᱮᱭᱟ, ᱱᱤᱛ ᱦᱟᱹᱵᱤᱡ ᱛᱮ ᱱᱩᱭ ᱴᱷᱮᱱ ᱨᱟᱥᱚᱱ ᱠᱟᱨᱰ ᱱᱟᱯᱟᱭ ᱥᱟᱺᱦᱤᱡ ᱵᱟᱹᱱᱩᱜ ᱠᱟᱫᱟ᱾ ᱱᱚᱣᱟ ᱢᱤᱫᱴᱮᱱ ᱟᱹᱰᱤ ᱢᱟᱨᱟᱝ ᱠᱩᱠᱞᱤ ᱠᱟᱱᱟ᱾ ᱱᱚᱣᱟ ᱢᱤᱫᱴᱮᱱ ᱟᱹᱰᱤ ᱢᱟᱨᱟᱝ ᱱᱚᱣᱟ ᱠᱩᱠᱞᱤ ᱢᱮᱱᱟᱜ ᱠᱟᱫᱟ ᱡᱮ ᱱᱤᱛᱚᱜ ᱱᱚᱝᱠᱟᱱ ᱦᱚᱲ ᱴᱷᱮᱱ ᱱᱤᱛᱚᱜ ᱨᱟᱥᱚᱱ ᱠᱟᱨᱰ ᱱᱟᱯᱟᱭ ᱥᱟᱺᱦᱤᱡ ᱵᱟᱹᱱᱩᱜ ᱠᱟᱫᱟ᱾ ᱟᱨ ᱟᱡ ᱡᱟᱦᱟᱸ ᱞᱮᱠᱟᱛᱮ ᱞᱟᱹᱭ ᱠᱟᱜᱼᱟ, ᱟᱡ ᱴᱷᱮᱱ ᱡᱟᱦᱟᱸ ᱞᱮᱠᱟᱧ ᱜᱟᱞᱢᱟᱨᱟᱣ ᱠᱟᱱᱟ ᱡᱮ ᱱᱤᱛ ᱦᱟᱹᱵᱤᱡ ᱛᱮ ᱩᱱᱤ ᱴᱷᱮᱱ ᱱᱟᱯᱟᱭ ᱥᱟᱺᱦᱤᱡ ᱨᱟᱥᱚᱱ ᱠᱟᱨᱰ ᱵᱟᱹᱱᱩᱜ ᱠᱟᱫᱟ᱾ ᱟᱡ ᱜᱚ ᱵᱟᱵᱟ ᱡᱟᱦᱟᱸ ᱛᱟᱦᱮᱸ ᱠᱟᱱᱟ, ᱚᱱᱟ ᱨᱟᱥᱚᱱ ᱠᱟᱨᱰ ᱨᱮᱦᱚᱸ ᱱᱟᱯᱟᱭ ᱥᱟᱺᱦᱤᱡ ᱛᱮ ᱨᱟᱥᱚᱱ ᱵᱟᱭ ᱧᱟᱢᱮᱫ ᱠᱟᱱᱟᱭ᱾ ᱫᱚᱨᱥᱚᱱ᱾ ᱨᱟᱥᱚᱱ ᱠᱟᱨᱰ ᱟᱨ ᱜᱚᱝᱠᱮ, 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 ᱵᱤᱨᱥᱟ ᱜᱚᱝᱠᱮ, ᱵᱤᱨᱥᱟ ᱜᱚᱝᱠᱮ, ᱟᱵᱮᱱ ᱴᱷᱮᱱ ᱤᱧ ᱪᱟᱞᱟᱜ ᱠᱟᱱᱟ᱾ ᱤᱧ ᱫᱚᱨᱥᱚᱱ ᱴᱷᱮᱱ ᱤᱧ ᱠᱩᱞᱤᱭᱮᱭᱟ᱾ ᱫᱚᱨᱥᱚᱱ, ᱟᱢ ᱴᱷᱮᱱ ᱡᱟᱦᱟᱸ ᱨᱟᱥᱚᱱ ᱠᱟᱨᱰ ᱢᱮᱱᱟᱜᱼᱟ ᱥᱮ ᱵᱟᱝ, ᱟᱨ ᱚᱱᱟ ᱨᱮ ᱪᱮᱫ ᱞᱮᱠᱟ ᱥᱩᱵᱤᱫᱷᱟᱢ ᱧᱟᱢ ᱮᱫᱟ? ᱟᱨ ᱚᱱᱟ ᱨᱟᱥᱚᱱ ᱠᱟᱨᱰ ᱚᱠᱚᱭᱟᱜ ᱠᱟᱱᱟ? ᱚᱱᱟ ᱨᱟᱥᱚᱱ ᱠᱟᱨᱰ ᱫᱚ ᱤᱧ ᱜᱚᱜᱚ ᱵᱟᱵᱟᱣᱟᱜ ᱠᱟᱱᱟ᱾ ᱟᱨ ᱚᱱᱟ ᱨᱟᱥᱚᱱ ᱠᱟᱨᱰ ᱫᱚ ᱤᱧ ᱜᱚᱭ ᱵᱟᱹᱲᱤᱡ ᱮᱱ ᱠᱷᱟᱱ ᱤᱧ ᱜᱮᱠᱚ ᱮᱢᱟᱣᱫᱤᱧ ᱛᱟᱦᱮᱸᱜᱼᱟ ᱞᱟᱦᱟ ᱫᱚ᱾ ᱤᱧ ᱜᱚᱜᱚᱭ ᱵᱟᱹᱲᱤᱡ ᱮᱱᱟᱭ, ᱱᱤᱛᱚᱜ ᱫᱚ ᱵᱚᱸᱜᱟ ᱛᱟᱞᱟᱭᱮᱱᱟᱭ᱾ ᱩᱱᱤ ᱵᱚᱸᱜᱟ ᱛᱟᱞᱟ ᱠᱟᱛᱮ ᱵᱟᱫ ᱫᱚ ᱚᱱᱟ ᱨᱟᱥᱚᱱ ᱠᱟᱨᱰ ᱫᱚ ᱤᱧ ᱫᱚᱠᱚ ᱠᱚᱭ ᱠᱤᱫᱤᱧᱟ᱾ ᱚᱱᱟ ᱠᱟᱠᱷᱟᱱ ᱛᱮᱜᱮ ᱤᱧ ᱫᱚ ᱱᱚᱣᱟ ᱫᱚᱧ ᱠᱟᱹᱢᱤ ᱠᱮᱫᱟ᱾ ᱚᱠᱟᱨᱤᱧ ᱧᱟᱢᱟ? ᱚᱱᱟᱛᱤᱧ ᱡᱚᱢᱮᱫ ᱛᱟᱦᱮᱸᱫ ᱛᱮ ᱵᱟᱹᱧ ᱠᱟᱹᱢᱤᱭᱮᱫ ᱠᱟᱱ ᱛᱟᱦᱮᱸᱫ᱾ ᱟᱨᱤᱧ ᱢᱮᱱᱮᱫ ᱛᱟᱦᱮᱸᱫ ᱵᱚᱞᱮ, ᱟᱪᱪᱷᱟ, ᱡᱟᱭᱦᱳᱠ, ᱵᱟᱹᱧ ᱪᱮᱫ ᱦᱚᱧ ᱪᱤᱠᱟᱹᱭᱟ, ᱞᱮᱠᱤᱱ ᱦᱟᱛ ᱠᱷᱚᱡ ᱵᱚᱞᱮ ᱤᱭᱟᱹ ᱠᱷᱚᱡ ᱵᱟᱝ, ᱨᱩᱡᱤ ᱨᱩᱴᱤ ᱵᱟᱝ ᱪᱟᱞᱟᱜ ᱠᱟᱱ ᱛᱤᱧ ᱠᱷᱟᱡ ᱤᱧᱟᱹᱜ ᱞᱟᱡ ᱵᱟᱝ ᱯᱮᱨᱮᱡᱚᱜ ᱠᱟᱱᱟ᱾ ᱤᱧᱟᱹᱜ ᱞᱟᱡ ᱢᱟ ᱟᱪᱪᱷᱟ ᱡᱟᱦᱟᱸ ᱞᱮᱠᱟ ᱛᱤᱧ ᱯᱮᱨᱮᱡ ᱜᱮ, ᱞᱮᱠᱤᱱ ᱜᱤᱫᱽᱨᱟᱹᱣᱟᱜ ᱞᱟᱡ ᱵᱟᱹᱧ ᱯᱮᱨᱮᱡ ᱫᱟᱲᱮᱭᱟᱜ ᱠᱟᱱᱟ᱾ ᱨᱟᱜ ᱵᱟᱲᱟᱭᱮᱫ ᱠᱟᱱ ᱛᱤᱧᱟ ᱠᱚ, ᱚᱱᱟ ᱛᱮᱜᱮ ᱤᱧ ᱫᱚ ᱱᱚᱣᱟ ᱫᱚᱧ ᱮᱠᱟᱞ, ᱠᱟᱹᱢᱤ ᱠᱮᱫᱟ᱾ ᱮᱠᱟᱞ, ᱱᱚᱣᱟ ᱮᱠᱫᱚᱢ ᱯᱚᱭᱮᱱᱴ ᱱᱳᱴᱮᱰ, ᱡᱟᱦᱟᱸ ᱵᱚᱱ ᱢᱮᱱ ᱫᱟᱲᱮᱭᱟᱜ ᱠᱟᱱᱟ, ᱱᱚᱣᱟ ᱯᱚᱭᱮᱱᱴ ᱱᱳᱴᱮᱰ ᱠᱟᱱ ᱜᱮᱭᱟ᱾ ᱪᱮᱫᱟᱜ ᱥᱮ ᱵᱚᱱ ᱵᱟᱲᱟᱭ ᱫᱟᱲᱮᱭᱟᱜ ᱠᱟᱱᱟ, ᱱᱤᱛᱚᱜ ᱡᱷᱟᱲᱠᱷᱚᱸᱰ ᱨᱮ ᱡᱟᱦᱟᱸ ᱞᱮᱠᱟ ᱱᱩᱭ ᱜᱤᱨᱤᱰᱤ ᱠᱷᱚᱱ ᱡᱟᱦᱟᱸ ᱞᱮᱠᱟ ᱱᱤᱛᱚᱜ ᱟᱵᱚ ᱥᱟᱶ ᱫᱚᱨᱥᱚᱱ ᱢᱩᱨᱢᱩ ᱢᱮᱱᱟᱭ ᱠᱟᱫᱮᱭᱟ, ᱱᱤᱛᱚᱜ ᱩᱱᱤ ᱵᱤᱠᱞᱟᱝ ᱠᱟᱱᱟᱭ, ᱮᱱᱛᱮ ᱨᱮᱦᱚᱸ ᱱᱤᱛ ᱦᱟᱹᱵᱤᱡ ᱛᱮ ᱨᱟᱥᱚᱱ ᱠᱟᱨᱰ ᱵᱟᱹᱱᱩᱜ ᱛᱟᱭᱟ᱾ ᱱᱚᱣᱟ ᱢᱤᱫᱴᱟᱝ ᱟᱹᱰᱤ ᱢᱟᱨᱟᱝ ᱠᱚᱥᱪᱮᱱ ᱠᱟᱱᱟ ᱜᱚᱝᱠᱮ᱾ ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱟᱵᱮᱱ ᱴᱷᱮᱱ ᱞᱤᱧ ᱱᱮᱦᱚᱨᱚᱜ ᱠᱟᱱᱟ, ᱴᱨᱟᱭᱤᱵᱽ ᱴᱤᱵᱷᱤ ᱯᱟᱦᱴᱟ ᱠᱷᱚᱱ ᱱᱚᱣᱟ ᱞᱤᱧ ᱱᱮᱦᱚᱨᱚᱜ ᱠᱟᱱᱟ ᱡᱮ ᱡᱟᱦᱟᱸ ᱞᱮᱠᱟ ᱫᱚᱨᱥᱚᱱ ᱢᱩᱨᱢᱩᱣᱟᱜ ᱡᱟᱦᱟᱸ ᱞᱮᱠᱟ ᱩᱱᱤ ᱱᱤᱛᱚᱜ ᱨᱟᱥᱚᱱ ᱠᱟᱨᱰ ᱵᱟᱹᱱᱩᱜ ᱛᱟᱭᱟ, ᱟᱵᱮᱱ ᱰᱤᱥᱤ ᱭᱟ ᱚᱸᱰᱮ ᱨᱮᱱ ᱵᱤᱰᱤᱳ ᱯᱷᱳᱱ ᱠᱟᱛᱮ ᱩᱱᱤᱭᱟᱜ ᱨᱟᱥᱚᱱ ᱠᱟᱨᱰ ᱵᱮᱱᱟᱣ ᱦᱚᱪᱚ ᱨᱮᱭᱟᱜ ᱠᱟᱹᱴᱤᱡ ᱠᱩᱨᱩᱢᱩᱴᱩᱭ ᱵᱮᱱ᱾ ᱱᱚᱣᱟ ᱟᱹᱞᱤᱧ ᱯᱟᱦᱴᱟ ᱠᱷᱚᱱ ᱱᱚᱣᱟ ᱟᱵᱮᱱ ᱴᱷᱮᱱ ᱱᱮᱦᱚᱨ ᱢᱮᱱᱟᱜ ᱠᱟᱫᱟ᱾ ᱵᱤᱨᱥᱟ ᱜᱚᱝᱠᱮ᱾ ᱵᱮᱱ ᱞᱟᱹᱭ ᱠᱮᱫᱟ, ᱜᱚᱝᱠᱮ᱾ ᱡᱟᱦᱟᱸ ᱞᱮᱠᱟ ᱱᱤᱛᱚᱜ ᱵᱚᱱ ᱧᱮᱞ ᱫᱟᱲᱮᱭᱟᱜ ᱠᱟᱱᱟ᱾ ᱚᱠᱟ ᱵᱞᱚᱠ? ᱱᱩᱭᱟᱜ ᱟᱹᱵᱤᱱ ᱡᱟᱦᱟᱸ ᱛᱤᱱᱟᱹᱜ ᱰᱤᱴᱮᱞᱥ ᱢᱮᱱᱟᱜ ᱠᱟᱫᱟ ᱜᱚᱝᱠᱮ, ᱚᱱᱟ ᱟᱹᱵᱤᱱ ᱦᱳᱣᱟᱴᱥᱮᱯ ᱨᱮ ᱞᱤᱧ ᱠᱩᱞ ᱟᱵᱮᱱᱟ᱾ ᱟᱨ ᱱᱩᱭᱟᱜ ᱡᱟᱦᱟᱸ ᱯᱳᱭᱞᱳ ᱠᱟᱛᱷᱟ ᱫᱚ ᱦᱩᱭᱩᱜ ᱠᱟᱱᱟ, ᱱᱩᱭ ᱨᱟᱥᱚᱱ ᱠᱟᱨᱰ ᱱᱟᱯᱟᱭ ᱥᱟᱺᱦᱤᱡ ᱛᱮ ᱱᱩᱭ ᱵᱮᱱᱟᱣ ᱮᱠᱟᱞ ᱞᱟᱹᱠᱛᱤ ᱠᱟᱱ ᱛᱟᱭᱟ᱾ ᱱᱚᱝᱠᱟᱱ ᱦᱚᱲ ᱠᱚ ᱞᱟᱹᱜᱤᱫ ᱛᱮᱜᱮ ᱥᱚᱨᱠᱟᱨᱟᱜ ᱨᱟᱥᱚᱱ ᱧᱟᱢ ᱞᱟᱹᱠᱛᱤ ᱠᱟᱱᱟ ᱜᱚᱝᱠᱮ᱾ ᱦᱮᱸ, ᱟᱹᱞᱤᱧᱟᱜ ᱱᱩᱭ ᱰᱤᱴᱮᱞ ᱵᱷᱮᱡᱟ ᱟᱹᱞᱤᱧ ᱵᱮᱱ᱾ ᱱᱚᱠᱨᱤ ᱛᱚ ᱵᱟᱹᱞᱤᱧ ᱫᱤᱞᱟᱹᱣ ᱫᱟᱲᱮᱣᱟᱭᱟ, ᱞᱮᱠᱤᱱ ᱨᱟᱥᱚᱱ ᱠᱟᱨᱰ ᱟᱨ ᱯᱨᱚᱫᱷᱟᱱ ᱢᱚᱱᱛᱨᱤ ᱟᱵᱟᱥ ᱭᱳᱡᱚᱱᱟ ᱫᱚᱞᱤᱧ ᱫᱤᱞᱟᱹᱣ ᱫᱟᱲᱮᱣᱟᱭ ᱜᱮᱭᱟ᱾ ᱮᱠᱟᱞ, ᱮᱠᱟᱞ᱾ ᱱᱚᱠᱨᱤ ᱫᱚ ᱦᱮᱢᱚᱱᱛ ᱥᱚᱨᱮᱱᱟᱜ ᱦᱟᱛ ᱨᱮ ᱦᱮᱱᱟᱜᱼᱟ᱾ ᱛᱚ ᱦᱮᱢᱚᱱᱛ ᱥᱚᱨᱮᱱ ᱟᱜᱟᱨᱮ ᱪᱟᱦᱟᱜᱼᱟ, ᱛᱚ ᱱᱩᱭ ᱫᱚ ᱥᱯᱮᱥᱟᱞ ᱡᱚ ᱠᱮᱥ ᱠᱚ ᱢᱮᱛᱟᱜᱼᱟ, ᱥᱯᱮᱥᱟᱞ ᱠᱮᱥ ᱵᱮᱱᱟᱣ ᱠᱟᱛᱮ ᱱᱩᱭ ᱫᱚ ᱱᱚᱠᱨᱤ ᱛᱩᱨᱟᱱᱛ 10 ᱫᱤᱱ ᱟᱱᱫᱟᱨ ᱨᱮ ᱡᱚᱭᱮᱱᱤᱝ ᱫᱟᱲᱮᱣᱟᱭᱟ᱾ ᱞᱮᱠᱤᱱ ᱩᱱᱤᱭᱟᱜ ᱢᱚᱱᱮ ᱥᱟᱯ ᱦᱮᱱᱟᱜᱼᱟ ᱥᱮ ᱵᱟᱹᱱᱩᱜᱼᱟ, ᱱᱚᱣᱟ ᱩᱱᱤ ᱫᱚ ᱵᱩᱡᱽ ᱨᱮᱭᱟᱜ ᱠᱟᱛᱷᱟ ᱠᱟᱱ ᱛᱟᱭᱟ᱾ ᱟᱨ ᱵᱟᱝ ᱟᱜᱟᱨ ᱩᱱᱤᱭᱟᱜ ᱢᱚᱱᱮ ᱥᱟᱯ ᱵᱟᱹᱱᱩᱜᱼᱟ, ᱛᱚ 10 ᱫᱤᱱ ᱪᱮᱫ, 10 ᱥᱟᱞ ᱨᱮᱦᱚᱸ ᱱᱩᱭ ᱱᱚᱠᱨᱤ ᱵᱟᱭ ᱮᱢᱟᱣᱟᱭᱟ᱾ ᱤᱥᱞᱤᱭᱮ ᱱᱩᱭ ᱛᱚ ᱠᱚᱢᱡᱳᱨ ᱦᱚᱲ ᱠᱟᱱᱟᱭ, ᱨᱮᱸᱜᱮᱡ ᱦᱚᱲ ᱠᱟᱱᱟᱭ, ᱟᱹᱫᱤᱵᱟᱹᱥᱤ ᱦᱚᱲ ᱠᱟᱱᱟᱭ, ᱡᱷᱟᱲᱠᱷᱚᱸᱰᱤ ᱦᱚᱲ ᱠᱟᱱᱟᱭ᱾ ᱱᱚᱣᱟ ᱥᱚᱵᱥᱮ ᱵᱟᱲᱟ ᱜᱩᱱᱟᱦ ᱠᱟᱱᱟ᱾ ᱜᱩᱱᱟᱦ ᱫᱚ ᱥᱚᱵᱥᱮ ᱵᱟᱲᱟ ᱜᱩᱱᱟᱦ ᱫᱚ ᱟᱵᱷᱤ ᱟᱡ ᱨᱮᱭᱟᱜ ᱰᱮᱴ ᱨᱮᱫᱚ ᱠᱚᱢᱡᱳᱨ ᱦᱳᱱᱟ, ᱟᱹᱫᱤᱵᱟᱹᱥᱤ ᱦᱳᱱᱟ, ᱢᱚᱛᱞᱚᱵ ᱨᱮᱸᱜᱮᱡ, ᱢᱚᱛᱞᱚᱵ ᱡᱷᱟᱲᱠᱷᱚᱸᱰᱤ ᱦᱳᱱᱟ, ᱛᱚ ᱱᱚᱣᱟ ᱫᱚ ᱵᱟᱲᱟ ᱵᱚᱲᱚ ᱜᱩᱱᱟᱦ ᱠᱟᱱᱟ ᱡᱷᱟᱲᱠᱷᱚᱸᱰ ᱨᱮᱫᱚ ᱟᱡ ᱨᱮᱭᱟᱜ ᱰᱮᱴ ᱨᱮᱫᱚ᱾ ᱟᱜᱟᱨ ᱟᱡ ᱨᱮᱭᱟᱜ ᱰᱮᱴ ᱨᱮ ᱟᱜᱟᱨ कोई ᱦᱚᱲ अधिकार चाहिए तो ᱩᱱᱤ ᱫᱚ ᱴᱟᱠᱟ ᱣᱟᱞᱟ चाहिए, अधिकार चाहिए तो बिजनेसमैन चाहिए, अधिकार चाहिए तो ᱩᱱᱠᱩ ᱫᱚ ᱵᱟᱲᱠᱟ ᱵᱟᱲᱠᱟ, ᱢᱚᱛᱞᱚᱵ, ᱵᱤᱦᱟᱨ ᱨᱮ ᱦᱚᱲ ᱦᱳᱱᱟ चाहिए᱾ ᱟᱨ ᱵᱤᱦᱟᱨ ᱨᱮᱱ ᱦᱚᱲ ᱫᱚ ᱴᱟᱠᱟ ᱠᱚ ᱠᱷᱚᱨᱪᱟᱭᱮᱫᱟ, ᱤᱥᱞᱤᱭᱮ ᱫᱚ ᱩᱱᱠᱩ ᱫᱚ ᱯᱨᱚᱫᱮᱥ ᱨᱮᱭᱟᱜ ᱢᱚᱦ ᱢᱟᱭᱟ ᱢᱚᱨᱚᱢ ᱵᱟᱠᱚ ᱵᱟᱲᱟᱭᱟ᱾ ᱞᱮᱠᱤᱱ ᱟᱵᱚ ᱫᱚ ᱡᱷᱟᱲᱠᱷᱚᱸᱰᱤ ᱦᱚᱲ, ᱱᱚᱰᱮ ᱫᱚ ᱟᱜᱟᱨ ᱴᱟᱠᱟ ᱮᱢ ᱠᱟᱛᱮ ᱜᱮ ᱟᱜᱟᱨ ᱱᱚᱠᱨᱤᱧ ᱦᱟᱛᱟᱣᱟ, ᱛᱚ ᱯᱷᱤᱨ ᱨᱟᱡᱽ ᱫᱚ ᱪᱮᱫ ᱞᱟᱹᱜᱤᱫ ᱟᱞᱟᱜᱽ ᱞᱮᱫᱟ? ᱮᱠᱟᱞ, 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 ᱮᱠᱟᱞ᱾ ᱵᱟᱯ ᱫᱟᱫᱟ ᱪᱮᱫ ᱞᱟᱹᱜᱤᱫ ᱠᱚ ᱛᱟᱯᱟᱢ ᱞᱮᱱᱟ? ᱮᱠᱟᱞ, ᱱᱚᱣᱟ ᱥᱟᱹᱨᱤ ᱠᱟᱛᱷᱟ ᱠᱟᱱ ᱜᱮᱭᱟ᱾ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ ᱡᱮ ᱡᱷᱟᱲᱠᱷᱚᱸᱰ ᱯᱷᱩᱨᱜᱟᱹᱞ ᱞᱟᱹᱜᱤᱫ ᱛᱮ ᱡᱟᱦᱟᱸ ᱛᱤᱱᱟᱹᱜ ᱜᱮ ᱟᱹᱫᱤᱵᱟᱹᱥᱤ ᱦᱩᱞᱜᱟᱹᱨᱤᱭᱟᱹ ᱠᱚ ᱢᱮᱱᱟᱜ ᱟᱠᱟᱫ ᱠᱚᱣᱟ, ᱩᱱᱠᱩ ᱠᱚ ᱩᱭᱦᱟᱹᱨ ᱞᱮᱭᱟ ᱡᱮ ᱡᱷᱟᱲᱠᱷᱚᱸᱰ ᱯᱚᱱᱚᱛ ᱡᱟᱛᱮ ᱵᱮᱱᱟᱜ ᱢᱟ, ᱛᱮᱭᱟᱨᱚᱜ ᱢᱟ, ᱡᱩᱫᱟᱹ ᱛᱮ ᱵᱷᱮᱜᱟᱨᱚᱜ ᱢᱟ, ᱟᱨ ᱱᱚᱰᱮ ᱨᱮᱱ ᱡᱟᱦᱟᱸ ᱛᱤᱱᱟᱹᱜ ᱟᱹᱫᱤᱵᱟᱹᱥᱤ ᱦᱚᱲ ᱢᱮᱱᱟᱜ ᱟᱠᱟᱫ ᱠᱚᱣᱟ, ᱩᱱᱠᱩ ᱢᱩᱞ ᱥᱩᱵᱤᱫᱷᱟ ᱠᱚ ᱧᱟᱢ ᱢᱟ᱾ ᱢᱮᱱᱠᱷᱟᱱ ᱱᱤᱛᱚᱜ ᱡᱟᱦᱟᱸ ᱞᱮᱠᱟ ᱵᱚᱱ ᱜᱟᱞᱢᱟᱨᱟᱜ ᱠᱟᱱᱟ ᱫᱚᱨᱥᱚᱱ ᱢᱩᱨᱢᱩᱣᱟᱜ, ᱫᱚᱨᱥᱚᱱ ᱢᱩᱨᱢᱩ ᱟᱵᱚ ᱥᱟᱶᱛᱮ ᱱᱤᱛ ᱦᱚᱸ ᱡᱚᱯᱲᱟᱣ ᱢᱮᱱᱟᱭ ᱠᱟᱫᱮᱭᱟ, ᱟᱨ ᱟᱵᱚ ᱵᱚᱱ ᱧᱮᱞ ᱫᱟᱲᱮᱭᱟᱜ ᱠᱟᱱ ᱜᱮᱭᱟ ᱫᱚᱨᱥᱚᱱ ᱢᱩᱨᱢᱩ ᱡᱟᱦᱟᱸ ᱞᱮᱠᱟ ᱚᱱ ᱫᱟ ᱥᱠᱨᱤᱱ ᱨᱮ ᱟᱭᱟᱜ ᱢᱮᱫ ᱫᱟᱜ ᱡᱚᱨᱚᱜ ᱠᱟᱱ ᱛᱟᱭᱟ, ᱱᱚᱣᱟ ᱢᱤᱫᱴᱟᱝ ᱟᱹᱰᱤ ᱢᱟᱨᱟᱝ ᱫᱩᱠ ᱨᱮᱭᱟᱜ ᱠᱟᱛᱷᱟ ᱠᱟᱱᱟ᱾ ᱟᱨ ᱱᱚᱝᱠᱟᱱᱟᱜ ᱛᱮᱦᱮᱧᱟᱜ ᱱᱚᱣᱟ ᱜᱟᱞᱚᱪ ᱡᱟᱦᱟᱸ ᱫᱚ ᱢᱮᱱᱟᱜ ᱠᱟᱫᱟ, ᱴᱨᱟᱭᱤᱵᱽ ᱴᱤᱵᱷᱤ ᱱᱚᱝᱠᱟᱱᱟᱜ ᱛᱮᱦᱮᱧ ᱜᱟᱞᱚᱪ ᱥᱟᱯᱲᱟᱣ ᱟᱹᱜᱩ ᱠᱟᱜᱼᱟ, ᱛᱮᱦᱮᱧ ᱧᱟᱢ ᱟᱹᱜᱩ ᱠᱟᱜᱼᱟ ᱥᱳᱥᱟᱞ ᱢᱤᱰᱤᱭᱟ ᱠᱷᱚᱱ᱾ ᱛᱮᱦᱮᱧ ᱫᱚᱨᱥᱚᱱ ᱢᱩᱨᱢᱩ ᱟᱵᱚ ᱥᱟᱶᱛᱮ ᱡᱚᱯᱲᱟᱣ ᱢᱮᱱᱟᱜ ᱠᱟᱫᱮᱭᱟ, ᱡᱟᱦᱟᱸ ᱫᱚ ᱫᱚᱨᱥᱚᱱ ᱢᱩᱨᱢᱩ ᱟᱵᱚ ᱛᱮᱦᱮᱧ ᱟᱡᱟᱜ ᱫᱩᱠ ᱨᱮᱭᱟᱜ ᱠᱟᱛᱷᱟ ᱞᱟᱹᱭᱮᱫ ᱠᱟᱱᱟ᱾ ᱟᱡ ᱵᱚᱱ ᱧᱮᱞ ᱫᱟᱲᱮᱭᱟᱜ ᱠᱟᱱ ᱜᱮᱭᱟ ᱡᱮ ᱚᱱ ᱥᱠᱨᱤᱱ ᱨᱮ ᱟᱡᱟᱜ ᱢᱮᱫ ᱠᱷᱚᱱ ᱫᱟᱜ ᱡᱚᱨᱚᱜ ᱠᱟᱱ ᱛᱟᱭᱟ᱾ ᱱᱚᱣᱟ ᱢᱤᱫᱴᱟᱝ ᱟᱹᱰᱤ ᱢᱟᱨᱟᱝ, ᱱᱤᱛᱚᱜ ᱟᱹᱰᱤ ᱢᱟᱨᱟᱝ ᱢᱤᱫᱴᱟᱝ ᱠᱩᱠᱞᱤ ᱨᱟᱠᱟᱵᱚᱜ ᱠᱟᱱᱟ ᱡᱮ ᱱᱚᱣᱟ ᱡᱮ ᱱᱤᱛᱚᱜ ᱱᱩᱭ ᱡᱟᱦᱟᱸ ᱞᱮᱠᱟ ᱟᱡᱟᱜ ᱡᱟᱦᱟᱸ ᱫᱩᱠ ᱟᱡ ᱡᱟᱦᱟᱸ ᱞᱮᱠᱟ ᱞᱟᱹᱭᱮᱫ ᱠᱟᱱᱟ᱾ ᱜᱚᱢᱠᱮ, ᱟᱨ ᱢᱤᱫᱴᱮᱡ ᱠᱟᱛᱷᱟ ᱞᱤᱧ ᱠᱩᱞᱤ ᱵᱮᱱᱟ, ᱡᱟᱦᱟᱸ ᱞᱮᱠᱟ ᱫᱚᱨᱥᱚᱱ ᱦᱟᱸᱥᱫᱟ ᱤᱧ ᱠᱩᱞᱤᱭᱮᱭᱟ ᱡᱮ, ᱫᱚᱨᱥᱚᱱ ᱢᱩᱨᱢᱩ ᱜᱚᱢᱠᱮᱧ ᱠᱩᱞᱤᱭᱮᱭᱟ ᱡᱮ ᱱᱤᱛᱚᱜ ᱪᱮᱫ ᱞᱮᱠᱟ ᱟᱢ ᱟᱨ ᱪᱮᱫ ᱪᱮᱫ ᱮᱴᱠᱮᱴᱚᱬᱮ ᱠᱚ ᱱᱤᱛ ᱦᱟᱹᱵᱤᱡ ᱛᱮ ᱟᱢᱮᱢ ᱯᱷᱮᱥᱮᱫ ᱠᱟᱱᱟ, ᱥᱮ ᱱᱤᱛ ᱦᱟᱹᱵᱤᱡ ᱛᱮ ᱟᱨ ᱪᱮᱫ ᱪᱮᱫ ᱮᱴᱠᱮᱴᱚᱬᱮ ᱠᱚ ᱢᱮᱱᱟᱜ ᱟᱠᱟᱫ ᱛᱟᱢᱟ, ᱟᱢ ᱴᱨᱟᱭᱤᱵᱽ ᱴᱤᱵᱷᱤ ᱠᱩᱞᱤᱭᱮᱫ ᱢᱮᱭᱟ᱾ ᱮᱴᱠᱮᱴᱚᱬᱮ ᱫᱚ ᱤᱧᱟᱹᱜ ᱫᱚ ᱱᱤᱭᱟᱹ ᱜᱮ ᱦᱮᱱᱟᱜᱼᱟ, ᱵᱚᱞᱮ ᱤᱧ ᱫᱚ ᱯᱮᱱᱥᱚᱱ ᱦᱚᱧ ᱧᱟᱢᱮᱫ ᱛᱟᱦᱮᱸᱜᱼᱟ, ᱚᱱᱟ ᱦᱚᱸ ᱨᱚᱠᱟᱣ ᱠᱟᱱ ᱛᱤᱧᱟ, ᱚᱱᱟ ᱠᱚ ᱠᱩᱞᱟᱹᱧ ᱢᱟ᱾ ᱟᱨ ᱤᱧ ᱫᱚ ᱚᱲᱟᱜ ᱛᱟᱦᱮᱱ ᱞᱟᱹᱜᱤᱫ ᱵᱟᱹᱱᱩᱜ ᱛᱤᱧᱟ, ᱚᱱᱟ ᱦᱚᱸᱠᱚ ᱠᱩᱞᱟᱹᱧ ᱢᱟ᱾ ᱟᱨ ᱦᱳ ᱥᱟᱠᱮ ᱤᱧ ᱫᱚ ᱟᱞᱮ ᱟᱛᱳ ᱨᱮᱱ ᱦᱚᱲ ᱫᱚ ᱦᱚᱲ ᱜᱮ ᱠᱚ ᱢᱮᱛᱟᱣᱟᱹᱧᱟ, ᱚᱱᱠᱟ ᱜᱮᱭᱟ, ᱚᱱᱟ ᱠᱟᱱᱟ᱾ ᱟᱫᱚ ᱩᱱᱠᱩᱣᱟᱜ ᱫᱚ ᱱᱩᱠᱨᱤ ᱟᱞᱚ ᱯᱮ ᱮᱢᱟᱹᱧ, ᱟᱨ ᱵᱟᱯᱮ ᱥᱟᱵᱮ ᱠᱷᱟᱡ ᱤᱧ ᱫᱚ ᱱᱚᱣᱟ ᱫᱚ ᱠᱩᱞ ᱠᱟᱹᱛᱤᱧ ᱯᱮ ᱩᱱᱤ ᱟᱵᱚᱨᱮᱱ ᱥᱟᱦᱮᱵᱽ ᱴᱷᱮᱡ, ᱟᱨ ᱱᱚᱣᱟ ᱤᱧᱤᱧ ᱧᱟᱢ ᱛᱟᱦᱮᱸ ᱢᱟ᱾ ᱟᱨ ᱤᱱᱟᱹᱜ ᱜᱮ ᱤᱧ ᱫᱚ ᱪᱮᱫ ᱞᱮᱠᱟᱛᱮ ᱜᱤᱫᱽᱨᱟᱹᱧ ᱟᱹᱥᱩᱞ ᱠᱚᱣᱟ, ᱚᱱᱟ ᱤᱧ ᱫᱩᱧ ᱵᱟᱲᱟᱭᱟ᱾ ᱟᱨ ᱮᱴᱠᱮᱴᱚᱬᱮ ᱫᱚ ᱪᱮᱫ ᱦᱚᱸ, ᱮᱴᱟᱜ ᱦᱚᱲ ᱤᱧ ᱪᱮᱫ ᱦᱚᱸ ᱵᱟᱹᱧ ᱢᱮᱱ ᱫᱟᱲᱮᱭᱟᱠᱚᱣᱟ, ᱮᱴᱟᱜ ᱦᱚᱲᱟᱜ ᱤᱭᱟᱹ ᱜᱮ ᱵᱟᱹᱧ, ᱮᱴᱟᱜ ᱦᱚᱲ ᱤᱧ ᱫᱚ ᱵᱟᱹᱲᱤᱡ ᱵᱟᱹᱧ ᱵᱟᱲᱟᱭᱟ, ᱤᱧ ᱫᱚ ᱦᱚᱲ ᱢᱚᱡᱽ ᱤᱧ ᱵᱟᱲᱟᱭᱟ᱾ ᱤᱧ ᱦᱚᱸ ᱢᱤᱫ ᱫᱤᱱ ᱤᱧ ᱛᱟᱦᱮᱸ ᱞᱮᱱ ᱠᱷᱟᱡ ᱱᱚᱣᱟ ᱨᱮ, ᱤᱧ ᱫᱚ ᱛᱤᱱᱟᱹᱜ ᱦᱚᱲ, ᱟᱭᱢᱟ ᱦᱚᱲᱤᱧ ᱧᱮᱞ ᱠᱚᱣᱟ, ᱞᱮᱠᱤᱱ ᱢᱮᱫ ᱜᱮ ᱵᱟᱹᱲᱤᱡ ᱮᱱ ᱛᱤᱧᱟ᱾ ᱟᱨ ᱠᱷᱟᱡ ᱤᱧ ᱫᱚ ᱥᱟᱯᱱᱟ ᱛᱟᱦᱮᱸ ᱞᱮᱱ ᱛᱤᱧᱟ, ᱵᱚᱞᱮ ᱠᱩᱠᱢᱩ ᱛᱟᱦᱮᱸ ᱞᱮᱱ ᱛᱤᱧᱟ, ᱤᱧ ᱫᱤᱥᱚᱢ ᱦᱚᱲ ᱤᱧᱤᱧ ᱧᱮᱞ ᱠᱚᱣᱟ, ᱞᱮᱠᱤᱱ ᱚᱱᱟ ᱠᱷᱚᱡ ᱞᱟᱦᱟᱨᱮ ᱪᱮᱫ ᱫᱤᱥᱚᱢ ᱦᱚᱲᱮᱢ ᱧᱮᱞ ᱠᱚᱣᱟ? ᱤᱧ ᱜᱤᱧ ᱧᱮᱞᱚᱜ ᱠᱟᱱᱟ ᱱᱤᱛᱚᱜ᱾ ᱮᱠᱟᱞ, ᱱᱚᱣᱟ ᱮᱠᱟᱞ ᱥᱟᱹᱨᱤ ᱠᱟᱛᱷᱟ ᱠᱟᱱ ᱜᱮᱭᱟ᱾ ᱡᱟᱦᱟᱸ ᱞᱮᱠᱟ ᱫᱚᱨᱥᱚᱱ ᱢᱩᱨᱢᱩ ᱡᱟᱦᱟᱸ ᱞᱮᱠᱟᱭ ᱞᱟᱹᱭ ᱠᱮᱜᱼᱟ ᱡᱮ ᱱᱚᱣᱟ ᱱᱩᱱᱟᱹᱜ ᱜᱟᱱ ᱮᱴᱠᱮᱴᱚᱬᱮ ᱟᱡ ᱱᱤᱛᱚᱜ ᱧᱮᱞᱮᱫ ᱠᱟᱱᱟᱭ, ᱯᱷᱮᱥᱮᱫ ᱠᱟᱱᱟ, ᱟᱨ ᱱᱚᱣᱟ ᱠᱚ ᱡᱟᱦᱟᱸ ᱛᱤᱱᱟᱹᱜ ᱟᱡ ᱫᱟᱹᱵᱤ ᱫᱚᱦᱚ ᱠᱮᱫᱟᱭ, ᱱᱚᱣᱟ ᱤᱧ ᱵᱤᱨᱥᱟ ᱦᱟᱸᱥᱫᱟ ᱜᱚᱢᱠᱮ ᱴᱷᱮᱱ ᱤᱧ ᱢᱮᱛᱟᱭᱟ ᱡᱮ ᱞᱚᱜᱚᱱ ᱠᱷᱚᱱ ᱞᱚᱜᱚᱱ ᱩᱱᱤᱭᱟᱜ ᱨᱟᱥᱚᱱ ᱠᱟᱨᱰ ᱡᱟᱛᱮ ᱞᱚᱜᱚᱱ ᱠᱷᱚᱱ ᱞᱚᱜᱚᱱ ᱛᱮᱭᱟᱨᱚᱜ ᱛᱟᱭ ᱢᱟ, ᱱᱚᱣᱟ ᱜᱮ ᱟᱵᱮᱱ ᱠᱩᱨᱩᱢᱩᱴᱩᱭ ᱵᱮᱱ᱾ ᱟᱨ ᱱᱩᱭ ᱡᱟᱦᱟᱸ ᱮᱴᱠᱮᱴᱚᱬᱮ ᱧᱮᱞᱮᱫ ᱠᱟᱱᱟ, ᱟᱵᱮᱱ ᱡᱟᱦᱟᱸ ᱛᱤᱱᱟᱹᱜ ᱟᱵᱮᱱ ᱯᱟᱦᱴᱟ ᱠᱷᱚᱱ ᱡᱟᱦᱟᱸ ᱛᱤᱱᱟᱹᱜ ᱜᱚᱲᱚ ᱮᱢ ᱞᱟᱹᱠᱛᱤ ᱦᱩᱭᱩᱜ ᱠᱟᱱᱟ, ᱚᱱᱟ ᱟᱵᱮᱱ ᱮᱢᱟᱭ ᱵᱮᱱ ᱜᱚᱢᱠᱮ᱾ ᱠᱷᱚᱱ ᱫᱚ ᱡᱮᱭᱥᱮ ᱱᱩᱭᱟᱜ ᱯᱮᱱᱥᱚᱱ ᱡᱚ ᱨᱩᱠᱟᱹᱣ ᱟᱠᱟᱱᱟ, ᱚᱱᱟ ᱞᱤᱧ ᱪᱟᱹᱞᱩ ᱦᱚᱪᱚᱭᱟ, ᱟᱨ ᱨᱟᱥᱚᱱ ᱠᱟᱨᱰ ᱦᱚᱸᱞᱤᱧ ᱞᱟᱹᱜᱩ ᱦᱚᱪᱚᱭ ᱛᱟᱭᱟ, ᱟᱨ ᱯᱨᱚᱫᱷᱟᱱ ᱢᱚᱱᱛᱨᱤ ᱟᱵᱟᱥ ᱦᱚᱸᱞᱤᱧ ᱫᱤᱞᱟᱹᱣ ᱦᱚᱪᱚᱭᱮᱭᱟ ᱟᱹᱞᱤᱧ ᱛᱚᱨᱚᱯ ᱥᱮᱫ ᱠᱷᱚᱱ ᱫᱚ᱾ ᱱᱚᱠᱨᱤ ᱫᱚ ᱟᱹᱞᱤᱧ ᱫᱚ ᱥᱚᱨᱠᱟᱨ ᱫᱚ ᱵᱟᱝ ᱠᱟᱱᱟᱞᱤᱧ ᱜᱚᱢᱠᱮ, ᱢᱤᱫᱴᱮᱱ ᱥᱟᱢᱟᱡᱤᱠ ᱥᱚᱝᱜᱚᱴᱷᱚᱱ ᱠᱟᱱᱟᱞᱤᱧ, ᱥᱚᱢᱟᱡᱽ ᱨᱮᱱ ᱠᱟᱹᱢᱤ ᱜᱚᱲᱚ ᱦᱚᱲ ᱠᱟᱱᱟᱞᱤᱧ᱾ ᱚᱱᱟ ᱞᱮᱠᱤᱱ ᱟᱹᱞᱤᱧ ᱵᱟᱲᱟᱭ ᱮᱫᱟ ᱠᱤ ᱵᱟᱝ ᱵᱤᱰᱤᱳ ᱟᱨ ᱰᱤᱥᱤ ᱤᱱᱟᱹᱜ ᱜᱟᱱ ᱠᱟᱛᱷᱟ ᱫᱚ ᱞᱤᱧ ᱢᱮᱛᱟᱭ ᱠᱷᱟᱡ ᱫᱚ ᱟᱸᱡᱚᱢ ᱜᱮᱭᱟ, ᱟᱨ ᱵᱟᱭ ᱟᱸᱡᱚᱢ ᱠᱷᱟᱡ ᱚᱱᱟ ᱨᱮᱦᱚᱸ ᱩᱯᱟᱹᱭ ᱟᱹᱞᱤᱧ ᱴᱷᱮᱱ ᱦᱮᱱᱟᱜ ᱜᱮᱭᱟ᱾ ᱚᱱᱟ ᱞᱟᱹᱜᱤᱫ ᱛᱚ ᱱᱤᱭᱟᱹ ᱫᱚᱞᱤᱧ ᱢᱮᱱ ᱮᱫᱟ ᱠᱤ ᱱᱤᱱᱟᱹᱜ ᱫᱚᱞᱤᱧ ᱟᱹᱞᱤᱧ ᱫᱚᱞᱤᱧ ᱠᱟᱹᱢᱤ ᱦᱚᱪᱚᱭᱮᱭᱟ᱾ ᱮᱠᱟᱞ᱾ ᱵᱟᱹᱠᱤ ᱛᱟᱦᱮᱸᱭᱮᱱᱟ ᱱᱚᱠᱨᱤ ᱞᱟᱹᱜᱤᱫ ᱫᱚ ᱩᱱᱤ ᱫᱚ ᱦᱮᱢᱚᱱᱛ ᱥᱚᱨᱮᱱ ᱴᱷᱮᱱ ᱮᱠᱟᱞ, ᱜᱮ ᱮᱠᱟᱞ, ᱢᱤᱫᱴᱮᱱ ᱩᱯᱟᱹᱭ ᱮᱠᱟᱞ, ᱢᱮᱱᱟᱜᱼᱟ᱾ ᱮᱠᱟᱞ ᱜᱚᱢᱠᱮ, ᱱᱚᱣᱟ ᱨᱮ ᱟᱵᱮᱱ ᱮᱠᱫᱚᱢ ᱥᱟᱸᱜᱟᱱ ᱦᱟᱛᱟᱣ ᱵᱮᱱ, ᱧᱮᱞ ᱵᱮᱱ, ᱟᱨ ᱱᱩᱭᱟᱜ ᱡᱟᱦᱟᱸ ᱫᱚᱨᱥᱚᱱ ᱢᱩᱨᱢᱩᱣᱟᱜ ᱮᱴᱠᱮᱴᱚᱬᱮ ᱢᱮᱱᱟᱜ ᱟᱠᱟᱫᱟ, ᱚᱱᱟ ᱥᱟᱺᱜᱤᱧ ᱨᱮᱭᱟᱜ ᱠᱩᱨᱩᱢᱩᱴᱩᱭ ᱵᱮᱱ᱾ ᱫᱚᱨᱥᱚᱱ ᱢᱩᱨᱢᱩ, ᱛᱤᱦᱤᱧ ᱟᱢ ᱱᱚᱣᱟ ᱴᱨᱟᱭᱤᱵᱽ ᱴᱤᱵᱷᱤ ᱨᱮᱭᱟᱜ ᱫᱚᱨᱵᱟᱨ ᱨᱮ ᱡᱚᱯᱲᱟᱜ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱥᱟᱶᱛᱮ ᱡᱟᱦᱟᱸᱭ ᱰᱤᱮᱥᱮᱥ ᱨᱮᱱ ᱡᱟᱦᱟᱸᱭ ᱥᱚᱝᱭᱳᱡᱚᱠ ᱢᱮᱱᱟᱭ ᱠᱟᱫᱮᱭᱟ ᱵᱤᱨᱥᱟ ᱦᱟᱸᱥᱫᱟ ᱜᱚᱢᱠᱮ, ᱩᱱᱤ ᱦᱚᱸ ᱟᱹᱰᱤ ᱟᱹᱰᱤ ᱥᱟᱨᱦᱟᱣ ᱤᱧ ᱪᱟᱞᱟᱭᱟ᱾ ᱛᱤᱦᱤᱧᱟᱜ ᱱᱚᱣᱟ ᱜᱟᱞᱚᱪ ᱟᱠᱷᱲᱟ ᱨᱮ ᱟᱵᱮᱱ ᱡᱚᱯᱲᱟᱜ ᱞᱟᱹᱜᱤᱫ ᱛᱮ ᱟᱹᱰᱤ ᱟᱹᱰᱤ ᱥᱟᱨᱦᱟᱣ ᱜᱚᱢᱠᱮ᱾ ᱟᱸᱡᱚᱢ ᱠᱮᱜᱼᱟ ᱵᱚᱱ ᱡᱮ ᱡᱟᱦᱟᱸ ᱞᱮᱠᱟ ᱵᱚᱱ ᱧᱮᱞ ᱠᱮᱜᱼᱟ ᱡᱮ ᱡᱟᱦᱟᱸ ᱞᱮᱠᱟ ᱫᱚᱨᱥᱚᱱ ᱢᱩᱨᱢᱩ ᱡᱟᱦᱟᱸ ᱞᱮᱠᱟ ᱟᱡᱟᱜ ᱟᱹᱰᱤᱜᱟᱱ ᱮᱴᱠᱮᱴᱚᱬᱮ ᱤᱫᱤ ᱠᱟᱛᱮ ᱟᱡ ᱱᱤᱛᱚᱜ ᱯᱷᱮᱥ ᱮᱫ ᱠᱟᱱᱟ ᱟᱨ ᱟᱹᱰᱤᱜᱟᱱ ᱮᱴᱠᱮᱴᱚᱬᱮ ᱤᱫᱤ ᱠᱟᱛᱮ ᱛᱤᱦᱤᱧ ᱟᱵᱚ ᱠᱚ ᱛᱟᱞᱟᱛᱮ ᱛᱤᱦᱤᱧ ᱥᱮᱴᱮᱨ ᱞᱮᱱᱟᱭ ᱟᱨ ᱟᱡᱟᱜ ᱮᱴᱠᱮᱴᱚᱬᱮ ᱟᱡ ᱞᱟᱹᱭ ᱠᱮᱫᱟᱭ ᱚᱱ ᱫᱟ ᱥᱠᱨᱤᱱ, ᱟᱨ ᱵᱚᱱ ᱧᱮᱞ ᱠᱮᱫᱮᱭᱟ ᱡᱮ ᱚᱱ ᱫᱟ ᱥᱠᱨᱤᱱ ᱨᱮ ᱨᱟᱜ ᱠᱮᱫᱟᱭ᱾ ᱱᱚᱣᱟ ᱢᱤᱫᱴᱟᱝ ᱟᱹᱰᱤ ᱢᱟᱨᱟᱝ ᱢᱤᱫᱴᱟᱝ ᱠᱩᱠᱞᱤ ᱨᱟᱠᱟᱵᱚᱜ ᱠᱟᱱᱟ, ᱟᱹᱰᱤ ᱢᱟᱨᱟᱝ ᱟᱡ ᱡᱟᱦᱟᱸ ᱞᱮᱠᱟᱱᱟᱜ ᱫᱩᱠ ᱦᱟᱨᱠᱮᱛ ᱥᱟᱦᱟᱣᱮᱫ ᱠᱟᱱᱟ, ᱚᱱᱟ ᱵᱟᱠᱷᱨᱟ ᱛᱮ ᱟᱡ ᱮ ᱞᱟᱹᱭ ᱥᱚᱫᱚᱨ ᱠᱮᱫᱟᱭ᱾ ᱱᱚᱝᱠᱟᱱᱟᱜ ᱜᱮ ᱟᱹᱰᱤᱜᱟᱱ ᱮᱴᱠᱮᱴᱚᱬᱮ ᱱᱩᱭ ᱴᱨᱟᱭᱤᱵᱽ ᱴᱤᱵᱷᱤ ᱨᱟᱠᱟᱵᱟᱭ ᱟᱨ ᱱᱚᱝᱠᱟ ᱜᱮ ᱦᱚᱲ ᱠᱚᱣᱟᱜ ᱦᱚᱠ ᱟᱹᱭᱫᱟᱹᱨ ᱧᱮᱞ ᱠᱟᱛᱮ ᱦᱚᱠ ᱠᱚ ᱧᱟᱢ ᱦᱚᱪᱚ ᱞᱟᱹᱜᱤᱫ ᱛᱮ ᱠᱩᱨᱩᱢᱩᱴᱩ ᱨᱮ ᱢᱮᱱᱟᱭᱟ ᱴᱨᱟᱭᱤᱵᱽ ᱴᱤᱵᱷᱤ᱾ ᱟᱨ ᱥᱚᱨᱠᱟᱨ ᱴᱷᱮᱱ ᱱᱚᱣᱟ ᱴᱨᱟᱭᱤᱵᱽ ᱴᱤᱵᱷᱤ ᱯᱟᱦᱴᱟ ᱠᱷᱚᱱ ᱱᱮᱦᱚᱨ ᱢᱮᱱᱟᱜ ᱠᱟᱫᱟ ᱡᱮ ᱱᱚᱝᱠᱟᱱ ᱦᱚᱲ ᱥᱚᱨᱠᱟᱨ ᱨᱮᱭᱟᱜ ᱡᱟᱦᱟᱸ ᱛᱤᱱᱟᱹᱜ ᱜᱮ ᱜᱚᱲᱚ ᱮᱢ ᱞᱟᱹᱠᱛᱤ ᱠᱟᱱᱟ, ᱚᱱᱟ ᱮᱠᱟᱞ ᱜᱮ ᱮᱢ ᱞᱟᱹᱠᱛᱤ ᱠᱟᱱᱟ᱾ ᱟᱨ ᱱᱚᱝᱠᱟᱱ ᱦᱚᱲ ᱯᱟᱥᱮ ᱨᱮᱜᱮ ᱮᱠᱟᱞ ᱜᱚᱲᱚ ᱞᱟᱹᱠᱛᱤ ᱠᱟᱱᱟ᱾ ᱟᱨ ᱱᱩᱠᱩ ᱞᱟᱹᱜᱤᱫ ᱛᱮᱜᱮ ᱡᱟᱦᱟᱸ ᱛᱤᱱᱟᱹᱜ ᱜᱮ ᱥᱠᱤᱢ ᱠᱚ ᱢᱮᱱᱟᱜ ᱠᱟᱫᱟ, ᱩᱱᱠᱩ ᱮᱢᱟ ᱮᱠᱟᱞ ᱜᱮ ᱞᱟᱹᱠᱛᱤ ᱢᱮᱱᱟᱜ ᱠᱟᱫᱟ᱾ ᱱᱚᱣᱟ ᱱᱮᱦᱚᱨ ᱢᱮᱱᱟᱜ ᱠᱟᱫᱟ ᱴᱨᱟᱭᱤᱵᱽ ᱴᱤᱵᱷᱤ ᱯᱟᱦᱴᱟ ᱠᱷᱚᱱ᱾ ᱟᱨ ᱛᱮᱦᱮᱧᱟᱜ ᱱᱚᱣᱟ ᱫᱚᱨᱵᱟᱨ ᱟᱠᱷᱲᱟ ᱧᱮᱞ ᱞᱟᱹᱜᱤᱫ ᱛᱮ ᱥᱟᱱᱟᱢ ᱦᱚᱲ ᱠᱚᱜᱮ ᱥᱟᱨᱦᱟᱣ᱾ ᱟᱨ ᱢᱟ ᱮᱱᱠᱷᱟᱱ ᱥᱟᱱᱟᱢ ᱠᱚᱜᱮ ᱡᱚᱦᱟᱨ᱾